ᱟᱹᱰᱤ ᱟᱸᱴ ᱠᱚ ᱥᱟᱸᱜᱮᱭᱮᱱᱟ, ᱥᱮ ᱪᱮᱫ? ᱟᱫᱚ ᱱᱚᱣᱟ ᱠᱚ ᱪᱮᱫᱟᱜ ᱤᱧ ᱢᱮᱱᱫᱟ, ᱱᱚᱣᱟᱧ ᱵᱩᱡᱷᱟᱹᱣ ᱦᱚᱪᱚ ᱵᱚᱱ ᱠᱩᱨᱩᱢᱩᱴᱩᱭᱮᱫᱟ, ᱱᱚᱣᱟ ᱫᱚ ᱡᱟᱦᱟᱸᱭ ᱢᱟᱱᱣᱟᱣᱟᱜ ᱠᱟᱹᱢᱤ ᱫᱚ ᱵᱟᱝ ᱠᱟᱱᱟ᱾ ᱢᱟᱱᱣᱟᱣᱟᱜ ᱵᱩᱡᱷᱟᱹᱣ ᱛᱮ, ᱢᱟᱱᱣᱟᱣᱟᱜ ᱦᱚᱦᱚ ᱛᱮᱫᱚ ᱱᱚᱣᱟ ᱦᱚᱨ ᱛᱮᱫᱚ ᱵᱟᱵᱚᱱ ᱛᱟᱲᱟᱢ ᱠᱟᱫᱟ᱾ ᱤᱥᱚᱨᱮ ᱦᱚᱦᱚ ᱟᱠᱟᱫ ᱵᱚᱱᱟ, ᱤᱥᱚᱨ ᱟᱵᱚᱣᱟᱜ ᱚᱱᱛᱚᱨ ᱨᱮ ᱜᱟᱞᱢᱟᱨᱟᱣ ᱟᱠᱟᱫᱼᱟ, ᱤᱥᱚᱨ ᱟᱵᱚᱣᱟᱜ ᱯᱚᱨᱤᱵᱟᱨ ᱨᱮ, ᱜᱷᱟᱨᱚᱸᱡᱽ ᱨᱮ ᱜᱟᱞᱢᱟᱨᱟᱣ ᱟᱠᱟᱫᱼᱟ, ᱟᱨ ᱚᱱᱟᱛᱮ ᱛᱮᱦᱮᱧ ᱤᱥᱚᱨᱟᱜ ᱦᱚᱨ ᱛᱮᱵᱚᱱ ᱛᱟᱲᱟᱢᱮᱫ ᱠᱟᱱᱟ᱾ ᱦᱩᱭ ᱫᱟᱲᱮᱭᱟᱜᱼᱟ ᱛᱮᱦᱮᱧ ᱡᱟᱦᱟᱸᱭ ᱟᱹᱭᱩᱨᱤᱡ ᱢᱮᱱᱟᱭ ᱛᱟᱵᱚᱱᱟ ᱥᱮ ᱢᱮᱱᱟᱜ ᱠᱚ ᱛᱟᱵᱚᱱᱟ, ᱜᱟᱯᱟ ᱵᱟᱠᱚ ᱛᱟᱦᱮᱱᱟ᱾ ᱦᱩᱭ ᱫᱟᱲᱮᱭᱟᱜᱼᱟ ᱫᱩᱥᱨᱟᱹ ᱡᱟᱭᱜᱟᱭ ᱪᱟᱞᱟᱜᱼᱟ, ᱦᱩᱭ ᱫᱟᱲᱮᱭᱟᱜᱼᱟ ᱵᱟᱹᱜᱤᱭᱟ, ᱦᱩᱭ ᱫᱟᱲᱮᱭᱟᱜᱼᱟ ᱮᱠᱥᱤᱰᱮᱱᱴ ᱮᱱᱟ, ᱦᱩᱭ ᱫᱟᱲᱮᱭᱟᱜᱼᱟ ᱨᱩᱣᱟᱹ ᱛᱮ ᱜᱚᱡ ᱮᱱᱟᱭ᱾ ᱠᱟᱛᱷᱟ ᱠᱟᱱᱟ ᱛᱚ, ᱵᱟᱝ ᱞᱟᱹᱭᱚᱜᱼᱟ, ᱢᱟᱱᱣᱟ ᱠᱟᱱᱟᱭ ᱛᱚ᱾ ᱡᱟᱹᱨᱩᱲᱤ ᱵᱟᱹᱱᱩᱜ ᱟᱱᱟ ᱩᱱᱤ ᱜᱮ ᱢᱩᱪᱟᱹᱫ ᱦᱟᱹᱵᱤᱡ ᱮ ᱟᱹᱭᱩᱨ ᱵᱚᱱᱟ᱾ ᱤᱥᱚᱨᱟᱜ ᱠᱟᱹᱢᱤ ᱠᱟᱱᱟ, ᱤᱥᱚᱨ ᱟᱡ ᱨᱤᱱ ᱦᱚᱲᱮ ᱛᱤᱸᱜᱩ ᱠᱚᱣᱟ ᱟᱨᱮ ᱟᱹᱭᱩᱨ ᱠᱚᱣᱟ, ᱥᱮ ᱵᱟᱝ? ᱟᱫᱚ ᱚᱱᱠᱟᱛᱤᱧ ᱢᱮᱱᱟ, ᱛᱮᱦᱮᱧᱟᱜ ᱫᱤᱱ ᱫᱚ ᱭᱤᱥᱩ ᱢᱟᱹᱥᱤᱭᱟᱜ ᱡᱤᱣᱤᱫ ᱵᱮᱨᱮᱫ ᱫᱤᱱ ᱠᱟᱱᱟ᱾ ᱟᱨ ᱭᱤᱥᱩ ᱢᱟᱹᱥᱤᱭᱟᱜ ᱡᱤᱣᱤᱫ ᱵᱮᱨᱮᱫ ᱫᱤᱱ ᱠᱟᱱᱛᱮ ᱵᱟᱭᱵᱮᱞ ᱮ ᱞᱟᱹᱭᱟ ᱟᱯᱱᱮ ᱟᱯ ᱨᱮ ᱤᱛᱤᱦᱟᱥ ᱨᱮᱱᱟᱜ ᱡᱚᱛᱚ ᱠᱷᱚᱱᱟᱜ ᱞᱟᱹᱴᱩ ᱫᱤᱱ ᱠᱟᱱᱟ, ᱡᱚᱛᱚ ᱠᱷᱚᱱᱟᱜ ᱢᱟᱨᱟᱝ ᱫᱤᱱ ᱠᱟᱱᱟ᱾ ᱮᱱᱛᱮ ᱤᱛᱤᱦᱟᱥ ᱨᱮ ᱟᱨ ᱮᱴᱟᱜ ᱚᱠᱚᱭ ᱫᱷᱚᱨᱚᱢ ᱜᱩᱨᱩ ᱦᱚᱸ ᱵᱟᱹᱱᱩᱜ ᱠᱚᱣᱟ ᱡᱟᱦᱟᱸᱭ ᱜᱚᱡ ᱠᱚᱨᱮ ᱠᱷᱚᱱᱟᱜ ᱠᱚ ᱡᱤᱣᱤᱫ ᱵᱮᱨᱮᱫ ᱠᱟᱱᱟ᱾ ᱟᱨ ᱱᱚᱣᱟ ᱫᱚ ᱱᱟ ᱠᱮᱵᱚᱞ ᱵᱟᱭᱵᱮᱞ ᱮ ᱢᱮᱱᱮᱫ ᱠᱟᱱᱟ, ᱱᱚᱣᱟ ᱵᱟᱵᱚᱫ ᱨᱮᱫᱚ ᱤᱛᱤᱦᱟᱥ ᱮ ᱢᱮᱱᱟ, ᱥᱮ ᱵᱟᱝ? ᱮᱱᱛᱮᱱ ᱛᱮᱦᱮᱧ ᱡᱟᱦᱟᱸ ᱨᱚᱵᱤᱵᱟᱨ ᱪᱷᱩᱴᱤ, ᱱᱤᱛᱚᱜ ᱵᱷᱟᱨᱚᱛ ᱨᱮᱠᱚ ᱠᱩᱨᱩᱢᱩᱴᱩᱭᱮᱫ ᱠᱟᱱᱟ ᱡᱮ ᱨᱚᱵᱤᱵᱟᱨ ᱫᱚ ᱪᱷᱩᱴᱤ ᱵᱟᱵᱚᱱ ᱫᱚᱦᱚᱭᱟ᱾ ᱟᱫᱚ ᱱᱚᱣᱟ ᱡᱩᱫᱤ ᱤᱛᱤᱦᱟᱥ ᱵᱚᱱ ᱯᱟᱲᱦᱟᱣᱟ, ᱱᱮᱥᱱᱟᱞᱤ, ᱢᱚᱛᱞᱚᱵ ᱤᱱᱴᱟᱨᱱᱮᱥᱱᱟᱞ ᱪᱷᱩᱴᱤ ᱠᱟᱱᱟ ᱨᱚᱵᱤᱵᱟᱨ ᱫᱚ, ᱵᱷᱟᱨᱚᱛ ᱨᱮᱦᱚᱸ ᱟᱨ ᱫᱩᱥᱨᱟᱹ ᱫᱩᱥᱨᱟᱹ ᱫᱤᱥᱚᱢ ᱨᱮ᱾ ᱟᱨ ᱢᱚᱱᱮ ᱠᱟᱜ ᱢᱮ ᱢᱩᱥᱞᱤᱢ ᱠᱟᱱᱴᱨᱤ ᱠᱚ ᱡᱟᱦᱟᱸ ᱢᱮᱱᱟᱜᱼᱟ, ᱚᱱᱟᱨᱮ ᱨᱚᱵᱤᱵᱟᱨ ᱦᱚᱸ ᱪᱷᱩᱴᱤ ᱛᱟᱦᱮᱱᱟ, ᱯᱞᱟᱥ ᱟᱠᱚᱣᱟᱜ ᱡᱟᱦᱟᱸ ᱡᱩᱢᱢᱟ ᱫᱤᱱ ᱠᱟᱱ ᱛᱟᱠᱚᱣᱟ ᱥᱩᱠᱨᱚᱵᱟᱨ, ᱚᱱᱟ ᱠᱚᱨᱮ ᱦᱚᱸ ᱫᱤᱱ ᱦᱚᱸ ᱪᱷᱩᱴᱤ ᱠᱚ ᱮᱢᱟᱣᱟᱠᱚ ᱠᱟᱱᱟ᱾ ᱢᱮᱱᱠᱷᱟᱱ ᱤᱱᱴᱟᱨᱱᱮᱥᱱᱟᱞ ᱪᱷᱩᱴᱤ ᱠᱟᱱᱟ ᱨᱚᱵᱤᱵᱟᱨ᱾ ᱟᱨ ᱚᱱᱟ ᱪᱷᱩᱴᱤ ᱨᱮᱱᱟᱜ ᱡᱩᱫᱤ ᱤᱛᱤᱦᱟᱥ ᱵᱚᱱ ᱯᱟᱲᱦᱟᱣᱟ, ᱪᱮᱫᱟᱜ ᱨᱚᱵᱤᱵᱟᱨ ᱪᱷᱩᱴᱤ ᱮᱦᱚᱵ ᱮᱱᱟ, ᱛᱟᱦᱚᱞᱮ ᱚᱱᱟ ᱨᱮᱱᱟᱜ ᱩᱛᱛᱚᱨ ᱫᱚ ᱱᱚᱣᱟ ᱠᱟᱱᱟ ᱡᱮ ᱮᱱᱛᱮᱫ ᱤᱱᱟᱹ ᱦᱤᱞᱳᱜ ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱪᱤᱠᱟᱹᱣ ᱠᱟᱱᱟ? ᱡᱤᱣᱤᱫ ᱵᱮᱨᱮᱫ ᱟᱠᱟᱱᱟ᱾ ᱟᱨ ᱚᱱᱟᱛᱮ ᱤᱱᱴᱟᱨᱱᱮᱥᱱᱟᱞ ᱪᱷᱩᱴᱤ ᱠᱚ ᱮᱢᱟᱣᱟᱵᱚᱱ ᱠᱟᱱᱟ᱾ ᱟᱫᱚ ᱛᱷᱚᱲᱟ ᱥᱚᱢᱚᱭ ᱤᱥᱚᱨᱟᱜ ᱠᱟᱛᱷᱟ ᱠᱷᱚᱱᱟᱜ ᱵᱚᱱ ᱜᱟᱯᱟᱞ ᱢᱟᱨᱟᱣᱟ ᱡᱮ ᱭᱤᱥᱩ ᱢᱟᱹᱥᱤ ᱪᱮᱫ ᱥᱟᱹᱨᱤᱜᱮ ᱡᱤᱣᱤᱫ ᱵᱮᱨᱮᱫ ᱟᱠᱟᱱᱟᱭ, ᱚᱱᱟ ᱨᱮᱱᱟᱜ ᱪᱮᱫ ᱠᱟᱱᱟ ᱯᱨᱚᱢᱟᱱ, ᱵᱤᱵᱽᱞᱤᱠᱮᱞ ᱯᱨᱚᱢᱟᱱ ᱪᱮᱫ ᱠᱟᱱᱟ ᱡᱤᱥᱩ ᱢᱟᱹᱥᱤᱭᱟᱜ ᱡᱤᱣᱤᱫ ᱵᱮᱨᱮᱫᱚᱜ ᱨᱮ, ᱟᱨ ᱚᱱᱟ ᱟᱵᱚᱣᱟᱜ ᱡᱤᱵᱚᱱ ᱥᱟᱞᱟᱜ ᱪᱮᱫ ᱞᱮᱠᱟ ᱡᱩᱲᱟᱹᱣ ᱢᱮᱱᱟᱜᱼᱟ᱾ ᱡᱤᱥᱩ ᱢᱟᱹᱥᱤᱭᱟᱜ ᱡᱤᱣᱤᱫ ᱵᱮᱨᱮᱫ ᱟᱵᱚᱣᱟᱜ ᱡᱤᱵᱚᱱ ᱥᱟᱞᱟᱜ ᱪᱮᱫ ᱞᱮᱠᱟ ᱠᱟᱱᱮᱠᱥᱚᱱ ᱢᱮᱱᱟᱜᱼᱟ, ᱡᱩᱲᱟᱹᱣ ᱢᱮᱱᱟᱜᱼᱟ, ᱚᱱᱟ ᱵᱚᱱ ᱜᱟᱯᱟᱞ ᱢᱟᱨᱟᱣᱟ, ᱥᱮ ᱵᱟᱝ? ᱚᱱᱟ ᱵᱚᱱ ᱧᱮᱞᱟ᱾ ᱟᱫᱚ ᱡᱚᱛᱚ ᱠᱷᱚᱱᱟᱜ ᱞᱟᱦᱟ ᱨᱤᱧ ᱢᱮᱱᱟ, ᱢᱟᱹᱛᱤ 28 ᱨᱮᱱᱟᱜ 6 ᱯᱚᱫ ᱵᱚᱱ ᱯᱟᱲᱦᱟᱣᱟ᱾ ᱢᱟᱹᱛᱤ 28 ᱨᱮᱱᱟᱜ 6 ᱯᱚᱫ᱾ ᱢᱟᱹᱛᱤ 28:6 ᱯᱚᱫ᱾ ᱱᱚᱰᱮ ᱫᱚ ᱵᱟᱹᱱᱩᱜᱤᱡᱟᱱ, ᱮᱱᱛᱮ ᱟᱡ ᱮ ᱢᱮᱱ ᱞᱮᱫ ᱞᱮᱠᱟᱭ ᱡᱤᱣᱮᱫ ᱵᱮᱨᱮᱫ ᱮᱱᱟ᱾ ᱫᱮᱞᱟ ᱩᱱᱤᱭᱮ ᱜᱤᱛᱤᱡ ᱞᱮᱱ ᱴᱷᱟᱹᱭ ᱵᱚᱱ ᱧᱮᱞᱟ᱾ ᱦᱮᱸ᱾ ᱧᱮᱞ ᱵᱤᱱ᱾ ᱦᱮᱸ᱾ ᱞᱟᱦᱟ ᱥᱮᱫ᱾ ᱟᱨ ᱩᱥᱟᱹᱨᱟ ᱛᱮ ᱥᱮᱱ ᱠᱟᱛᱮ ᱩᱱᱤ ᱨᱮᱱ ᱪᱮᱞᱟ ᱞᱟᱹᱭᱟᱠᱚ ᱵᱤᱱ, ᱜᱚᱡ ᱠᱷᱚᱱᱮ ᱡᱤᱣᱮᱫ ᱵᱮᱨᱮᱫ ᱮᱱᱟ ᱢᱮᱱᱛᱮ᱾ ᱞᱟᱦᱟ ᱥᱮᱫ᱾ ᱟᱨ ᱧᱮᱞ ᱯᱮ, ᱟᱯᱮ ᱞᱟᱦᱟᱛᱮ ᱜᱟᱹᱞᱤᱞ ᱛᱮ ᱪᱟᱞᱟᱜ ᱠᱟᱱᱟ᱾ ᱦᱮᱸ᱾ ᱚᱸᱰᱮ ᱜᱮᱯᱮ ᱧᱮᱞᱮᱭᱟ᱾ ᱧᱮᱞ ᱵᱤᱱ, ᱤᱧ ᱞᱟᱹᱭ ᱟᱠᱟᱫ ᱵᱤᱱᱟ ᱠᱷᱟᱱ ᱜᱮ ᱠᱚᱵᱚᱨ ᱠᱷᱚᱱ ᱩᱥᱟᱹᱨᱟ ᱜᱮᱠᱤᱱ ᱪᱟᱞᱟᱣ ᱜᱚᱫ ᱮᱱᱟ, ᱵᱚᱛᱚᱨ ᱟᱨ ᱟᱹᱰᱤ ᱨᱟᱹᱥᱠᱟᱹ ᱛᱮ᱾ ᱟᱨ ᱩᱱᱤ ᱨᱮᱱ ᱪᱮᱞᱟ ᱞᱟᱹᱭ ᱟᱠᱚ ᱞᱟᱹᱜᱤᱫ ᱠᱤᱱ ᱧᱤᱨ ᱪᱟᱞᱟᱜ ᱠᱟᱱ ᱛᱟᱦᱮᱸ ᱠᱟᱱᱟ᱾ ᱟᱨ ᱧᱮᱞ ᱯᱮ, ᱡᱤᱥᱩ ᱫᱚ ᱫᱟᱨᱟᱢ ᱠᱮᱫ ᱠᱤᱱᱟ ᱟᱨ ᱮ ᱡᱚᱦᱟᱨᱟᱫ ᱠᱤᱱᱟ᱾ ᱟᱨ ᱩᱱᱠᱤᱱ ᱫᱚ ᱥᱮᱱ ᱥᱩᱨ ᱠᱟᱛᱮ ᱡᱟᱸᱜᱟ ᱠᱤᱱ ᱦᱟᱹᱲᱩᱵ ᱠᱮᱫᱮᱭᱟ ᱟᱨ ᱠᱤᱱ ᱥᱮᱵᱟ ᱟᱫᱮᱭᱟ᱾ ᱠᱷᱟᱱ ᱜᱮ ᱡᱤᱥᱩᱭ ᱢᱮᱛᱟᱫ ᱠᱤᱱᱟ, ᱟᱞᱚᱵᱤᱱ ᱵᱚᱛᱚᱨᱚᱜᱼᱟ, ᱥᱮᱱ ᱠᱟᱛᱮ ᱤᱧ ᱨᱮᱱ ᱵᱚᱭᱦᱟ ᱠᱚ ᱞᱟᱹᱭ ᱟᱠᱚ ᱵᱤᱱ, ᱡᱮᱢᱚᱱ ᱜᱟᱹᱞᱤᱞ ᱛᱮᱠᱚ ᱪᱟᱞᱟᱜᱼᱟ, ᱚᱸᱰᱮ ᱠᱚ ᱧᱮᱞᱤᱧᱟ᱾ ᱦᱮᱸ, ᱵᱟᱥ᱾ ᱟᱨ ᱞᱟᱦᱟ ᱥᱮᱫ ᱵᱚᱱ ᱯᱟᱲᱦᱟᱣ ᱞᱮᱠᱷᱟᱱ ᱤᱧ ᱟᱥᱚᱜ ᱟᱹᱧ ᱯᱟᱞᱮ, ᱱᱚᱣᱟ ᱜᱷᱚᱴᱚᱱᱟ ᱯᱩᱱᱭᱟᱹ ᱥᱩᱥᱚᱢᱟᱪᱟᱨ ᱨᱮᱜᱮ ᱧᱟᱢᱚᱜᱼᱟ, ᱢᱟᱹᱛᱤ ᱨᱮ, ᱢᱟᱨᱠ ᱨᱮ, ᱞᱩᱠ ᱨᱮ, ᱡᱚᱦᱚᱱ ᱨᱮ᱾ ᱟᱨ ᱤᱧ ᱟᱥᱚᱜᱼᱟ ᱟᱯᱮ ᱯᱟᱞᱮ ᱯᱮ ᱯᱟᱲᱦᱟᱣ ᱟᱠᱟᱫᱼᱟ, ᱭᱟ ᱵᱟᱝ ᱨᱮᱦᱚᱸ ᱚᱲᱟᱜ ᱨᱮ ᱥᱮᱱ ᱠᱟᱛᱮ ᱱᱚᱣᱟ ᱠᱚ ᱫᱤᱱ ᱨᱮ ᱚᱱᱟ ᱠᱚ ᱯᱟᱲᱦᱟᱣ ᱞᱮᱠ ᱠᱟᱱ ᱛᱟᱵᱚᱱᱟ᱾ ᱱᱚᱰᱮ ᱵᱟᱭᱵᱮᱞ ᱮ ᱢᱮᱱᱟ, ᱛᱤᱱᱨᱮ ᱡᱤᱥᱩ ᱮᱸᱜᱟᱛ ᱢᱟᱨᱤᱭᱟᱢ ᱢᱟᱜᱫᱟᱞᱤᱱᱤ ᱟᱨ ᱠᱤᱪᱷᱩ ᱦᱚᱲ ᱠᱚ ᱠᱚᱵᱚᱨ ᱛᱮᱠᱚ ᱪᱟᱞᱟᱣ ᱮᱱᱟ᱾ ᱮᱱᱛᱮ ᱦᱚᱞᱟ ᱵᱚᱱ ᱜᱟᱞᱢᱟᱨᱟᱜ ᱠᱟᱱ ᱛᱟᱦᱮᱸ ᱠᱟᱱᱟ ᱟᱨᱢᱟᱹᱛᱤᱭᱟᱹ ᱨᱮᱱ ᱡᱳᱥᱮᱯ ᱟᱨ ᱱᱤᱠᱳᱫᱤᱢᱚᱥ, ᱛᱤᱱᱨᱮ ᱩᱱᱤ ᱡᱤᱥᱩ ᱠᱚᱵᱚᱨ ᱨᱮᱠᱚ ᱫᱚᱦᱚ ᱠᱮᱫᱮᱭᱟ, ᱢᱟᱨᱤᱭᱟᱢ ᱢᱟᱜᱫᱟᱞᱤᱱᱤ ᱟᱨ ᱮᱴᱟᱜ ᱜᱚᱜᱚ ᱦᱚᱲ ᱠᱚ ᱧᱮᱞᱮ ᱠᱟᱱ ᱛᱟᱦᱮᱸ ᱠᱟᱱᱟ ᱡᱮ ᱚᱠᱟ ᱨᱮᱠᱚ ᱫᱚᱦᱚ ᱟᱠᱟᱫᱮᱭᱟ᱾ ᱟᱫᱚ ᱚᱱᱟᱛᱮ ᱟᱹᱰᱤ ᱥᱮᱛᱟᱜ ᱵᱷᱳᱨ ᱨᱮ ᱪᱟᱞᱟᱣ ᱠᱟᱛᱮ ᱩᱱᱠᱩ ᱠᱚ ᱦᱩᱫᱤᱥ ᱠᱮᱫᱟ ᱡᱮ ᱩᱱᱤᱭᱟᱜ ᱥᱩᱱᱩᱢ, ᱩᱱᱤᱭᱟᱜ ᱦᱚᱲᱢᱚ ᱨᱮ ᱟᱨᱦᱚᱸ ᱚᱱᱟ ᱞᱮᱯ ᱵᱚᱱ ᱞᱟᱜᱟᱣ ᱟᱭᱟ, ᱢᱤᱫ ᱨᱚᱠᱚᱢᱟᱜ ᱠᱮᱢᱤᱠᱮᱞ ᱥᱟᱥᱟᱝ ᱵᱚᱱ ᱞᱟᱜᱟᱣ ᱟᱭᱟ᱾ ᱟᱫᱚ ᱛᱤᱱᱨᱮ ᱩᱱᱠᱩ ᱚᱸᱰᱮ ᱠᱚ ᱪᱟᱞᱟᱣ ᱮᱱᱟ, ᱛᱟᱦᱞᱮ ᱠᱷᱟᱱ ᱚᱸᱰᱮ ᱥᱮᱨᱢᱟ ᱜᱚᱰᱮᱛ ᱱᱩᱠᱩᱭ ᱢᱮᱛᱟᱣᱟᱠᱚ ᱠᱟᱱᱟ᱾ ᱠᱟᱛᱷᱟ ᱠᱟᱱᱟ ᱥᱮ? ᱟᱫᱚ ᱢᱟ ᱥᱮᱨᱢᱟ ᱜᱚᱰᱮᱛ ᱮ ᱢᱮᱛᱟᱣᱟᱠᱚ ᱠᱟᱱᱟ, ᱤᱧ ᱢᱮᱱᱟ ᱡᱚᱛᱚ ᱯᱮᱦᱞᱟ ᱣᱤᱴᱱᱮᱥ, ᱣᱤᱴᱱᱮᱥ ᱢᱚᱛᱞᱚᱵ ᱜᱚᱦᱟ᱾ ᱛᱤᱱᱨᱮ ᱭᱤᱥᱩ ᱢᱟᱹᱥᱤ ᱱᱚᱣᱟ ᱫᱷᱟᱹᱨᱛᱤ ᱨᱮ ᱡᱟᱱᱟᱢ ᱮᱱᱟ, ᱥᱮ ᱫᱷᱟᱹᱨᱛᱤ ᱛᱮ ᱡᱟᱱᱟᱢᱚᱜᱼᱟ, ᱤᱥᱚᱨᱟᱜ ᱠᱟᱛᱷᱟ ᱱᱚᱣᱟ ᱫᱷᱟᱹᱨᱛᱤ ᱨᱮ ᱚᱠᱚᱭ ᱟᱹᱜᱩ ᱠᱮᱫᱟᱭ? ᱥᱮᱨᱢᱟ ᱜᱚᱰᱮᱛ ᱠᱚ ᱟᱹᱜᱩ ᱠᱮᱫᱟ᱾ ᱢᱟᱨᱤᱭᱟᱢ ᱴᱷᱮᱡ ᱮ ᱪᱟᱞᱟᱣ ᱮᱱᱟ, ᱟᱢ ᱫᱚᱢ ᱦᱟᱢᱟᱞ ᱦᱚᱲᱢᱚᱜᱼᱟ, ᱥᱮ ᱵᱟᱝ? ᱭᱟᱱᱤ ᱥᱮᱨᱢᱟ ᱜᱚᱰᱮᱛ ᱫᱚᱠᱚ ᱪᱤᱞᱤ ᱠᱟᱱᱟ? ᱜᱚᱰᱮᱛ ᱫᱚ ᱥᱟᱸᱫᱮᱥ ᱵᱟᱦᱚᱠ ᱠᱚ ᱢᱮᱛᱟᱣ ᱠᱚᱣᱟ ᱛᱚ, ᱪᱟᱞᱟᱣ ᱠᱟᱛᱮ ᱠᱟᱛᱷᱟ ᱠᱚ ᱞᱟᱹᱭ ᱦᱚᱴᱚ ᱠᱟᱜᱼᱟ᱾ ᱟᱫᱚ ᱥᱮᱨᱢᱟ ᱨᱤᱱ ᱜᱚᱰᱮᱛ, ᱥᱮᱨᱢᱟ ᱫᱩᱛ ᱫᱚ ᱥᱮᱨᱢᱟ ᱨᱤᱱ ᱜᱚᱰᱮᱛ ᱠᱟᱱᱟ ᱠᱚ, ᱡᱟᱦᱟᱸ ᱥᱮᱨᱢᱟ ᱨᱮᱱᱟᱜ ᱤᱥᱚᱨᱟᱜ ᱠᱟᱛᱷᱟ ᱢᱟᱱᱣᱟ ᱴᱷᱮᱡ ᱠᱚ ᱥᱮᱴᱮᱨ ᱦᱚᱴᱚ ᱠᱟᱜ ᱠᱟᱱᱟ᱾ ᱟᱫᱚ ᱱᱚᱣᱟ ᱡᱟᱦᱟᱸ ᱭᱤᱥᱩ ᱢᱟᱹᱥᱤᱭᱮ ᱡᱤᱣᱤᱫ ᱵᱮᱨᱮᱫ ᱟᱠᱟᱱᱟ, ᱮᱱᱛᱮ ᱱᱚᱣᱟ ᱞᱟᱦᱟ ᱨᱮᱱᱟᱜ ᱠᱟᱹᱦᱱᱤ ᱡᱩᱫᱤ ᱵᱚᱱ ᱧᱮᱞᱟ, ᱭᱤᱥᱩ ᱢᱟᱹᱥᱤ ᱛᱤᱱᱨᱮ ᱠᱚᱵᱚᱨ ᱨᱮᱠᱚ ᱫᱚᱦᱚ ᱠᱮᱫᱮᱭᱟ, ᱟᱹᱰᱤ ᱠᱟᱡᱟᱠ ᱛᱮᱠᱚ ᱦᱚᱨᱦᱚ ᱠᱮᱫᱮᱭᱟ᱾ ᱜᱷᱚᱴᱚᱱᱟ ᱯᱮ ᱵᱟᱰᱟᱭ ᱜᱮᱭᱟ ᱛᱚ? ᱟᱹᱰᱤ ᱢᱟᱱᱮ ᱡᱟᱦᱟᱸ ᱠᱚ ᱞᱟᱹᱭᱟ ᱮᱠᱥᱴᱨᱟ ᱥᱤᱠᱩᱨᱤᱴᱤ ᱠᱟᱛᱮ ᱠᱚ ᱦᱚᱨᱦᱚ ᱠᱮᱫᱮᱭᱟ᱾ ᱱᱚᱣᱟ ᱠᱚ ᱢᱮᱱᱮᱫ ᱠᱟᱱᱟ, ᱮᱱᱛᱮᱱ ᱟᱡ ᱮ ᱢᱮᱱ ᱟᱠᱟᱫ ᱛᱟᱦᱮᱸ ᱠᱟᱱᱟ, "ᱤᱧ ᱫᱩᱧ ᱡᱤᱣᱤᱫ ᱵᱮᱨᱮᱫᱚᱜᱼᱟ᱾" ᱟᱫᱚ ᱡᱤᱣᱤᱫ ᱵᱮᱨᱮᱫᱚᱜᱼᱟ ᱥᱮ ᱵᱟᱝᱟ, ᱪᱮᱞᱟ ᱠᱚ ᱦᱤᱡᱩᱜᱼᱟ ᱟᱨ ᱩᱱᱤ ᱠᱚ ᱟᱹᱛᱠᱤᱨᱮᱭᱟ ᱟᱨ ᱠᱚ ᱢᱮᱱᱟ, "ᱩᱱᱤ ᱫᱚᱭ ᱡᱤᱣᱤᱫ ᱵᱮᱨᱮᱫ ᱟᱠᱟᱱᱟ᱾" ᱛᱟᱦᱞᱮ ᱢᱟᱲᱟᱝ ᱡᱟᱦᱟᱸᱭ ᱠᱟᱹᱢᱤᱭᱮᱫ ᱛᱟᱦᱮᱸ ᱠᱟᱱᱟ ᱦᱟᱦᱟᱲᱟ, ᱟᱨ ᱦᱚᱲ ᱟᱡ ᱛᱟᱭᱚᱢ ᱛᱮᱠᱚ ᱛᱟᱲᱟᱢᱮᱫ ᱛᱟᱦᱮᱸ ᱠᱟᱱᱟ, ᱚᱱᱟ ᱠᱷᱚᱱᱟᱜ ᱦᱚᱸ ᱱᱚᱣᱟ ᱢᱟ ᱟᱨᱦᱚᱸ ᱟᱹᱰᱤ ᱢᱟᱨᱟᱝ ᱦᱟᱦᱟᱲᱟ ᱠᱟᱹᱢᱤ ᱦᱩᱭᱩᱜᱼᱟ᱾ ᱟᱫᱚ ᱩᱱᱠᱩᱣᱟᱜ ᱫᱚ ᱱᱚᱣᱟ ᱵᱤᱥᱣᱟᱹᱥ ᱫᱚ ᱵᱟᱝ ᱛᱟᱦᱮᱸ ᱠᱟᱱᱟ ᱡᱮ ᱡᱤᱣᱤᱫ ᱵᱮᱨᱮᱫᱚᱜᱼᱟ᱾ ᱩᱱᱠᱩᱣᱟᱜ ᱫᱚ ᱢᱮᱱ ᱠᱟᱱᱟ, ᱪᱮᱞᱟ ᱠᱚ ᱦᱤᱡᱩᱜᱼᱟ ᱟᱨ ᱠᱚ ᱟᱹᱛᱠᱤᱨᱮᱭᱟ, ᱟᱨ ᱠᱚ ᱮᱲᱮ ᱠᱟᱛᱷᱟ ᱠᱚ ᱯᱟᱥᱱᱟᱣᱟ ᱱᱟᱦᱟᱜ ᱡᱮ ᱭᱤᱥᱩ ᱢᱟᱹᱥᱤᱭᱮ ᱡᱤᱣᱤᱫ ᱵᱮᱨᱮᱫ ᱮᱱᱟ᱾ ᱟᱫᱚ ᱭᱤᱥᱩ ᱢᱟᱹᱥᱤᱭᱮ ᱡᱤᱣᱤᱫ ᱵᱮᱨᱮᱫ ᱮᱱᱟ, ᱱᱚᱣᱟ ᱫᱚ ᱪᱮᱞᱟᱣᱟᱜ ᱢᱚᱪᱟ ᱠᱷᱚᱱᱟᱜ ᱫᱚ ᱵᱟᱵᱚᱱ ᱟᱸᱡᱚᱢ ᱮᱫᱟ᱾ ᱵᱩᱡᱷᱟᱹᱣ ᱠᱟᱱᱟ ᱛᱚ? ᱭᱟ ᱢᱟᱨᱤᱭᱟᱢ ᱢᱟᱜᱽᱫᱟᱞᱤᱱᱟᱜ ᱢᱚᱪᱟ ᱠᱷᱚᱱᱟᱜ ᱫᱚ ᱵᱟᱵᱚᱱ ᱟᱸᱡᱚᱢ ᱮᱫᱟ᱾ ᱭᱟ ᱡᱟᱦᱟᱸᱭ ᱢᱟᱱᱣᱟ ᱥᱮ ᱦᱚᱨᱦᱚ ᱠᱚᱣᱟᱜ ᱢᱚᱪᱟ ᱛᱮᱫᱚ ᱵᱟᱵᱚᱱ ᱟᱸᱡᱚᱢ ᱮᱫᱟ᱾ ᱱᱚᱣᱟ ᱯᱨᱚᱛᱷᱚᱢ ᱥᱟᱸᱫᱮᱥ, ᱯᱨᱚᱛᱷᱚᱢ ᱜᱚᱦᱟ ᱫᱚ ᱚᱠᱚᱭᱟᱜ ᱜᱚᱦᱟ ᱵᱚᱱ ᱟᱸᱡᱚᱢᱮᱫᱼᱟ? ᱱᱚᱣᱟ ᱫᱚ ᱫᱩᱛᱟᱜ ᱠᱟᱱᱟ᱾ ᱠᱟᱛᱷᱟ ᱵᱩᱡᱷᱟᱹᱜ ᱠᱟᱱᱟ? ᱫᱩᱛ ᱫᱚ ᱯᱚᱭᱥᱟ ᱛᱮ ᱵᱟᱢ ᱠᱤᱨᱤᱧ ᱫᱟᱲᱮᱭᱟᱭᱟ, ᱥᱮ ᱵᱟᱝ? ᱭᱟ ᱤᱧ ᱯᱚᱭᱥᱟᱧ ᱮᱢᱟᱢ ᱠᱟᱱᱟ ᱟᱨ ᱤᱧ ᱪᱮᱫ ᱞᱮᱠᱟᱧ ᱢᱮᱱᱟ ᱱᱟᱦᱟᱜ, ᱚᱱᱠᱟ ᱵᱮᱱᱟᱣ ᱠᱟᱛᱮᱱ ᱠᱟᱛᱷᱟ ᱞᱟᱹᱭ ᱢᱮ᱾ ᱢᱟᱱᱮ ᱱᱚᱣᱟ ᱫᱚ ᱪᱮᱫᱟᱜ ᱤᱧ ᱨᱚᱲᱮᱫᱼᱟ? ᱛᱮᱦᱮᱧ ᱦᱚᱸ ᱟᱹᱰᱤ ᱦᱚᱲ ᱠᱚ ᱢᱮᱱᱟ, ᱟᱨ ᱵᱤᱥᱮᱥ ᱠᱟᱨᱛᱮ ᱭᱟᱦᱩᱫᱤ ᱦᱚᱲ ᱠᱚ, ᱩᱱᱠᱩ ᱠᱚ ᱢᱮᱱᱟ ᱭᱤᱥᱩ ᱢᱟᱹᱥᱤ ᱫᱚ ᱵᱟᱭ ᱡᱤᱣᱤᱫ ᱵᱮᱨᱮᱫ ᱟᱠᱟᱱᱟ᱾ ᱚᱱᱟ ᱫᱚ ᱟᱯᱮ ᱫᱚ ᱢᱤᱫᱴᱤᱡ ᱠᱩᱲᱤ ᱦᱚᱯᱚᱱᱟᱜ ᱠᱟᱛᱷᱟ ᱛᱮ ᱵᱚᱠᱟ ᱯᱮ ᱥᱟᱡᱟᱣ ᱮᱫᱟ᱾ ᱠᱩᱲᱤ ᱦᱚᱯᱚᱱᱟᱜ ᱠᱟᱛᱷᱟ ᱢᱚᱛᱞᱚᱵ ᱢᱟᱨᱤᱭᱟᱢ ᱢᱟᱜᱽᱫᱟᱞᱤᱱᱤ, ᱡᱤᱥᱩ ᱮᱸᱜᱟᱛ ᱢᱟᱨᱤᱭᱟᱢ, ᱠᱟᱛᱷᱟ ᱠᱟᱱᱟ ᱛᱚ? ᱱᱩᱠᱩᱣᱟᱜ ᱠᱟᱛᱷᱟ ᱛᱮ ᱵᱚᱠᱟ ᱯᱮ ᱥᱟᱡᱟᱣ ᱮᱱᱟ ᱟᱨ ᱯᱮ ᱞᱟᱹᱭᱫᱟ ᱭᱤᱥᱩ ᱢᱟᱹᱥᱤᱭᱮ ᱡᱤᱣᱤᱫ ᱵᱮᱨᱮᱫ ᱟᱠᱟᱱᱟ᱾ ᱮᱠᱪᱩᱭᱮᱞᱤ ᱩᱱᱠᱩᱣᱟᱜ ᱠᱟᱛᱷᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱩᱱᱠᱩ ᱦᱚᱸ ᱚᱠᱟ ᱠᱷᱚᱱ ᱠᱟᱛᱷᱟ ᱠᱚ ᱧᱟᱢ ᱠᱮᱫᱟ, ᱛᱟᱦᱞᱮ ᱚᱱᱟ ᱫᱚ ᱵᱟᱭᱵᱮᱞᱮ ᱢᱮᱱᱮᱫ ᱠᱟᱱᱟ ᱚᱠᱚᱭ ᱴᱷᱮᱡ ᱠᱷᱚᱱᱟᱜ? ᱥᱮᱨᱢᱟ ᱜᱚᱰᱮᱛ ᱴᱷᱮᱡ ᱠᱷᱚᱱᱟᱜ᱾ ᱢᱟ ᱫᱚᱦᱲᱟ ᱚᱱᱟ ᱢᱤᱫᱴᱤᱡ ᱯᱚᱫ ᱯᱟᱲᱦᱟᱣ ᱢᱮ, ᱫᱚᱦᱲᱟ ᱚᱱᱟ ᱯᱚᱫ᱾ 28 ᱨᱮᱱᱟᱜ 6 ᱯᱚᱫ ᱠᱮᱵᱚᱞ ᱯᱟᱲᱦᱟᱣ ᱢᱮ᱾ ᱱᱚᱰᱮ ᱫᱚ ᱵᱟᱹᱱᱩᱜ ᱜᱮᱭᱟ᱾ ᱱᱚᱰᱮ ᱫᱚ ᱵᱟᱹᱱᱩᱜ ᱜᱮᱭᱟ᱾ ᱮᱱᱛᱮ ᱟᱡ ᱮ ᱢᱮᱱ ᱞᱮᱫ ᱞᱮᱠᱟ ᱡᱤᱣᱮᱫ ᱵᱮᱨᱮᱫ ᱮᱱᱟ᱾ ᱦᱮᱸ᱾ ᱫᱮᱞᱟ ᱩᱱᱤᱭᱮ ᱜᱤᱛᱤᱡ ᱞᱮᱱ ᱴᱷᱟᱹᱭ ᱧᱮᱞ ᱵᱤᱱ᱾ ᱴᱷᱤᱠ ᱜᱮᱭᱟ᱾ ᱱᱚᱰᱮᱱᱟᱜ ᱪᱮᱫ ᱠᱟᱱᱟ ᱞᱟᱹᱭᱮᱫᱼᱟᱭ, ᱩᱱᱠᱩ ᱚᱸᱰᱮ ᱠᱚ ᱯᱟᱱᱛᱮ ᱠᱟᱱᱟ ᱟᱨ ᱠᱚ ᱞᱟᱹᱭᱮᱫᱟ ᱱᱚᱰᱮ ᱫᱚ ᱩᱱᱤ ᱫᱚ ᱵᱟᱹᱱᱩᱜ ᱮᱭᱟ᱾ ᱡᱩᱫᱤ ᱵᱟᱵᱤᱱ ᱯᱟᱹᱛᱭᱟᱹᱜ ᱠᱟᱱᱟ, ᱛᱟᱦᱞᱮ ᱢᱟ ᱫᱮᱞᱟ ᱦᱤᱡᱩᱜ ᱵᱤᱱ ᱟᱨ ᱩᱱᱤᱭᱟᱜ ᱜᱤᱛᱤᱡ ᱴᱷᱟᱹᱭ ᱪᱤᱠᱟᱹᱭ ᱵᱤᱱ, ᱧᱮᱞ ᱵᱤᱱ᱾ ᱩᱱᱤ ᱫᱚ ᱱᱚᱰᱮ ᱫᱚ ᱵᱟᱹᱱᱩᱜ ᱮᱭᱟ᱾ ᱤᱥᱚᱨ ᱥᱮᱫ ᱠᱷᱚᱱᱟᱜ, ᱢᱟᱱᱮ ᱥᱮᱨᱢᱟ ᱠᱤᱱ ᱦᱚᱦᱟᱭᱮᱫ ᱠᱟᱱᱟ᱾ ᱟᱨ ᱚᱱᱟ ᱤᱫᱤ ᱠᱟᱛᱮ ᱭᱟ ᱢᱮᱱᱞᱟᱭᱤᱱ ᱪᱟᱨᱪ ᱨᱮ ᱱᱚᱣᱟ ᱢᱤᱫᱴᱤᱡ ᱯᱨᱚᱛᱷᱟ ᱢᱮᱱᱟᱜᱼᱟ, ᱯᱨᱚᱛᱮᱠ ᱤᱥᱴᱟᱨ ᱥᱮᱛᱟᱜ ᱨᱮ ᱵᱷᱳᱨ ᱨᱮ ᱠᱚᱵᱚᱨ ᱛᱮᱠᱚ ᱪᱟᱞᱟᱜᱼᱟ᱾ ᱟᱨ ᱠᱚᱵᱚᱨ ᱛᱮᱠᱚ ᱪᱟᱞᱟᱜᱼᱟ ᱟᱨ ᱚᱸᱰᱮ ᱠᱚ, ᱟᱨ ᱩᱱᱠᱩᱣᱟᱜ ᱫᱚ ᱢᱮᱱ ᱠᱟᱱᱟ, ᱛᱮᱦᱮᱧ ᱫᱚ ᱡᱤᱣᱤᱫ ᱵᱮᱨᱮᱫ ᱫᱤᱱ ᱠᱟᱱᱟ ᱟᱨ ᱟᱵᱚᱨᱮᱱ ᱡᱟᱦᱟᱸᱭ ᱦᱟᱯᱲᱟᱢ ᱠᱚᱠᱚ ᱜᱚᱡ ᱟᱠᱟᱱᱟ, ᱵᱟᱹᱧ ᱵᱟᱲᱟᱭᱟ ᱪᱮᱫ ᱞᱮᱠᱟᱭᱟᱠᱚ, ᱤᱧ ᱫᱚ ᱛᱤᱥ ᱦᱚᱸ ᱵᱟᱹᱧ ᱢᱮᱥᱟᱣ ᱟᱠᱟᱱᱟ᱾ ᱠᱟᱛᱷᱟ ᱠᱟᱱᱟ ᱛᱚ, ᱵᱟᱹᱧ ᱢᱮᱥᱟᱣ ᱟᱠᱟᱱᱟ, ᱟᱫᱚ ᱚᱱᱟᱛᱮ ᱩᱱᱟᱹᱜ ᱰᱤᱴᱮᱞ ᱫᱚ ᱵᱟᱹᱧ ᱵᱟᱲᱟᱭᱟ᱾ ᱟᱫᱚ ᱵᱟᱭᱵᱮᱞᱟᱜ ᱢᱮᱱ ᱞᱮᱠᱟᱛᱮ ᱡᱤᱥᱩᱭ ᱞᱟᱹᱭᱫᱟ, ᱥᱚᱨᱤ, ᱥᱮᱨᱢᱟ ᱜᱚᱰᱮᱛᱮ ᱞᱟᱹᱭᱫᱟ, ᱩᱱᱤ ᱫᱚ ᱱᱚᱰᱮ ᱫᱚ ᱵᱟᱹᱱᱩᱜ ᱮᱭᱟ᱾ ᱟᱫᱚ ᱚᱱᱟᱛᱮ ᱟᱵᱚ ᱫᱚ ᱠᱚᱵᱚᱨ ᱪᱟᱞᱟᱣ ᱠᱟᱛᱮ ᱚᱸᱰᱮ ᱡᱟᱦᱟᱱᱟᱜ ᱠᱚᱭ ᱨᱮᱱᱟᱜ ᱡᱟᱹᱨᱩᱲ ᱫᱚ ᱵᱟᱹᱱᱩᱜ ᱟᱱᱟ᱾ ᱚᱸᱰᱮ ᱫᱚ ᱠᱚᱫᱚ ᱜᱮᱭᱟ᱾ ᱟᱨ ᱡᱤᱥᱩ ᱦᱚᱸ ᱵᱟᱹᱱᱩᱜ ᱮᱭᱟ, ᱟᱨ ᱟᱵᱚᱨᱮᱱ ᱡᱟᱦᱟᱸᱭ ᱦᱟᱯᱲᱟᱢ ᱠᱚᱠᱚ ᱜᱚᱡ ᱟᱠᱟᱱᱟ, ᱩᱱᱠᱩ ᱦᱚᱸ ᱚᱸᱰᱮ ᱫᱚ ᱵᱟᱹᱱᱩᱜ ᱠᱚᱣᱟ᱾ ᱵᱟᱹᱱᱩᱜ ᱠᱚᱣᱟ ᱢᱚᱛᱞᱚᱵ ᱜᱚᱡ ᱦᱚᱲᱢᱚ ᱦᱚᱸ ᱢᱮᱱᱟᱜᱼᱟ, ᱢᱮᱱᱠᱷᱟᱱ ᱩᱱᱠᱩᱣᱟᱜ ᱡᱤᱣᱤ ᱚᱸᱰᱮ ᱫᱚ ᱵᱟᱹᱱᱩᱜ ᱟᱱᱟ᱾ ᱟᱫᱚ ᱚᱱᱟᱛᱮ ᱚᱸᱰᱮ ᱪᱟᱞᱟᱜ ᱨᱮᱱᱟᱜ ᱫᱚᱨᱠᱟᱨ ᱫᱚ ᱵᱟᱹᱱᱩᱜ ᱟᱱᱟ ᱯᱟᱞᱮ ᱤᱧ ᱞᱟᱹᱭᱟ᱾ ᱞᱟᱦᱟ ᱥᱮᱫ ᱯᱮ ᱱᱚᱣᱟ ᱠᱟᱛᱷᱟ ᱪᱮᱞᱟ ᱠᱚᱴᱷᱮᱱ ᱛᱤᱱᱟᱹᱜ ᱢᱚᱦᱚᱛᱛᱚᱯᱩᱨᱱᱚ, ᱠᱚᱨᱤᱱᱛᱷᱤ 15 ᱚᱫᱷᱭᱟᱭ 1 ᱠᱷᱚᱱᱟᱜ 4, ᱡᱮ ᱭᱤᱥᱩ ᱢᱟᱹᱥᱤᱭᱟᱜ ᱡᱤᱣᱤᱫ ᱵᱮᱨᱮᱫ ᱟᱵᱚ ᱞᱟᱹᱜᱤᱫ ᱛᱮ ᱛᱤᱱᱟᱹᱜ ᱢᱚᱦᱚᱛᱛᱚᱯᱩᱨᱱ ᱠᱟᱛᱷᱟ ᱠᱟᱱᱟ ᱢᱮᱱᱛᱮ᱾ ᱯᱨᱚᱛᱷᱚᱢ ᱠᱚᱨᱤᱱᱛᱷᱤ 15 ᱚᱫᱷᱭᱟᱭ 1 ᱠᱷᱚᱱᱟᱜ 4᱾ ᱟᱫᱚ ᱮ ᱵᱚᱭᱦᱟ ᱠᱚ, ᱦᱮᱸ, ᱫᱷᱮᱭᱟᱱ ᱛᱮ ᱟᱸᱡᱚᱢ ᱯᱮ, ᱦᱮᱸ᱾ ᱟᱫᱚ ᱮ ᱵᱚᱭᱦᱟ ᱠᱚ, ᱚᱱᱟ ᱵᱷᱟᱜᱮ ᱥᱚᱢᱵᱟᱫ ᱤᱧ ᱵᱟᱲᱟᱭ ᱦᱚᱪᱚᱭᱮᱫ ᱯᱮᱭᱟ, ᱦᱮᱸ᱾ ᱚᱠᱟᱴᱟᱜ ᱤᱧ ᱡᱟᱹᱦᱤᱨᱟᱫ ᱯᱮ, ᱦᱮᱸ᱾ ᱚᱱᱮ ᱚᱠᱟᱴᱟᱜ ᱟᱛᱟᱝ ᱦᱚᱸᱯᱮ ᱟᱛᱟᱝ ᱠᱮᱫ, ᱦᱮᱸ᱾ ᱟᱨ ᱚᱠᱟᱴᱟᱜ ᱨᱮ ᱛᱤᱸᱜᱩ ᱦᱚᱸᱯᱮ ᱛᱤᱸᱜᱩ ᱟᱠᱟᱱ, ᱦᱮᱸ᱾ ᱟᱨ ᱚᱠᱟᱴᱟᱜ ᱛᱮ ᱵᱟᱧᱪᱟᱣ ᱦᱚᱸᱯᱮ ᱵᱟᱧᱪᱟᱣ ᱟᱠᱟᱱ, ᱦᱮᱸ᱾ ᱵᱟᱧᱪᱟᱣ᱾ ᱦᱤᱡᱩᱜ ᱤᱧᱤᱧ ᱡᱟᱹᱦᱤᱨᱟᱫ ᱯᱮ ᱠᱟᱛᱷᱟ ᱥᱟᱵ ᱫᱚᱦᱚ ᱟᱠᱟᱫ ᱯᱮ ᱛᱟᱦᱮᱸᱱ᱾ ᱟᱨ ᱟᱹᱣᱲᱤ ᱫᱚ ᱟᱞᱚᱯᱮ ᱯᱟᱹᱛᱭᱟᱹᱜ ᱟᱠᱟᱱ᱾ ᱮᱱᱛᱮ ᱟᱥᱚᱞᱟᱜ ᱢᱮᱱᱟᱜ ᱛᱤᱧ ᱡᱤᱢᱟᱹᱣᱟᱫ ᱯᱮᱭᱟ, ᱚᱠᱟᱴᱟᱜ ᱤᱧ ᱦᱚᱧ ᱟᱛᱟᱝ ᱠᱮᱫ, ᱵᱟᱝᱢᱟ ᱥᱚᱥᱛᱚᱨ ᱠᱚ ᱨᱮᱭᱟᱜ ᱞᱮᱠᱟ, ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ ᱜᱚᱡ ᱞᱮᱱᱟ, ᱟᱨᱮ ᱛᱚᱯᱟ ᱦᱚᱪᱚ ᱞᱮᱱᱟ, ᱟᱨ ᱥᱚᱥᱛᱚᱨ ᱠᱚ ᱨᱮᱭᱟᱜ ᱞᱮᱠᱟ ᱛᱮᱥᱟᱨ ᱦᱤᱞᱳᱜ ᱨᱮ ᱡᱤᱣᱮᱫ ᱵᱮᱨᱮᱫ ᱮᱱᱟ᱾ ᱦᱮᱸ, ᱵᱩᱡᱷᱟᱹᱣ ᱠᱮᱫᱟ ᱯᱮ? ᱵᱩᱡᱷᱟᱹᱣ ᱠᱮᱫᱟ ᱯᱮ? ᱱᱚᱰᱮ ᱮᱦᱚᱵ ᱮ ᱨᱚᱲ ᱮᱫᱟ, ᱫᱚᱦᱲᱟ ᱯᱟᱲᱦᱟᱣ ᱢᱮ, ᱫᱚᱦᱲᱟ ᱯᱟᱲᱦᱟᱣ ᱢᱮ᱾ ᱟᱫᱚ ᱮ ᱵᱚᱭᱦᱟ ᱠᱚ᱾ ᱦᱮᱸ, ᱮ ᱵᱚᱭᱦᱟ ᱠᱚ᱾ ᱟᱨ ᱵᱚᱭᱦᱟ ᱠᱚ ᱨᱮᱱᱟᱜ ᱢᱟᱱᱮᱧ ᱞᱟᱹᱭ ᱠᱟᱜ ᱯᱮᱭᱟ ᱥᱮ ᱦᱚᱞᱟ? ᱵᱚᱭᱦᱟ ᱠᱚ ᱢᱟᱱᱮ ᱠᱷᱟᱹᱞᱤ ᱠᱚᱲᱟ ᱫᱚ ᱵᱟᱝ ᱠᱟᱱᱟ ᱠᱚ, ᱦᱮᱸ? ᱵᱚᱭᱦᱟ ᱠᱚ ᱢᱚᱛᱞᱚᱵ ᱵᱤᱥᱣᱟᱥᱤ ᱠᱚ, ᱡᱚᱛᱚ ᱦᱚᱲ ᱜᱮ ᱡᱟᱦᱟᱸᱭ ᱯᱨᱚᱵᱷᱩ ᱨᱮᱠᱚ ᱯᱟᱹᱛᱭᱟᱹᱣ ᱠᱟᱱᱟ, ᱵᱤᱥᱣᱟᱥ ᱠᱟᱱᱟ ᱠᱚ᱾ ᱦᱮᱸ᱾ ᱵᱷᱟᱜᱮ ᱥᱚᱢᱵᱟᱫ ᱤᱧ ᱵᱟᱲᱟᱭ ᱦᱚᱪᱚᱭᱮᱫ ᱯᱮᱭᱟ᱾ ᱵᱷᱟᱹᱜᱤ ᱥᱚᱢᱵᱟᱫ ᱤᱧ ᱵᱟᱲᱟᱭ ᱦᱚᱪᱚᱭᱮᱫ ᱯᱮᱭᱟ᱾ ᱚᱠᱟᱴᱟᱜ ᱤᱧ ᱡᱟᱹᱦᱤᱨᱟᱫ ᱯᱮ᱾ ᱦᱮᱸ, ᱡᱟᱦᱟᱸᱧ ᱞᱟᱹᱭ ᱟᱠᱟᱫ ᱯᱮᱭᱟ᱾ ᱚᱱᱮ ᱚᱠᱟᱴᱟᱜ ᱟᱛᱟᱝ ᱦᱚᱸᱯᱮ ᱟᱛᱟᱝ ᱠᱮᱫ᱾ ᱦᱮᱸ᱾ ᱟᱨ ᱚᱠᱟᱴᱟᱜ ᱨᱮ ᱛᱤᱸᱜᱩ ᱦᱚᱸᱯᱮ ᱛᱤᱸᱜᱩ ᱟᱠᱟᱱ᱾ ᱦᱮᱸ᱾ ᱟᱨ ᱚᱠᱟᱴᱟᱜ ᱛᱮ ᱯᱮ ᱵᱟᱧᱪᱟᱣ ᱟᱠᱟᱱ᱾ ᱦᱮᱸ᱾ ᱦᱤᱡᱩᱜ ᱤᱧᱤᱧ ᱡᱟᱹᱦᱤᱨᱟᱫ ᱯᱮ ᱠᱟᱛᱷᱟ ᱥᱟᱵ ᱫᱚᱦᱚ ᱟᱠᱟᱫ ᱯᱮ ᱛᱟᱦᱮᱸᱱ᱾ ᱦᱮᱸ᱾ ᱟᱨ ᱟᱹᱣᱲᱤ ᱫᱚ ᱟᱞᱚᱯᱮ ᱯᱟᱹᱛᱭᱟᱹᱜ ᱠᱟᱱ᱾ ᱦᱮᱸ᱾ ᱮᱱᱛᱮ ᱟᱥᱚᱞᱟᱜ ᱢᱮᱱᱟᱜ ᱛᱤᱧ ᱡᱤᱢᱟᱹᱣᱟᱫ ᱯᱮᱭᱟ᱾ ᱦᱮᱸ, ᱟᱹᱣᱲᱤᱱᱟᱜ ᱨᱮᱫᱚ ᱟᱞᱚᱯᱮ ᱯᱟᱹᱛᱭᱟᱹᱜᱼᱟ, ᱠᱟᱛᱷᱟ ᱠᱟᱱᱟ ᱛᱚ? ᱟᱹᱣᱲᱤᱱᱟᱜ ᱢᱚᱛᱞᱚᱵ ᱡᱟᱦᱟᱸ ᱟᱹᱣᱲᱤᱱᱟᱜ ᱵᱟᱝ ᱠᱟᱱᱟ᱾ ᱥᱟᱹᱨᱤᱭᱟᱜ ᱵᱟᱝ ᱠᱟᱱᱟ᱾ ᱟᱨ ᱥᱟᱹᱨᱤᱱᱟᱜ ᱵᱟᱝ ᱠᱟᱱᱟ᱾ ᱟᱨ 4 ᱯᱚᱫ ᱨᱮ ᱢᱮᱱᱮᱫ ᱠᱟᱱᱟᱭ ᱚᱸᱰᱮ, ᱥᱚᱨᱤ, 3 ᱯᱚᱫ, 2 ᱯᱚᱫ ᱨᱮᱱᱟᱜ ᱢᱩᱪᱟᱹᱫ ᱨᱮ ᱚᱞ ᱟᱠᱟᱱᱟ ᱡᱮ ᱟᱹᱣᱲᱤᱱᱟᱜ ᱨᱮᱫᱚ ᱟᱞᱚᱯᱮ ᱯᱟᱹᱛᱭᱟᱹᱜᱼᱟ᱾ 4 ᱯᱚᱫ ᱨᱮ ᱢᱮᱱᱮᱫ ᱠᱟᱱᱟᱭ ᱟᱹᱣᱲᱤᱱᱟᱜ ᱨᱮ ᱪᱮᱫᱟᱜ ᱟᱞᱚᱯᱮ ᱯᱟᱹᱛᱭᱟᱹᱜᱼᱟ? ᱞᱟᱦᱟ ᱥᱮᱫ ᱯᱟᱲᱦᱟᱣ ᱢᱮ᱾ ᱮᱱᱛᱮ ᱟᱥᱚᱞᱟᱜ ᱢᱮᱱᱟᱜ ᱠᱟᱱ ᱛᱤᱧ ᱡᱤᱢᱟᱹᱣᱟᱫ ᱯᱮᱭᱟ᱾ ᱦᱮᱸ, ᱟᱥᱚᱞᱟᱜ ᱢᱮᱱᱟᱜᱼᱟ, ᱚᱱᱟᱛᱮ ᱱᱚᱠᱚᱞᱟᱜ ᱟᱞᱚᱯᱮ ᱯᱟᱹᱛᱭᱟᱹᱜᱼᱟ᱾ ᱵᱩᱡᱷᱟᱹᱣ ᱠᱮᱜᱼᱟ ᱯᱮ ᱥᱚᱵᱫᱚ? ᱢᱚᱛᱞᱚᱵ ᱟᱥᱚᱞᱟᱜ ᱪᱮᱫ ᱠᱟᱱᱟ, ᱱᱚᱠᱚᱞᱟᱜ ᱪᱮᱫ ᱠᱟᱱᱟ? ᱵᱩᱡᱷᱟᱹᱜ ᱠᱟᱱᱟ? ᱵᱩᱡᱷᱟᱹᱣ ᱦᱚᱪᱚ ᱫᱟᱲᱮᱭᱟᱜ ᱠᱟᱱᱟ ᱥᱮ? ᱢᱚᱛᱞᱚᱵ ᱱᱚᱠᱚᱞ ᱫᱚ ᱪᱮᱫ ᱠᱚ ᱢᱮᱛᱟᱜᱼᱟ? ᱱᱚᱠᱚᱞ ᱫᱚ ᱮᱲᱮ ᱡᱟᱦᱟᱸ᱾ ᱮᱲᱮ ᱡᱟᱦᱟᱸ᱾ ᱡᱟᱦᱟᱱᱟᱜ ᱥᱟᱢᱟᱱ ᱠᱚᱨᱮᱱᱟᱜ ᱱᱮᱛᱟᱨ ᱡᱚᱛᱚ ᱡᱤᱱᱤᱥ ᱨᱮᱱᱟᱜ ᱪᱮᱫ ᱵᱮᱱᱟᱜ ᱠᱟᱱᱟ? ᱰᱩᱯᱞᱤᱠᱮᱴ ᱵᱚᱱ ᱵᱩᱡᱷᱟᱹᱣᱟ᱾ ᱱᱚᱝᱠᱟ ᱵᱩᱡᱷᱟᱹᱣᱟ ᱥᱮ ᱵᱟᱝᱟ? ᱰᱩᱯᱞᱤᱠᱮᱴ ᱯᱮ ᱵᱩᱡᱷᱟᱹᱣᱟ ᱛᱚ? ᱚᱨᱤᱡᱤᱱᱟᱞ ᱪᱮᱫ ᱠᱟᱱᱟ ᱟᱨ ᱰᱩᱯᱞᱤᱠᱮᱴ ᱪᱮᱫ ᱠᱟᱱᱟ? ᱟᱫᱚ ᱯᱚᱞᱩᱥ ᱮ ᱢᱮᱛᱟᱣᱟᱠᱚ ᱠᱟᱱᱟ, ᱡᱮᱦᱮᱛᱩ ᱚᱨᱤᱡᱤᱱᱟᱞ ᱢᱮᱱᱟᱜᱼᱟ, ᱟᱫᱚ ᱚᱱᱟᱛᱮ ᱰᱩᱯᱞᱤᱠᱮᱴᱟᱜ ᱫᱚ ᱟᱞᱚᱯᱮ ᱠᱤᱨᱤᱧᱟ, ᱰᱩᱯᱞᱤᱠᱮᱴᱟᱜ ᱫᱚ ᱟᱞᱚᱯᱮ ᱦᱟᱛᱟᱣᱟ, ᱰᱩᱯᱞᱤᱠᱮᱴᱟᱜ ᱫᱚ ᱟᱞᱚᱯᱮ ᱵᱤᱥᱣᱟᱹᱥᱚᱜᱼᱟ᱾ ᱠᱟᱛᱷᱟ ᱠᱟᱱᱟ ᱛᱚ? ᱚᱨᱤᱡᱤᱱᱟᱞ ᱪᱮᱫ ᱠᱟᱱᱟ? ᱫᱚᱦᱲᱟ ᱚᱸᱰᱮ ᱯᱟᱲᱦᱟᱣ ᱢᱮ᱾ ᱮᱱᱛᱮ ᱟᱥᱚᱞᱟᱜ ᱤᱧ ᱢᱮᱱᱟᱜ ᱛᱮᱧ ᱡᱤᱢᱟᱹᱣᱟᱫ ᱯᱮᱭᱟ, ᱦᱮᱸ᱾ ᱚᱠᱟᱴᱟᱜ ᱤᱧ ᱦᱚᱧ ᱟᱛᱟᱝ ᱠᱮᱫ᱾ ᱦᱮᱸ, ᱟᱥᱚᱞᱟᱜ ᱤᱧ ᱡᱤᱢᱟᱹᱣᱟᱯᱮ ᱠᱟᱱᱟ, ᱟᱨ ᱱᱚᱣᱟ ᱫᱚ ᱡᱟᱦᱟᱸ ᱤᱧ ᱦᱚᱧ ᱤᱭᱩᱡᱮᱫ ᱠᱟᱱᱟ, ᱤᱧ ᱦᱚᱧ ᱵᱮᱵᱚᱦᱟᱨᱮᱫ ᱠᱟᱱᱟ, ᱤᱧ ᱦᱚᱧ ᱟᱛᱟᱝ ᱠᱟᱜᱼᱟ, ᱭᱟᱱᱤ ᱠᱮᱵᱚᱞ ᱥᱮᱞᱟᱨ ᱫᱩᱧ ᱵᱟᱝ ᱠᱟᱱᱟ᱾ ᱥᱮᱞᱟᱨ ᱢᱚᱛᱞᱚᱵ ᱟᱹᱠᱷᱨᱤᱧᱤᱡ ᱫᱩᱧ ᱵᱟᱝ ᱠᱟᱱᱟ, ᱤᱧ ᱫᱚ ᱵᱟᱹᱧ ᱵᱮᱵᱚᱦᱟᱨᱮᱫᱟ, ᱠᱮᱵᱚᱞ ᱟᱯᱮᱧ ᱟᱹᱠᱷᱨᱤᱧ ᱟᱯᱮ ᱠᱟᱱᱟ, ᱥᱮ ᱵᱟᱝ? ᱞᱟᱹᱭᱟᱠᱚ ᱢᱤᱫ ᱫᱚᱢ ᱴᱨᱮᱱ ᱨᱮ ᱢᱤᱫ ᱦᱚᱲ ᱨᱟᱱᱮ ᱟᱹᱠᱷᱨᱤᱧᱮᱫ ᱠᱟᱱ ᱛᱟᱦᱮᱸ ᱠᱟᱱᱟ᱾ ᱪᱮᱫ ᱨᱟᱱᱮ ᱟᱹᱠᱷᱨᱤᱧᱮᱫ ᱠᱟᱱ ᱛᱟᱦᱮᱸ ᱠᱟᱱᱟ? ᱩᱵ ᱦᱟᱨᱟᱜ ᱨᱟᱱ, ᱢᱚᱛᱞᱚᱵ ᱩᱵ ᱚᱢᱚᱱᱚᱜᱼᱟ᱾ ᱚᱠᱚᱭ ᱡᱩᱫᱤ ᱪᱟᱨᱨᱟ ᱢᱮᱱᱟᱜ ᱯᱮᱭᱟ, ᱴᱟᱠᱞᱟ ᱢᱮᱱᱟᱜ ᱯᱮᱭᱟ, ᱛᱟᱦᱞᱮ ᱤᱧ ᱴᱷᱮᱱ ᱨᱟᱱ ᱦᱟᱛᱟᱣ ᱯᱮ ᱟᱨ ᱮᱠᱫᱚᱢ ᱩᱵ ᱚᱢᱚᱱ ᱟᱯᱮᱭᱟ᱾ ᱟᱫᱚ ᱯᱩᱨᱟᱹ ᱚᱱᱟ ᱴᱨᱮᱱ ᱨᱮ ᱜᱟᱨᱡᱟᱜ ᱠᱟᱱᱟᱭ, ᱮᱰᱵᱷᱮᱴᱟᱭᱤᱡᱽ ᱮᱫᱟᱭ, ᱦᱚᱦᱚᱭ ᱮᱫᱟᱭ ᱟᱨᱮ ᱟᱹᱠᱷᱨᱤᱧ ᱮᱫᱟ᱾ ᱟᱨ ᱟᱹᱰᱤ ᱟᱸᱴ ᱚᱱᱟ ᱦᱚᱲ ᱠᱚ ᱦᱟᱛᱟᱣᱮᱫ ᱛᱟᱦᱮᱸᱫ᱾ ᱱᱮᱛᱟᱨ ᱢᱟ ᱟᱹᱰᱤ ᱟᱸᱴ ᱦᱚᱲ ᱠᱚ ᱪᱟᱨᱨᱟᱜ ᱠᱟᱱᱟ ᱥᱮ, ᱟᱨ ᱚᱠᱚᱭ ᱦᱚᱸ ᱵᱟᱠᱚ ᱠᱷᱚᱡᱚᱜᱼᱟ ᱪᱟᱨᱨᱟᱜ ᱢᱟ᱾ ᱡᱚᱛᱚ ᱦᱚᱲᱮ ᱠᱷᱚᱡᱚᱜᱼᱟ ᱩᱵ ᱛᱟᱦᱮᱱ ᱛᱤᱧ᱾ ᱟᱫᱚ ᱚᱱᱟ ᱡᱚᱛᱚ ᱦᱚᱲ ᱟᱹᱰᱤ ᱟᱸᱴ ᱚᱱᱟ ᱨᱟᱱ ᱫᱚᱠᱚ ᱦᱟᱛᱟᱣ ᱮᱫᱟ᱾ ᱟᱨ ᱚᱱᱟ ᱛᱮᱢᱟ ᱩᱱᱤᱭᱟᱜ ᱴᱩᱯᱤ ᱫᱚ ᱧᱩᱨᱩᱜ᱾ ᱟᱨ ᱩᱱᱤᱭᱟᱜ ᱴᱩᱯᱤ ᱧᱩᱨ ᱮᱱ ᱠᱷᱟᱱ ᱠᱚ ᱵᱚᱦᱚᱜ ᱨᱮᱫᱚ ᱢᱤᱫᱴᱮᱡ ᱦᱚᱸ ᱵᱟᱹᱱᱩᱜ ᱛᱟᱭᱟ᱾ ᱚᱱᱟ ᱢᱟᱦᱟ ᱪᱟᱨᱨᱟ᱾ ᱛᱟᱦᱞᱮ ᱟᱫᱚ ᱠᱚ ᱦᱩᱫᱤᱥ ᱮᱫᱟ, ᱭᱟ, ᱪᱮᱫ ᱵᱚᱱᱟ ᱱᱩᱭ ᱫᱚ? ᱦᱮᱸ? ᱟᱜᱟᱨ ᱢᱟᱱ ᱞᱚ ᱟᱡ ᱴᱷᱮᱡ ᱚᱱᱟ ᱩᱵ ᱚᱢᱚᱱᱚᱜ ᱨᱟᱱ ᱛᱟᱦᱮᱸ ᱠᱚᱜᱼᱟ, ᱛᱟᱦᱞᱮ ᱟᱡ ᱪᱟᱨᱨᱟ ᱜᱮ ᱛᱟᱦᱮᱸ ᱠᱚᱜᱼᱟᱭ? ᱟᱡ ᱫᱚ ᱵᱟᱭ ᱞᱟᱜᱟᱣ ᱠᱮᱭᱟ᱾ ᱟᱫᱚ ᱩᱱᱤ ᱫᱚ ᱦᱚᱲ ᱠᱮᱵᱚᱞ ᱵᱚᱠᱟᱭ ᱢᱮᱱᱟ, ᱟᱡ ᱫᱚ ᱵᱟᱭ ᱤᱭᱩᱡᱽ ᱮᱫᱟ᱾ ᱟᱫᱚ ᱯᱟᱞᱮ ᱚᱱᱟ ᱨᱟᱱ ᱦᱚᱸ ᱯᱷᱟᱞᱛᱩᱣᱟᱜ ᱠᱟᱱ ᱜᱮᱭᱟ, ᱚᱱᱟ ᱛᱮᱜᱮ ᱛᱚ ᱟᱡ ᱦᱚᱸ ᱵᱟᱭ ᱞᱟᱜᱟᱣ ᱮᱫᱟ᱾ ᱟᱫᱚ ᱯᱚᱞᱩᱥ ᱮ ᱢᱮᱱ ᱮᱫᱟ, ᱤᱧ ᱴᱷᱮᱱ ᱡᱟᱦᱟᱸ ᱢᱮᱱᱟᱜᱼᱟ ᱚᱱᱟ ᱫᱚ ᱟᱥᱚᱞᱟᱜ ᱠᱟᱱᱟ, ᱱᱚᱠᱚᱞᱟᱜ ᱫᱚ ᱵᱟᱝ᱾ ᱟᱨ ᱚᱱᱟ ᱫᱚ ᱤᱧᱤᱧ ᱟᱛᱟᱝᱟ ᱢᱟᱲᱟᱝ᱾ ᱪᱮᱫᱟᱜ ᱠᱟᱱᱟ ᱛᱚ? ᱤᱧᱤᱧ ᱟᱛᱟᱝ ᱟᱠᱟᱫᱼᱟ, ᱤᱧᱤᱧ ᱵᱮᱵᱚᱦᱟᱨ ᱟᱠᱟᱫᱼᱟ, ᱤᱧᱤᱧ ᱵᱟᱰᱟᱭ ᱟᱠᱟᱫᱼᱟ, ᱟᱨ ᱚᱱᱟᱛᱮ ᱚᱱᱟ ᱟᱯᱮᱧ ᱡᱤᱢᱟᱹ ᱟᱯᱮ ᱠᱟᱱᱟ᱾ ᱞᱟᱦᱟ ᱥᱮᱫ ᱯᱟᱲᱦᱟᱣ ᱢᱮ᱾ ᱪᱮᱫ ᱠᱟᱱᱟ ᱚᱱᱟ ᱫᱚ? ᱵᱟᱝᱢᱟ ᱥᱚᱥᱛᱚᱨ ᱠᱚ ᱨᱮᱭᱟᱜ ᱞᱮᱠᱟ᱾ ᱦᱮᱸ, ᱥᱟᱥᱛᱚᱨ ᱨᱮᱭᱟᱜ ᱠᱟᱛᱷᱟ ᱞᱮᱠᱟᱛᱮ᱾ ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ ᱜᱚᱡ ᱞᱮᱱᱟ᱾ ᱦᱮᱸ, ᱫᱮᱠᱷᱚ, ᱱᱟᱢᱵᱟᱨ 1, ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ ᱪᱮᱠᱟ ᱞᱮᱱᱟᱭ? ᱜᱚᱡ ᱞᱮᱱᱟᱭ᱾ ᱜᱚᱡ ᱮᱱᱟᱭ᱾ ᱟᱨᱮ ᱛᱚᱯᱟ ᱦᱚᱪᱚ ᱞᱮᱱᱟ᱾ ᱟᱨᱮ ᱛᱚᱯᱟ ᱦᱚᱪᱚ ᱞᱮᱱᱟ᱾ ᱟᱨ ᱥᱚᱥᱛᱚᱨ ᱠᱚ ᱨᱮᱭᱟᱜ ᱞᱮᱠᱟ ᱛᱮᱥᱟᱨ ᱦᱤᱞᱳᱜ ᱨᱮ ᱡᱤᱣᱮᱫ ᱵᱮᱨᱮᱫ ᱞᱮᱱᱟ᱾ ᱟᱨ ᱥᱚᱥᱛᱨᱚ ᱠᱚ ᱞᱮᱠᱟᱛᱮ ᱛᱮᱥᱟᱨ ᱦᱤᱞᱳᱜ ᱨᱮ ᱪᱤᱠᱟᱹᱣ ᱠᱟᱱᱟ? ᱡᱤᱣᱮᱫ ᱵᱮᱨᱮᱫ ᱟᱠᱟᱱᱟᱭ᱾ ᱟᱨ ᱱᱚᱣᱟ ᱜᱮ ᱠᱟᱱᱟ ᱵᱷᱟᱹᱜᱤ ᱥᱚᱢᱵᱟᱫ, ᱡᱟᱦᱟᱸ ᱟᱯᱮ ᱡᱤᱢᱟᱹᱣ ᱟᱠᱟᱫ ᱯᱮ, ᱡᱟᱦᱟᱸ ᱯᱮ ᱟᱛᱟᱝ ᱟᱠᱟᱫ, ᱟᱨ ᱡᱟᱦᱟᱸ ᱨᱮ ᱛᱤᱸᱜᱩ ᱦᱚᱸᱯᱮ ᱛᱤᱸᱜᱩ ᱟᱠᱟᱱ᱾ ᱠᱷᱨᱤᱥᱪᱟᱱ ᱵᱤᱥᱣᱟᱹᱥ ᱨᱮᱱᱟᱜ ᱱᱚᱣᱟ ᱫᱚᱠᱚ ᱞᱟᱹᱭᱟ ᱢᱳᱣᱞᱤᱠ ᱵᱩᱱᱤᱭᱟᱹᱫ ᱠᱟᱱᱟ, ᱵᱩᱱᱤᱭᱟᱹᱫ᱾ ᱭᱤᱥᱩ ᱢᱟᱹᱥᱤ ᱤᱧᱟᱹᱜ ᱯᱟᱯ ᱞᱟᱹᱜᱤᱫ ᱠᱨᱩᱥ ᱨᱮ ᱜᱚᱡ ᱮᱱᱟᱭ, ᱛᱚᱯᱟ ᱠᱮᱫᱚ, ᱟᱨ ᱯᱮ ᱫᱤᱱ ᱯᱚᱨᱮ ᱨᱮ ᱡᱤᱣᱤᱫ ᱵᱮᱨᱮᱫ ᱟᱠᱟᱱᱟ᱾ ᱟᱜᱟᱨ ᱭᱤᱥᱩ ᱢᱟᱹᱥᱤᱭᱟᱜ ᱡᱤᱣᱤᱫ ᱵᱮᱨᱮᱫ ᱨᱮ ᱵᱤᱥᱣᱟᱹᱥ ᱵᱟᱹᱱᱩᱜ ᱛᱟᱵᱚᱱᱟ, ᱛᱟᱦᱞᱮ ᱟᱵᱚᱣᱟᱜ ᱵᱤᱥᱣᱟᱹᱥ ᱫᱚ ᱜᱚᱡ ᱜᱮᱭᱟ᱾ ᱯᱚᱞᱩᱥ ᱫᱩᱥᱨᱮ ᱡᱟᱭᱜᱟ ᱨᱮ ᱠᱚᱨᱤᱱᱛᱷ ᱨᱮᱜᱮ ᱚᱞ ᱟᱠᱟᱫᱟᱭ, ᱡᱟᱦᱟᱸᱭ ᱡᱩᱫᱤ ᱠᱮᱵᱚᱞ ᱱᱚᱣᱟ ᱫᱷᱟᱹᱨᱛᱤ ᱞᱟᱹᱜᱤᱫ ᱜᱮᱯᱮ ᱯᱟᱹᱛᱭᱟᱹᱣ ᱟᱠᱟᱱᱟ, ᱛᱟᱦᱞᱮ ᱠᱷᱟᱱ ᱡᱚᱛᱚ ᱵᱟᱹᱲᱛᱤ ᱚᱵᱷᱟᱜᱽ ᱦᱚᱲ ᱠᱟᱱᱟ ᱯᱮ᱾ ᱭᱟᱱᱤ ᱟᱵᱚᱣᱟᱜ ᱵᱤᱥᱣᱟᱹᱥ ᱫᱚ ᱠᱮᱵᱚᱞ ᱨᱩᱣᱟᱹᱜ ᱠᱷᱚᱱᱟᱜ ᱵᱮᱥᱚᱜ ᱞᱟᱹᱜᱤᱫ ᱫᱚ ᱵᱟᱝ ᱠᱟᱱᱟ᱾ ᱟᱵᱚᱣᱟᱜ ᱵᱤᱥᱣᱟᱹᱥ ᱫᱚ ᱠᱮᱵᱚᱞ ᱦᱚᱲᱢᱚ ᱵᱩᱜᱤ ᱞᱟᱹᱜᱤᱫ ᱫᱚ ᱵᱟᱝ ᱠᱟᱱᱟ᱾ ᱟᱜᱟᱨ ᱠᱮᱵᱚᱞ ᱦᱚᱲᱢᱚ ᱵᱩᱜᱤ ᱞᱟᱹᱜᱤᱫ, ᱢᱚᱛᱞᱚᱵ ᱫᱷᱟᱹᱨᱛᱤ ᱨᱮᱱᱟᱜ ᱮᱢᱟᱱᱟᱜ ᱞᱟᱹᱜᱤᱫ ᱜᱮᱯᱮ ᱯᱟᱹᱛᱭᱟᱹᱣ ᱟᱠᱟᱱᱟ, ᱛᱟᱦᱞᱮ ᱡᱚᱛᱚ ᱠᱷᱚᱱᱟᱜ ᱵᱟᱹᱲᱛᱤ ᱚᱵᱷᱟᱜᱟ ᱦᱚᱲ ᱠᱟᱱᱟ ᱯᱮ᱾ ᱤᱧ ᱫᱚ ᱵᱟᱹᱧ ᱞᱟᱹᱭᱟ, ᱵᱟᱭᱵᱮᱞ ᱨᱮ ᱚᱞ ᱟᱠᱟᱱ ᱜᱮᱭᱟ ᱥᱮ ᱚᱱᱟ ᱥᱚᱵᱫᱚ? ᱯᱟᱲᱦᱟᱣ ᱟᱠᱟᱫ ᱯᱮ ᱥᱮ ᱡᱟᱦᱟᱸ ᱛᱤᱥ? ᱦᱮᱸ᱾ ᱚᱵᱷᱟᱜᱟ ᱦᱚᱲ ᱠᱟᱱᱟ ᱯᱮ, ᱠᱮᱵᱚᱞ ᱦᱚᱲᱢᱚ ᱵᱩᱜᱤ ᱞᱟᱹᱜᱤᱫ ᱫᱚ᱾ ᱮᱱᱛᱮ ᱦᱚᱲᱢᱚ ᱵᱩᱜᱤ ᱞᱟᱹᱜᱤᱫ ᱫᱚ ᱦᱟᱡᱟᱨ ᱩᱯᱟᱹᱭ ᱢᱮᱱᱟᱜᱼᱟ, ᱱᱚᱣᱟ ᱪᱷᱟᱰᱟ ᱦᱚᱸ᱾ ᱠᱟᱛᱷᱟ ᱠᱟᱱᱟ ᱛᱚ, ᱵᱚᱫᱚᱞ ᱦᱚᱸ ᱜᱟᱱᱚᱜ ᱠᱟᱱᱟ, ᱠᱤᱰᱱᱤ ᱵᱚᱫᱚᱞ ᱜᱟᱱᱚᱜ ᱠᱟᱱᱟ, ᱞᱤᱵᱷᱟᱨ ᱵᱚᱫᱚᱞ ᱜᱟᱱᱚᱜ ᱠᱟᱱᱟ, ᱢᱮᱫ ᱵᱚᱫᱚᱞ ᱜᱟᱱᱚᱜ ᱠᱟᱱᱟ, ᱞᱟᱡ ᱵᱚᱫᱚᱞ ᱜᱟᱱᱚᱜ ᱠᱟᱱᱟ, ᱥᱮ ᱪᱮᱫ? ᱟᱜᱟᱨ ᱯᱟᱭᱥᱟ ᱢᱮᱱᱟᱜᱼᱟ, ᱛᱟᱦᱞᱮ ᱦᱟᱡᱟᱨ ᱩᱯᱟᱹᱭ ᱢᱮᱱᱟᱜᱼᱟ, ᱟᱢ ᱟᱢᱟᱜ ᱦᱚᱲᱢᱚ ᱨᱮᱱᱟᱜ ᱯᱟᱨᱴᱥ ᱮᱢ ᱵᱚᱫᱚᱞ ᱫᱟᱲᱮᱭᱟᱜᱼᱟ᱾ ᱰᱟᱸᱰᱟ ᱢᱤᱫᱴᱤᱡ ᱦᱟᱲᱟᱢ ᱢᱮᱱᱟᱭᱟ, ᱩᱱᱤ ᱫᱚ ᱦᱟᱲᱟᱢ ᱮᱱᱟᱭ ᱠᱩᱵᱩ ᱠᱩᱵᱩ, ᱮᱠᱫᱚᱢ ᱰᱟᱸᱰᱟ ᱦᱟᱹᱥᱩ ᱛᱮ ᱠᱩᱵᱩᱭᱮᱱᱟᱭ᱾ ᱥᱤᱝᱜᱟᱯᱩᱨ ᱨᱮᱠᱚ ᱚᱯᱟᱨᱮᱥᱚᱱ ᱠᱮᱫᱮᱭᱟ ᱟᱨ ᱮᱴᱟᱜ ᱰᱟᱸᱰᱟ ᱠᱚ ᱞᱟᱜᱟᱣ ᱟᱫᱮᱭᱟ, ᱢᱟᱱᱮ ᱱᱚᱣᱟ ᱯᱩᱨᱟᱹ ᱥᱴᱨᱟᱠᱪᱟᱨ ᱨᱮᱠᱚ ᱵᱚᱫᱚᱞ ᱠᱮᱫ ᱛᱟᱭᱟ᱾ ᱢᱟᱱᱮ ᱮᱠᱫᱚᱢ ᱯᱩᱨᱟᱹ ᱴᱨᱟᱠ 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 ᱥᱚᱵᱫᱮ ᱮᱠᱫᱚᱢ ᱠᱚᱲᱟ ᱞᱮᱠᱟ ᱛᱤᱸᱜᱩ ᱠᱟᱛᱮᱢ ᱢᱚᱰᱟᱭᱮᱱᱟ᱾ ᱠᱟᱛᱷᱟ ᱠᱟᱱᱟ ᱛᱚ, ᱟᱫᱚ ᱯᱚᱭᱥᱟ ᱠᱷᱟᱱ ᱫᱚ ᱡᱚᱛᱚᱣᱟᱜ ᱜᱟᱱᱚᱜᱼᱟ᱾ ᱟᱫᱚ ᱵᱟᱭᱵᱮᱞ ᱮ ᱢᱮᱱᱮᱫ ᱠᱟᱱᱟ ᱡᱮ ᱟᱥᱚᱞ ᱵᱤᱥᱣᱟᱹᱥ ᱪᱮᱫ ᱠᱟᱱᱟ? ᱭᱤᱥᱩ ᱢᱟᱹᱥᱤ ᱤᱧ ᱞᱟᱹᱜᱤᱫ ᱠᱨᱩᱥ ᱨᱮ ᱜᱚᱡ ᱮᱱᱟᱭ, ᱤᱧ ᱞᱟᱹᱜᱤᱫ ᱮ ᱛᱚᱯᱟᱭᱮᱱᱟ ᱟᱨ ᱤᱧ ᱞᱟᱹᱜᱤᱫ ᱮ ᱡᱤᱣᱤᱫ ᱵᱮᱨᱮᱫ ᱮᱱᱟ᱾ ᱟᱜᱟᱨ ᱡᱟᱭᱡᱩᱜᱽ ᱡᱤᱭᱚᱱ ᱨᱮ ᱡᱤᱣᱤᱫ ᱵᱮᱨᱮᱫ ᱨᱮ ᱵᱤᱥᱣᱟᱹᱥ ᱵᱟᱹᱱᱩᱜ ᱛᱟᱵᱚᱱᱟ, ᱛᱟᱦᱞᱮ ᱭᱤᱥᱩ ᱢᱟᱹᱥᱤ ᱨᱮ ᱯᱟᱹᱛᱭᱟᱹᱜ ᱨᱮᱱᱟᱜ ᱠᱳᱱᱳ ᱢᱚᱛᱞᱚᱵ ᱜᱮ ᱵᱟᱹᱱᱩᱜᱼᱟ᱾ ᱵᱩᱡᱷᱟᱹᱣ ᱠᱮᱜᱼᱟ ᱯᱮ ᱯᱟᱠᱠᱟ? ᱵᱷᱩᱞ ᱨᱮ ᱟᱞᱚ ᱯᱮ ᱛᱟᱦᱮᱱᱟ᱾ ᱡᱟᱹᱨᱩᱲ ᱦᱚᱲᱢᱚ ᱨᱮᱦᱚᱸᱭ ᱵᱩᱜᱤᱭᱮᱫ ᱵᱚᱱᱟ, ᱠᱚᱭᱮ ᱟᱸᱡᱚᱢᱮᱫ ᱵᱚᱱᱟ, ᱨᱩᱣᱟᱹ ᱦᱟᱹᱥᱩ ᱠᱷᱚᱱᱟᱜ, ᱱᱤᱡᱚᱨ ᱠᱷᱚᱱᱟᱜ, ᱮᱢᱟᱱ ᱠᱷᱚᱱᱟᱜ ᱮ ᱵᱩᱜᱤᱭᱮᱫ ᱵᱚᱱᱟ, ᱡᱟᱹᱨᱩᱲ, ᱟᱞᱟᱫᱟ ᱠᱟᱛᱷᱟ ᱠᱟᱱᱟ᱾ ᱱᱚᱣᱟ ᱫᱚ ᱵᱟᱨ ᱵᱟᱨᱤᱧ ᱞᱟᱹᱭᱟ, ᱢᱤᱫᱴᱮᱱ ᱚᱱᱟ ᱩᱱᱠᱟᱹ ᱞᱮᱠᱟᱱ ᱠᱟᱛᱷᱟ ᱠᱟᱱᱟ᱾ ᱩᱱᱠᱟᱹ ᱡᱟᱦᱟᱱᱟᱜ ᱠᱚ ᱠᱟᱹᱢᱤᱭᱟ, ᱠᱩᱲᱟᱹᱭ ᱯᱚᱨᱮ ᱩᱱᱠᱟᱹᱢ ᱮᱢᱟᱣ ᱠᱚᱣᱟ ᱥᱮ ᱡᱟᱹᱥᱛᱤ ᱜᱮ ᱮᱢ ᱵᱟᱹᱲᱛᱤᱭᱟ, ᱟᱸᱡᱽᱞᱮ ᱟᱫᱮᱭᱟ᱾ ᱱᱚᱣᱟ ᱨᱩᱣᱟᱹᱜ ᱠᱷᱚᱱᱟᱜ ᱵᱮᱥᱚᱜ ᱥᱮ ᱦᱚᱲᱢᱚ ᱵᱮᱥᱚᱜ ᱡᱟᱥᱴ ᱚᱱᱟ ᱟᱸᱡᱽᱞᱮ ᱞᱮᱠᱟᱱᱟᱜ ᱠᱟᱱᱟ, ᱠᱟᱹᱡ ᱤᱧ ᱮᱢ ᱵᱟᱹᱲᱛᱤᱭᱟᱫ ᱢᱮᱭᱟ ᱢᱟ᱾ ᱟᱥᱟᱢ ᱫᱚ ᱵᱟᱝ, ᱟᱥᱚᱞ ᱫᱟᱢ ᱫᱚ ᱠᱟᱱᱟ ᱡᱟᱭᱡᱩᱜᱽ ᱡᱤᱭᱚᱱ᱾ ᱟᱨ ᱵᱟᱨ ᱵᱟᱨ ᱤᱧ ᱢᱮᱱᱟ, ᱟᱵᱚ ᱞᱮᱞᱦᱟ ᱵᱚᱠᱟ ᱥᱟᱱᱛᱟᱞ ᱠᱮᱵᱚᱞ ᱚᱱᱟ ᱩᱱᱠᱟᱹ ᱨᱮᱜᱮ ᱵᱚᱱ ᱞᱟᱴᱷᱟᱜᱚᱜᱼᱟ, ᱟᱥᱚᱞ ᱫᱟᱢ ᱥᱮᱫ ᱵᱟᱵᱚᱱ ᱪᱟᱞᱟᱜᱼᱟ, ᱥᱮ ᱵᱟᱝ? ᱟᱫᱚ ᱟᱥᱚᱞᱟᱜ ᱫᱟᱢ ᱨᱮᱵᱚᱱ ᱧᱮᱞᱟ᱾ ᱦᱮᱸ, ᱚᱱᱟ ᱢᱩᱪᱟᱹᱫ ᱠᱮᱫᱟ ᱢᱤᱫᱴᱤᱡ᱾ ᱦᱮᱸ, ᱛᱚ ᱟᱥᱚᱞ ᱠᱟᱛᱷᱟ ᱠᱟᱱᱟ ᱡᱮ ᱩᱱᱤ ᱨᱚᱲᱮᱫ ᱠᱟᱱᱟᱭ ᱡᱟᱭᱡᱩᱜᱽ ᱡᱤᱭᱚᱱ, ᱦᱮᱸ? ᱡᱟᱦᱟᱸᱭ ᱟᱵᱚ ᱞᱟᱹᱜᱤᱫ ᱮ ᱜᱚᱡ ᱞᱮᱱ, ᱛᱚᱯᱟ ᱞᱮᱱ, ᱟᱨᱮ ᱡᱤᱣᱤᱫ ᱵᱮᱨᱮᱫ ᱟᱠᱟᱱᱟ᱾ ᱟᱫᱚ ᱟᱨ ᱞᱟᱦᱟ ᱥᱮᱫ ᱢᱤᱫ ᱵᱟᱨ ᱯᱚᱭᱮᱱᱴ ᱵᱚᱱ ᱧᱮᱞᱟ, ᱭᱟᱱᱤ ᱭᱤᱥᱩ ᱢᱟᱹᱥᱤᱭᱟᱜ ᱡᱤᱣᱤᱫ ᱵᱮᱨᱮᱫ ᱦᱚᱛᱮᱛᱮ ᱱᱚᱣᱟ ᱠᱟᱛᱷᱟ ᱯᱨᱚᱢᱟᱱ ᱮᱱᱟ ᱡᱮ ᱭᱤᱥᱩ ᱢᱟᱹᱥᱤ ᱫᱚᱭ ᱤᱥᱚᱨ ᱦᱚᱯᱚᱱ ᱠᱟᱱᱟ᱾ ᱵᱩᱡᱷᱟᱹᱣ ᱠᱮᱫᱟ ᱯᱮ? ᱟᱜᱟᱨ ᱭᱤᱥᱩ ᱢᱟᱹᱥᱤ, ᱫᱮᱠᱷᱚ, ᱭᱤᱥᱩ ᱢᱟᱹᱥᱤᱭᱟᱜ ᱡᱤᱣᱤᱫ ᱵᱮᱨᱮᱫᱚᱜ ᱨᱮ, ᱮᱱᱛᱮᱫ ᱟᱨᱦᱚᱸ ᱚᱱᱟ ᱠᱟᱛᱮᱧ ᱫᱚᱦᱲᱟᱭᱟ, ᱟᱭᱢᱟ ᱟᱣᱛᱟᱨ ᱠᱚ ᱦᱮᱡ ᱟᱠᱟᱱ ᱛᱟᱦᱮᱸ ᱠᱟᱱᱟ, ᱜᱚᱡ ᱮᱱᱟ ᱠᱚ, ᱵᱟᱠᱚ ᱡᱤᱣᱤᱫ ᱵᱮᱨᱮᱫ ᱟᱠᱟᱱᱟ᱾ ᱩᱱᱠᱩᱣᱟᱜ ᱛᱚᱯᱟ ᱢᱮᱱᱟᱜᱼᱟ, ᱩᱱᱠᱩ ᱠᱚ ᱛᱚᱯᱟ ᱠᱚᱣᱟ, ᱚᱱᱟ ᱨᱮᱱᱟᱜ ᱪᱮᱫ ᱢᱮᱱᱟᱜᱼᱟ? ᱯᱨᱚᱢᱟᱱ ᱢᱮᱱᱟᱜᱼᱟ᱾ ᱢᱮᱱᱠᱷᱟᱱ ᱭᱤᱥᱩ ᱢᱟᱹᱥᱤ ᱫᱚ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱮᱱᱛᱮ ᱱᱚᱣᱟ ᱠᱟᱛᱷᱟᱭ ᱯᱨᱚᱢᱟᱱ ᱠᱮᱜᱼᱟ ᱡᱮ ᱩᱱᱤ ᱫᱚ ᱤᱥᱚᱨ ᱥᱮᱫ ᱠᱷᱚᱱᱟᱜ ᱦᱮᱡ ᱟᱠᱟᱱᱟᱭ ᱥᱮ ᱤᱥᱚᱨ ᱦᱚᱯᱚᱱ ᱠᱟᱱᱟᱭ ᱢᱮᱱ᱾ ᱡᱩᱫᱤ ᱵᱟᱭᱵᱮᱞ ᱨᱮᱵᱚᱱ ᱧᱮᱞᱟ, ᱛᱟᱦᱞᱮ ᱡᱚᱦᱚᱱ 10 ᱚᱫᱷᱭᱟᱭ 17 ᱟᱨ 18 ᱯᱚᱫ ᱯᱟᱲᱦᱟᱣ ᱢᱮ᱾ ᱡᱚᱦᱚᱱ 10 ᱚᱫᱷᱭᱟᱭ 17 ᱟᱨ 18 ᱯᱚᱫ᱾ ᱱᱚᱣᱟ ᱤᱭᱟᱹ ᱛᱮᱜᱮ ᱟᱹᱵᱩᱧ ᱫᱚᱭ ᱫᱩᱞᱟᱹᱲ ᱟᱹᱫᱤᱧᱟ, ᱮᱱᱛᱮ ᱡᱤᱣᱤᱧ ᱟᱞᱟᱭᱮᱫ ᱛᱤᱧᱟ, ᱡᱮᱢᱚᱱ ᱟᱨᱦᱚᱸ ᱚᱱᱟᱧ ᱦᱟᱛᱟᱣ᱾ ᱚᱠᱚᱭ ᱦᱚᱸ ᱚᱱᱟ ᱵᱟᱠᱚ ᱨᱟᱹᱡᱤᱧ ᱠᱟᱱᱟ, ᱢᱮᱱᱠᱷᱟᱱ ᱤᱧ ᱫᱚ ᱤᱧ ᱛᱮᱜᱮᱧ ᱟᱞᱟᱭᱮᱫᱟ᱾ ᱚᱱᱟ ᱟᱞᱟᱭ ᱞᱟᱹᱜᱤᱫ ᱮᱠᱛᱤᱭᱟᱹᱨᱤ ᱢᱮᱱᱟᱜ ᱛᱤᱧᱟ, ᱟᱨ ᱚᱱᱟ ᱦᱟᱛᱟᱣ ᱨᱩᱣᱟᱹᱲ ᱞᱟᱹᱜᱤᱫ ᱦᱚᱸ ᱮᱠᱛᱤᱭᱟᱹᱨᱤ ᱢᱮᱱᱟᱜ ᱛᱤᱧᱟ᱾ ᱱᱚᱣᱟ ᱦᱩᱠᱩᱢ ᱫᱚ ᱟᱹᱵᱩᱧ ᱴᱷᱮᱱ ᱠᱷᱚᱱᱤᱧ ᱧᱟᱢ ᱠᱟᱣᱫᱟ᱾ ᱦᱮᱸ᱾ ᱟᱨ ᱨᱳᱢᱤ 1 ᱨᱮᱱᱟᱜ 4᱾ ᱤᱥᱚᱨ ᱨᱮᱱ ᱦᱚᱯᱚᱱ ᱫᱟᱲᱮ ᱥᱟᱞᱟᱜ ᱥᱟᱞᱟᱜ ᱱᱤᱛᱤᱧ ᱥᱚᱱᱚᱛᱮᱱ ᱨᱮᱭᱟᱜ ᱡᱤᱣ ᱞᱮᱠᱟᱛᱮ ᱜᱚᱡ ᱠᱚ ᱠᱷᱚᱱᱟᱜ ᱡᱤᱣᱮᱫ ᱵᱮᱨᱮᱫ ᱛᱮ ᱢᱮᱛᱟᱜ ᱢᱮ, ᱡᱤᱥᱩ ᱢᱟᱹᱥᱤ ᱜᱮ ᱟᱵᱚᱨᱮᱱ ᱯᱨᱚᱵᱷᱩ ᱨᱮᱭᱟᱜ᱾ ᱚᱱᱮ ᱩᱱᱤ ᱦᱚᱛᱮᱛᱮ ᱫᱟᱭᱟ ᱞᱮ ᱧᱟᱢ ᱟᱠᱟᱫ ᱟᱨ ᱟᱯᱚᱥᱛᱚᱞ ᱦᱩᱫᱟᱹ ᱜᱮ ᱥᱟᱱᱟᱢ ᱯᱚᱨᱡᱟ ᱠᱚ ᱛᱟᱞᱟᱨᱮ ᱩᱱᱤ ᱧᱩᱛᱩᱢ ᱛᱮ ᱵᱤᱥᱣᱟᱥ ᱨᱮᱭᱟᱜ ᱵᱟᱛᱟᱣ ᱦᱩᱭ ᱦᱚᱪᱚ ᱞᱟᱹᱜᱤᱫ᱾ ᱦᱮᱸ᱾ ᱱᱟᱥᱮᱱᱟᱜ ᱚᱱᱟ ᱪᱮᱫ ᱤᱧ ᱞᱟᱹᱭᱟ, ᱛᱷᱚᱲᱟ ᱜᱟᱱᱤᱧ ᱵᱩᱡᱷᱟᱹᱣ ᱦᱚᱪᱚ ᱵᱚᱱᱟ᱾ ᱦᱤᱱᱫᱤ ᱛᱮ ᱱᱚᱝᱠᱟ ᱚᱞ ᱠᱟᱱᱟ, और पवित्र आत्मा की सामर्थ्य के भाव से मरे हुओं में से जी उठने के कारण सामर्थ्य के साथ परमेश्वर का पुत्र ठहरा। ᱥᱟᱱᱛᱟᱲ ᱛᱮ ᱪᱮᱫ ᱚᱞ ᱠᱟᱱᱟ? 1 ᱨᱮᱱᱟᱜ 4 ᱮᱢ ᱯᱟᱲᱦᱟᱣ ᱠᱟᱜ ᱜᱮᱭᱟ? ᱦᱮᱸ? ᱦᱮᱸ? ᱫᱚᱦᱲᱟ ᱯᱟᱲᱦᱟᱣ ᱢᱮᱥᱮ᱾ ᱭᱟ, ᱚᱱᱩᱵᱟᱫ ᱡᱩᱫᱟᱹ ᱜᱮᱭᱟ ᱥᱮ ᱪᱮᱫ? ᱡᱚᱛᱚ ᱦᱚᱲᱟᱜ ᱵᱟᱭᱵᱮᱞ ᱨᱮ ᱚᱱᱠᱟ ᱜᱮ ᱚᱞ ᱠᱟᱱᱟ᱾ ᱫᱚᱦᱲᱟ ᱯᱟᱲᱦᱟᱣ ᱢᱮ᱾ ᱨᱳᱢᱤ 1:4᱾ ᱤᱥᱚᱨ ᱨᱮᱱ ᱦᱚᱯᱚᱱ᱾ ᱦᱮᱸ᱾ ᱫᱟᱲᱮ ᱥᱟᱞᱟᱜ ᱱᱤᱛᱤᱧ ᱥᱚᱱᱚᱛᱮᱫ ᱨᱮᱭᱟᱜ ᱡᱤᱣ ᱞᱮᱠᱟᱛᱮ ᱜᱚᱡ ᱠᱷᱚᱱᱟᱜ ᱡᱤᱣᱮᱫ ᱵᱮᱨᱮᱫ ᱛᱮ ᱢᱮᱛᱟᱜ ᱢᱮ, ᱡᱤᱥᱩ ᱢᱟᱹᱥᱤ ᱟᱵᱚᱨᱮᱱ ᱯᱨᱚᱵᱷᱩ ᱨᱮᱭᱟᱜ᱾ ᱚᱱᱮ ᱩᱱᱤ ᱦᱚᱛᱮᱛᱮ ᱫᱟᱭᱟ ᱞᱮ ᱧᱟᱢ ᱠᱮᱫ ᱟᱨ ᱟᱯᱚᱥᱛᱚᱞ ᱦᱩᱫᱟᱹ ᱜᱮ ᱥᱟᱱᱟᱢ ᱯᱚᱨᱡᱟᱛ ᱠᱚ ᱛᱟᱞᱟᱨᱮ᱾ ᱟᱪᱪᱷᱟ, ᱚᱱᱟ ᱢᱟ 5 ᱦᱟᱹᱵᱤᱡ ᱮᱢ ᱯᱟᱲᱦᱟᱣ ᱠᱮᱫ᱾ ᱦᱳᱭ᱾ ᱟᱪᱪᱷᱟ, ᱴᱷᱤᱠ ᱜᱮᱭᱟ, ᱦᱤᱱᱫᱤ ᱛᱤᱧ ᱯᱟᱲᱦᱟᱣ ᱮᱫᱟ, ᱦᱮᱸ? ᱟᱪᱪᱷᱟ, ᱩᱲᱤᱭᱟ ᱛᱮ ᱪᱮᱫ ᱚᱞ ᱠᱟᱱᱟ? ᱛᱟᱦᱞᱮ ᱩᱲᱤᱭᱟ ᱛᱮ? ସେ ଦାଉଦଙ୍କ ବଂଶରେ ମନୁଷ୍ୟ ରୂପରେ ଜନ୍ମ ହୋଇଥିଲେ। ᱨᱳᱢᱤ 1:4, 4 ᱥᱩᱢᱩᱝ ᱜᱮ᱾ କିନ୍ତୁ ଧର୍ମମୟ ଆତ୍ମା ସମ୍ବନ୍ଧରେ ମୃତମାନଙ୍କ ମଧ୍ୟରୁ ପୁନରୁତ୍ଥାନ ଦ୍ୱାରା ଈଶ୍ୱରଙ୍କ ପୁତ୍ର ବୋଲି ଶକ୍ତି ସହ ନିର୍ଦ୍ଦିଷ୍ଟ ହେଲେ। ᱦᱮᱸ, ᱦᱤᱱᱫᱤ ᱛᱮ ᱚᱞ ᱠᱟᱱᱟ, और पवित्रता की आत्मा के भाव से मरे हुओं में से जी उठने के कारण सामर्थ्य के साथ परमेश्वर का पुत्र ठहरा। ᱵᱩᱡᱷᱟᱹᱣ ᱠᱮᱫᱟ ᱯᱮ? ᱛᱤᱱᱨᱮ ᱵᱟᱭᱵᱮᱞ ᱵᱚᱱ ᱯᱟᱲᱦᱟᱣᱟ, ᱛᱷᱚᱲᱟ ᱟᱜᱟᱨ ᱚᱱᱟ ᱩᱪᱪᱟᱨᱚᱱ ᱴᱷᱤᱠ ᱛᱷᱚᱲᱟ ᱵᱚᱱ ᱯᱟᱲᱦᱟᱣᱟ, ᱛᱟᱦᱞᱮ ᱯᱟᱲᱦᱟᱣ ᱛᱮᱜᱮ ᱟᱫᱷᱟ ᱵᱚᱱ ᱵᱩᱡᱷᱟᱹᱣᱟ, ᱥᱮ ᱵᱟᱝ? ᱟᱜᱟᱨ ᱚᱱᱟ ᱥᱚᱵᱫᱚ ᱦᱟᱱᱛᱮ ᱱᱟᱛᱮᱜᱼᱟ, ᱛᱟᱦᱞᱮ ᱚᱱᱟ ᱞᱚᱜᱚᱱ ᱵᱟᱝ ᱵᱩᱡᱷᱟᱹᱜᱼᱟ᱾ ᱡᱚᱦᱚᱱ ᱨᱮ ᱠᱟᱱᱟᱭ, ᱵᱟᱵᱟ ᱴᱷᱮᱡ ᱠᱷᱚᱱ ᱱᱚᱣᱟ ᱟᱹᱭᱫᱟᱹᱨᱤᱧ ᱧᱟᱢ ᱠᱟᱫᱟ ᱡᱮ ᱤᱧᱟᱹᱜ ᱡᱤᱣᱤ ᱫᱚ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱤᱧ ᱴᱷᱮᱡ ᱚᱱᱟ ᱫᱟᱲᱮ ᱢᱮᱱᱟᱜᱼᱟ, ᱤᱧ ᱥᱚᱭᱚᱝ ᱛᱮ ᱤᱧᱟᱹᱜ ᱡᱤᱣᱤᱧ ᱮᱢᱚᱜᱼᱟ ᱟᱨᱤᱧ ᱧᱟᱢ ᱨᱩᱣᱟᱹᱲᱟ᱾ ᱟᱨᱦᱚᱸ ᱟᱭᱢᱟ ᱯᱚᱫ ᱢᱮᱱᱟᱜᱼᱟ, ᱡᱟᱦᱟᱸ ᱠᱷᱟᱹᱛᱤᱨ ᱛᱮ ᱛᱮᱦᱮᱧ ᱱᱚᱣᱟ ᱵᱤᱥᱣᱟᱹᱥ ᱢᱮᱱᱟᱜ ᱛᱟᱵᱚᱱᱟ ᱡᱮ ᱢᱟᱹᱱᱢᱤ ᱵᱟᱧᱪᱟᱣ ᱵᱟᱠᱚ ᱟᱫᱟ᱾ ᱮᱱᱛᱮ ᱵᱟᱧᱪᱟᱣ ᱫᱚ ᱤᱥᱥᱚᱨ ᱥᱮᱫ ᱠᱷᱚᱱᱟᱜ ᱠᱟᱱᱟ, ᱱᱟ ᱠᱮᱵᱚᱞ ᱢᱟᱱᱣᱟ ᱥᱮᱫ ᱠᱷᱚᱱᱟᱜ ᱠᱟᱱᱟ᱾ ᱢᱟᱱᱣᱟ ᱥᱮᱫ ᱠᱷᱚᱱᱟᱜ ᱫᱚ ᱵᱟᱝ ᱠᱟᱱᱟ᱾ ᱵᱟᱧᱪᱟᱣ ᱫᱚ ᱤᱥᱥᱚᱨᱟᱜ ᱫᱟᱭᱟ ᱫᱟᱱ ᱠᱟᱱᱟ᱾ ᱤᱥᱥᱚᱨ ᱟᱡᱟᱜ ᱫᱟᱭᱟᱛᱮ ᱵᱟᱧᱪᱟᱣ ᱮ ᱮᱢ ᱠᱟᱜ ᱵᱚᱱᱟ, ᱟᱨ ᱤᱥᱥᱚᱨ ᱴᱷᱮᱡ ᱚᱱᱟ ᱫᱟᱲᱮ ᱢᱮᱱᱟᱜᱼᱟ, ᱡᱟᱦᱟᱸᱭ ᱵᱟᱧᱪᱟᱣ ᱮ ᱮᱢ ᱠᱟᱜ ᱵᱚᱱᱟ, ᱚᱱᱟ ᱫᱚ ᱮᱴᱟᱜ ᱦᱚᱲ ᱵᱟᱭ ᱨᱮᱡ ᱫᱟᱲᱮᱭᱟᱵᱚᱱᱟ᱾ ᱮᱱᱛᱮ ᱵᱷᱮᱜᱟᱨ ᱵᱷᱮᱜᱟᱨ ᱥᱚᱵᱫᱚ ᱛᱮ ᱢᱮᱱ ᱟᱠᱟᱫ, ᱞᱟᱹᱭ ᱮᱫᱟ, ᱟᱯᱮᱭᱟᱜ ᱧᱩᱛᱩᱢ ᱤᱧᱟᱹᱜ ᱛᱤ ᱨᱮ ᱚᱞ ᱟᱠᱟᱱᱟ᱾ ᱚᱠᱚᱭ ᱢᱮᱴᱟᱣᱟᱭ ᱚᱱᱟ ᱫᱚ? ᱚᱱᱟ ᱛᱤ ᱨᱮ ᱡᱩᱫᱤ ᱚᱞ ᱟᱠᱟᱱ ᱠᱷᱟᱱ, ᱥᱮ ᱵᱟᱝ? ᱞᱟᱹᱭ ᱮᱫᱟ, ᱟᱯᱮᱭᱟᱜ ᱧᱩᱛᱩᱢ ᱤᱧᱟᱹᱜ ᱡᱤᱭᱚᱱ ᱯᱩᱛᱷᱤ ᱨᱮ ᱚᱞ ᱟᱠᱟᱱᱟ, ᱡᱟᱦᱟᱸ ᱠᱷᱚᱱᱟᱜ ᱚᱠᱚᱭ ᱦᱚᱸ ᱵᱟᱠᱚ ᱢᱮᱴᱟᱣ ᱫᱟᱲᱮᱭᱟᱜᱼᱟ᱾ ᱡᱩᱫᱤ ᱦᱚᱲ ᱥᱟᱹᱨᱤ ᱜᱮ ᱫᱟᱲᱮ ᱠᱟᱜᱼᱟ, ᱛᱟᱦᱞᱮ ᱟᱡᱟᱜ ᱵᱟᱧᱪᱟᱣ ᱫᱚ ᱟᱫᱟ᱾ ᱪᱚᱞᱚ, ᱚᱱᱟ ᱫᱩᱥᱨᱟᱹ ᱵᱤᱥᱚᱭ ᱠᱟᱱᱟ᱾ ᱢᱮᱱ ᱠᱟᱛᱷᱟ ᱫᱚ ᱱᱚᱣᱟ ᱠᱟᱱᱟ, ᱭᱤᱥᱩ ᱢᱟᱹᱥᱤ ᱜᱚᱡ ᱮᱱᱟᱭ, ᱯᱚᱵᱤᱛᱨᱚ ᱟᱛᱢᱟ ᱨᱮᱱᱟᱜ ᱫᱟᱲᱮ ᱛᱮ ᱜᱚᱡ ᱠᱚᱨᱮ ᱠᱷᱚᱱᱟᱜ ᱤᱥᱥᱚᱨᱮ ᱡᱤᱣᱤᱫ ᱵᱮᱨᱮᱫ ᱠᱮᱫᱮ ᱛᱮ, ᱥᱟᱢᱚᱨᱛᱷ ᱥᱟᱶᱛᱮ, ᱚᱫᱷᱤᱠᱟᱨ ᱥᱟᱶᱛᱮ, ᱫᱟᱲᱮ ᱥᱟᱶᱛᱮ ᱤᱥᱥᱚᱨᱤᱡ ᱦᱚᱯᱚᱱ ᱠᱟᱱᱟᱭ ᱢᱮᱱ ᱠᱟᱛᱮ ᱯᱨᱚᱢᱟᱱ ᱠᱮᱫᱟ᱾ ᱡᱩᱫᱤ ᱭᱤᱥᱩ ᱢᱟᱹᱥᱤ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱱᱚᱣᱟ ᱢᱟᱹᱥᱤᱦᱤᱭᱟᱹᱛ ᱫᱚ ᱭᱤᱥᱩ ᱢᱟᱹᱥᱤᱭᱟᱜ ᱛᱚᱯᱟ ᱥᱟᱶ ᱛᱮᱜᱮ ᱛᱚᱯᱟ ᱢᱮᱥᱟ ᱠᱚᱜᱼᱟ᱾ ᱵᱩᱡᱷᱟᱹᱣ ᱠᱟᱱᱟ ᱯᱮ ᱥᱮ? ᱭᱤᱥᱩ ᱢᱟᱹᱥᱤ ᱡᱩᱫᱤ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱛᱮᱦᱮᱧ ᱡᱮ ᱱᱚᱜᱼᱚᱭ ᱟᱵᱚ ᱵᱚᱱ ᱫᱩᱲᱩᱵᱚᱜ ᱠᱟᱱᱟ, ᱱᱚᱣᱟ ᱫᱚ ᱟᱹᱣᱲᱤᱱᱟᱜ ᱠᱚᱜᱼᱟ᱾ ᱭᱤᱥᱩ ᱢᱟᱹᱥᱤ ᱡᱩᱫᱤ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱱᱚᱜᱼᱚᱭ ᱡᱮ ᱤᱧᱤᱧ ᱯᱨᱚᱪᱟᱨ ᱮᱫᱟ, ᱱᱚᱣᱟ ᱫᱚ ᱟᱹᱣᱲᱤᱱᱟᱜ ᱠᱚᱜᱼᱟ᱾ ᱭᱤᱥᱩ ᱢᱟᱹᱥᱤ ᱥᱚᱱᱚᱛ ᱡᱤᱣᱤ ᱨᱮᱱᱟᱜ ᱫᱟᱲᱮ ᱛᱮ ᱥᱮ ᱥᱚᱱᱚᱛ ᱡᱤᱣᱤ ᱦᱚᱛᱮ ᱛᱮ ᱵᱟᱵᱟ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱠᱮᱫᱮᱭᱟ, ᱟᱨ ᱥᱟᱢᱚᱨᱛᱷ ᱥᱟᱶᱛᱮ ᱡᱤᱣᱤᱫ ᱵᱮᱨᱮᱫ ᱟᱠᱟᱱ ᱛᱮ ᱩᱱᱤ ᱫᱚ ᱱᱚᱣᱟ ᱠᱟᱛᱷᱟᱭ ᱯᱨᱚᱢᱟᱱ ᱮᱱᱟ ᱡᱮ ᱩᱱᱤ ᱫᱚ ᱤᱥᱥᱚᱨ ᱦᱚᱯᱚᱱ ᱠᱟᱱᱟ᱾ ᱦᱤᱱᱫᱤ ᱛᱮ ᱮᱠᱫᱚᱢ ᱥᱟᱯᱷᱟ ᱥᱚᱵᱫᱚ ᱚᱞ ᱠᱟᱱᱟ ᱥᱮ ᱚᱱᱟ? ᱦᱮᱸ, ᱦᱤᱱᱫᱤ ᱛᱮ ᱚᱸᱰᱮ ᱚᱞ ᱠᱟᱱᱟ, "और पवित्रता की आत्मा के भाव से मरे हुओं में से जी उठने के कारण सामर्थ के साथ परमेश्वर का पुत्र ठहरा है, सामर्थ्य के साथ। ऐसे नहीं, मतलब बिना प्रूफ, बिना ये ᱠᱮᱴᱮᱡ ᱛᱮ, प्रूफ के साथ, प्रमाण के साथ वो परमेश्वर का पुत्र है। बिना प्रमाण ऐसी नहीं है, क्योंकि वो प्रूफ और प्रमाण क्या है? क्योंकि वो मुर्दों में से जी उठा है, और मुर्दों में से जी उठा है, इसीलिए वो परमेश्वर के पुत्र है। दूसरा प्रमाण हम देखते हैं, दूसरा, हम जो उस पर विश्वास करते हैं, मसीह का जी उठना हमारा छुटकारा का निश्चय है। यानी ᱟᱵᱚ ᱩᱱᱤ ᱨᱮᱵᱚᱱ ᱯᱟᱹᱛᱭᱟᱹᱣ ᱠᱟᱱᱟ, ᱟᱫᱚ ᱩᱱᱤᱭᱟᱜ ᱡᱤᱣᱤᱫ ᱵᱮᱨᱮᱫ ᱫᱚ ᱟᱵᱚᱣᱟᱜ ᱩᱫᱽᱫᱷᱟᱨ, ᱯᱚᱨᱤᱛᱨᱟᱱ, ᱵᱟᱧᱪᱟᱣ ᱨᱮᱱᱟᱜ ᱯᱨᱚᱢᱟᱱ ᱠᱟᱱᱟ᱾ ᱥᱚᱵᱫᱚ ᱯᱮ ᱵᱩᱡᱷᱟᱹᱣᱮᱫ ᱠᱟᱱᱟ? ᱛᱮᱦᱮᱧ ᱡᱩᱫᱤᱢ ᱢᱮᱱᱟ ᱟᱢᱮᱢ ᱵᱟᱧᱪᱟᱣ ᱠᱟᱱᱟ, ᱪᱮᱫ ᱜᱮᱨᱮᱱᱴᱤ ᱢᱮᱱᱟᱜᱼᱟ? ᱟᱢ ᱡᱮ ᱥᱮᱨᱢᱟ ᱛᱮᱢ ᱪᱟᱞᱟᱜᱼᱟ, ᱪᱮᱫ ᱜᱮᱨᱮᱱᱴᱤ ᱢᱮᱱᱟᱜᱼᱟ? ᱟᱢᱟᱜ ᱠᱟᱹᱭ ᱟᱹᱭᱠᱟᱹᱣ ᱠᱟᱱᱟ, ᱪᱮᱫ ᱜᱮᱨᱮᱱᱴᱤ ᱢᱮᱱᱟᱜᱼᱟ? ᱛᱮᱦᱮᱧ ᱫᱷᱟᱹᱨᱛᱤ ᱨᱮᱱ ᱦᱚᱲ ᱚᱱᱟ ᱜᱮᱠᱚ ᱢᱮᱱᱮᱫ ᱠᱟᱱᱟ ᱛᱚ, ᱥᱮᱨᱢᱟ ᱠᱷᱚᱱᱟᱜ ᱡᱟᱦᱟᱸᱭ ᱯᱮ ᱨᱩᱣᱟᱹᱲ ᱦᱮᱡ ᱟᱠᱟᱱᱟ ᱥᱮ ᱪᱮᱫ ᱭᱟ? ᱠᱟᱵᱷᱤ ᱠᱟᱵᱷᱤ ᱦᱚᱸ ᱢᱟᱡᱟᱠᱟ᱾ ᱤᱧ ᱢᱤᱫ ᱡᱟᱭᱜᱟ ᱨᱤᱧ ᱛᱟᱦᱮᱸ ᱠᱟᱱᱟ, ᱢᱚᱫᱽᱱᱟ ᱵᱮᱲᱟ ᱨᱮ᱾ ᱟᱫᱚ ᱚᱸᱰᱮ ᱫᱚ ᱰᱷᱚᱨᱟ, ᱰᱷᱚᱨᱟ ᱪᱤᱞᱤ ᱠᱚ ᱢᱮᱛᱟ ᱠᱚᱣᱟ? ᱰᱷᱚᱨᱟ? ᱦᱟᱹᱠᱩ ᱥᱟᱥᱟᱵ ᱠᱚ ᱪᱤᱞᱤ ᱠᱚ ᱢᱮᱛᱟ ᱠᱚᱣᱟ ᱱᱚᱛᱮ ᱫᱚ? ᱠᱮᱣᱴᱟ᱾ ᱚᱱᱛᱮ ᱫᱚ ᱟᱞᱮ ᱥᱮᱫ ᱫᱚ ᱰᱷᱚᱨᱟ ᱞᱮ ᱢᱮᱛᱟ ᱠᱚᱣᱟ, ᱫᱷᱚᱨᱟ᱾ ᱵᱟᱝᱞᱟ ᱥᱮᱫ ᱫᱚ ᱫᱷᱚᱨᱟ᱾ ᱠᱟᱵᱷᱤ ᱠᱟᱵᱷᱤ ᱠᱚ ᱢᱚᱡᱟᱠ ᱠᱚᱣᱟ, "ᱠᱤᱨᱮ, ᱟᱡᱠᱮᱞ ᱫᱷᱚᱨᱟ ᱱᱟ ᱠᱟᱞᱠᱮᱞ ᱫᱷᱚᱨᱟ?" ᱢᱟᱱᱮ ᱦᱟᱹᱠᱩ ᱤᱫᱤ ᱠᱟᱛᱮ ᱠᱚ ᱪᱟᱞᱟᱜᱼᱟ ᱛᱷᱚᱲᱟ ᱵᱟᱡᱟᱨ ᱥᱮᱫ, ᱦᱟᱹᱠᱩ ᱟᱹᱠᱷᱨᱤᱧ ᱠᱚ ᱪᱟᱞᱟᱜᱼᱟ᱾ ᱟᱫᱚ ᱡᱷᱟᱹᱞ ᱠᱷᱚᱱᱟᱜ ᱦᱚᱦᱚ ᱠᱟᱛᱮ ᱠᱚ ᱢᱮᱛᱟ ᱠᱚᱣᱟ, "ᱠᱤᱨᱮ, ᱟᱡᱠᱮᱞ ᱫᱷᱚᱨᱟ ᱱᱟ ᱠᱟᱞᱠᱮᱞ ᱫᱷᱚᱨᱟ?" ᱢᱚᱛᱞᱚᱵ, ᱢᱟᱱᱮ ᱚᱱᱟ ᱫᱚ ᱚᱱᱠᱟ ᱠᱟᱱᱟ, ᱟᱡᱠᱮᱞ, ᱢᱟᱱᱮ ᱟᱡᱠᱮᱞ ᱫᱷᱚᱨᱟ ᱱᱟ ᱠᱟᱞᱠᱮᱞ ᱫᱷᱚᱨᱟ, ᱢᱚᱛᱞᱚᱵ ᱟᱢ ᱫᱚ ᱛᱮᱦᱮᱧᱤᱡ ᱫᱷᱚᱨᱟ ᱠᱟᱱᱟᱢ ᱥᱮ ᱡᱟᱭᱡᱩᱜᱽ ᱨᱤᱱᱤᱡ ᱦᱚᱞᱟᱱᱤᱡ ᱫᱷᱚᱨᱟ ᱠᱟᱱᱟᱢ? ᱢᱟᱡᱟᱠ ᱠᱚᱣᱟ ᱠᱚ᱾ ᱟᱫᱚ ᱚᱸᱰᱮᱧ ᱛᱟᱦᱮᱸ ᱠᱟᱱᱟ ᱫᱷᱚᱨᱟ ᱠᱚ ᱛᱟᱞᱟᱨᱮ, ᱫᱷᱚᱨᱟ ᱠᱚ ᱛᱟᱞᱟᱨᱮ ᱥᱩᱥᱢᱟᱪᱟᱨᱤᱧ ᱯᱨᱚᱪᱟᱨᱮᱫ ᱠᱟᱱ ᱛᱟᱦᱮᱸ ᱠᱟᱱᱟ᱾ ᱛᱮᱦᱮᱧ ᱚᱸᱰᱮ ᱢᱤᱫᱴᱤᱡ ᱢᱚᱱᱰᱚᱞᱤ ᱢᱮᱱᱟᱜᱼᱟ᱾ ᱟᱨ ᱱᱩᱠᱩ ᱟᱯᱮ ᱠᱚᱨᱢᱚᱠᱟᱨ ᱡᱟᱹᱛ ᱢᱮᱱᱟᱜ ᱠᱚᱣᱟ ᱟᱭᱢᱟ, ᱠᱚᱨᱢᱚᱠᱟᱨ ᱠᱷᱚᱱᱟᱜ ᱦᱚᱸ ᱵᱟᱨ ᱯᱮ ᱯᱚᱨᱤᱵᱟᱨ ᱢᱮᱱᱟᱜ ᱠᱚᱣᱟ ᱛᱮᱦᱮᱧ ᱵᱤᱥᱣᱟᱹᱥ ᱨᱮ᱾ ᱟᱨ ᱫᱷᱚᱨᱟ ᱠᱷᱚᱱᱟᱜ ᱢᱮᱱᱟᱜ ᱠᱚᱣᱟ, ᱢᱟᱦᱟᱛᱚ ᱠᱷᱚᱱᱟᱜ ᱢᱮᱱᱟᱜ ᱠᱚᱣᱟ᱾ ᱟᱫᱚ ᱢᱤᱫᱴᱮᱱ ᱵᱷᱚᱥᱚ ᱧᱩᱛᱩᱢᱟᱱ ᱦᱚᱲᱮ ᱛᱟᱦᱮᱸ ᱠᱟᱱᱟ, ᱩᱱᱤ ᱫᱚ ᱵᱷᱩᱢᱩᱡᱽ ᱠᱟᱱᱟ᱾ ᱟᱫᱚ ᱢᱤᱫ ᱫᱷᱟᱣ ᱢᱤᱫ ᱚᱲᱟᱜ ᱠᱷᱚᱱᱟᱜ ᱟᱨ ᱢᱤᱫ ᱥᱮᱫ ᱱᱟᱦᱟᱜ ᱞᱮ ᱪᱟᱞᱟᱜ ᱠᱟᱱᱟ, ᱚᱸᱰᱮ ᱛᱷᱚᱲᱟ ᱜᱟᱱ ᱯᱨᱳᱜᱨᱟᱢ ᱛᱟᱦᱮᱸ ᱠᱟᱱᱟ᱾ ᱟᱫᱚᱧ ᱢᱮᱛᱟᱭ ᱠᱟᱱᱟ, "দাঁড়া রে, একসঙ্গে যাবো, আমরাও তো যাচ্ছি।" ᱟᱫᱚ ᱩᱱᱤ ᱪᱮᱫ ᱢᱟᱡᱟᱠ ᱛᱮ ᱞᱟᱹᱭ, "না রে, তোদের সঙ্গে যাবো না, তোরা কোন দিকে স্বর্গে চলে যাবি, না তো একলা হয়ে যাবো" ᱞᱟᱹᱭ᱾ ᱢᱟᱱᱮ ᱢᱟᱡᱟᱠ ᱮᱫᱟᱭ ᱱᱟᱦᱟᱜ, ᱠᱟᱛᱷᱟ ᱠᱟᱱᱟ ᱛᱚ᱾ ᱢᱟᱱᱮ ᱵᱟᱨ ᱵᱟᱨ ᱤᱧ ᱠᱟᱛᱷᱟᱧ ᱞᱟᱹᱭ ᱟᱠᱚᱣᱟ ᱛᱚ, ᱟᱨ ᱥᱮᱨᱢᱟ ᱡᱤᱵᱚᱱ, ᱥᱮᱨᱢᱟ ᱯᱩᱨᱤ ᱛᱮ ᱪᱟᱞᱟᱜ ᱠᱟᱛᱷᱟᱧ ᱞᱟᱹᱭ ᱟᱠᱚᱣᱟ᱾ ᱟᱫᱚ ᱠᱚ ᱞᱟᱹᱭᱫᱟ, "ᱵᱟᱝ, ᱥᱟᱞᱟᱜ ᱫᱚ ᱵᱟᱞᱮ ᱪᱟᱞᱟᱜᱼᱟ, ᱡᱟᱦᱟᱸ ᱞᱮᱠᱟ ᱥᱮᱨᱢᱟ ᱛᱮᱢ ᱪᱟᱞᱟᱣ ᱮᱢᱟᱱᱚᱜᱼᱟ, ᱵᱟᱠᱷᱟᱱ ᱦᱟᱱᱛᱮ ᱨᱮᱞᱮ ᱮᱠᱞᱟᱜᱼᱟ, ᱚᱠᱚᱭᱟᱜ ᱚᱲᱟᱜ?" ᱢᱟᱡᱟᱠ ᱮᱫ ᱛᱟᱦᱮᱸ ᱠᱚ, ᱠᱟᱛᱷᱟ ᱠᱟᱱᱟ ᱥᱮ? ᱟᱫᱚ ᱛᱮᱦᱮᱧ ᱦᱚᱸ ᱫᱷᱟᱹᱨᱛᱤ ᱨᱮᱱ ᱦᱚᱲ ᱠᱚ, ᱟᱵᱚ ᱡᱩᱫᱤ ᱵᱚᱱ ᱢᱮᱱᱟ, "ᱜᱚᱡ ᱯᱚᱨᱮ ᱥᱮᱨᱢᱟ ᱛᱤᱧ ᱪᱟᱞᱟᱜᱼᱟ", ᱥᱮᱨᱮᱧ ᱦᱚᱸᱵᱚᱱ ᱥᱮᱨᱮᱧᱟ ᱥᱮ, "ᱱᱚᱣᱟ ᱫᱷᱟᱹᱨᱛᱤ ᱨᱮ ᱠᱩᱠᱩᱢᱵᱟᱹ ᱚᱲᱟᱜ, ᱦᱮᱸ, ᱛᱤᱥᱤᱧ ᱪᱟᱞᱟᱜᱼᱟ ᱤᱧᱟᱹᱜ ᱚᱲᱟᱜ, ᱚᱛ ᱨᱮᱢᱟ ᱫᱚᱞᱟᱱ, ᱥᱮᱨᱢᱟ ᱨᱮᱢᱟ ᱥᱚᱱᱟ ᱫᱚᱞᱟᱱ᱾" ᱤᱱᱟᱹ ᱟᱵᱚᱣᱟᱜ ᱨᱚᱲ ᱨᱮ, ᱟᱵᱚᱣᱟᱜ ᱯᱨᱚᱪᱟᱨ ᱨᱮ, ᱟᱵᱚᱣᱟᱜ ᱜᱟᱞᱢᱟᱨᱟᱣ ᱨᱮ ᱛᱤᱱᱨᱮ ᱥᱮᱨᱢᱟ ᱫᱤᱥᱚᱢ ᱨᱮᱱᱟᱜ ᱠᱟᱛᱷᱟ ᱵᱚᱱ ᱨᱚᱲᱟ, ᱛᱟᱦᱞᱮ ᱦᱚᱲ ᱠᱚ ᱢᱚᱱᱮᱭᱟ ᱡᱚᱛᱚ ᱠᱷᱚᱱᱟᱜ ᱵᱚᱠᱟ ᱦᱚᱲ ᱠᱟᱱᱟ ᱵᱚᱱ ᱟᱵᱚ᱾ ᱥᱮ ᱵᱟᱝ? ᱟᱹᱰᱤ ᱥᱟᱹᱨᱤ ᱠᱟᱛᱷᱟ ᱠᱚ ᱢᱚᱱᱮᱭᱟ, ᱱᱚᱣᱟ ᱫᱷᱟᱹᱨᱛᱤ ᱨᱮ ᱪᱮᱫ ᱞᱮᱠᱟ ᱠᱷᱩᱣᱟᱹ ᱠᱷᱟᱢᱲᱟ, ᱥᱮᱨᱢᱟ ᱫᱤᱥᱚᱢ ᱨᱮᱱᱟᱜ ᱠᱟᱛᱷᱟ ᱠᱚ ᱨᱚᱲᱟ᱾ ᱡᱟᱦᱟᱸ ᱫᱤᱥᱚᱢ ᱨᱮ ᱢᱮᱱᱟᱜ ᱯᱮᱭᱟ, ᱚᱱᱟ ᱫᱤᱥᱚᱢ ᱨᱮᱱᱟᱜ ᱵᱟᱝ ᱠᱟᱛᱮ ᱥᱮᱨᱢᱟ ᱫᱤᱥᱚᱢ ᱨᱮᱱᱟᱜ ᱠᱟᱛᱷᱟ ᱯᱮ ᱨᱚᱲᱟ᱾ ᱟᱫᱚ ᱛᱮᱦᱮᱧ ᱥᱟᱹᱨᱤᱜᱮ ᱟᱵᱚ ᱵᱟᱧᱪᱟᱣ ᱵᱚᱱ ᱧᱟᱢ ᱟᱠᱟᱫ ᱯᱟᱯ ᱠᱷᱚᱱ, ᱥᱟᱹᱨᱤᱜᱮ ᱢᱤᱫ ᱫᱤᱱ ᱦᱤᱞᱳᱜ ᱥᱮᱨᱢᱟ ᱫᱤᱥᱚᱢ ᱵᱚᱱ ᱪᱟᱞᱟᱜᱼᱟ, ᱥᱟᱹᱨᱤᱜᱮ ᱠᱟᱹᱭ ᱠᱷᱚᱱ ᱜᱮᱵᱚᱱ ᱧᱟᱢ ᱟᱠᱟᱫ ᱨᱮᱱᱟᱜ ᱯᱨᱚᱢᱟᱱ ᱪᱮᱫ ᱠᱟᱱᱟ? ᱱᱚᱣᱟ ᱨᱮᱱᱟᱜ ᱜᱮᱨᱮᱱᱴᱤ ᱪᱮᱫ ᱠᱟᱱᱟ? ᱱᱚᱣᱟ ᱨᱮᱱᱟᱜ ᱱᱤᱥᱪᱚᱭ ᱪᱮᱫ ᱠᱟᱱᱟ? ᱟᱫᱚ ᱵᱟᱭᱵᱮᱞᱮ ᱢᱮᱱᱟ, ᱡᱮᱦᱮᱛᱩ ᱭᱤᱥᱩ ᱢᱟᱹᱥᱤ ᱡᱟᱦᱟᱸᱭ 100% ᱢᱟᱱᱣᱟ ᱠᱟᱱᱟᱭ, ᱢᱟᱱᱣᱟ ᱞᱟᱹᱜᱤᱫ ᱮ ᱜᱚᱡ ᱮᱱᱟ, ᱛᱚᱯᱟ ᱠᱮᱫᱮᱭᱟ ᱠᱚ, ᱯᱮ ᱫᱤᱱ ᱯᱚᱨᱮᱛᱮ ᱡᱤᱣᱤ ᱵᱮᱨᱮᱫ ᱟᱠᱟᱱᱟᱭ, ᱩᱱᱤᱭᱟᱜ ᱡᱤᱣᱤᱫ ᱵᱮᱨᱮᱫ ᱟᱵᱚᱣᱟᱜ ᱵᱟᱧᱪᱟᱜ ᱨᱮᱱᱟᱜ ᱜᱮᱨᱮᱱᱴᱤ ᱠᱟᱱᱟ᱾ ᱵᱩᱡᱷᱟᱹᱣ ᱦᱚᱪᱚ ᱫᱟᱲᱮᱭᱟᱜ ᱯᱮ ᱠᱟᱹᱱᱟᱹᱧ ᱥᱚᱵᱫᱚ? ᱵᱟᱭᱵᱮᱞ ᱠᱷᱚᱱᱟᱜ ᱚᱱᱟ ᱯᱚᱫ ᱵᱚᱱ ᱯᱟᱲᱦᱟᱣᱟ᱾ ᱚᱱᱟ ᱨᱳᱢᱤ ᱨᱮᱱᱟᱜ, ᱨᱳᱢᱤ 6:4 ᱯᱟᱲᱦᱟᱣ ᱵᱚᱱ ᱢᱟᱲᱟᱝ᱾ ᱨᱳᱢᱤ 6᱾ ᱟᱫᱚ ᱵᱟᱯᱛᱤᱥᱢᱟ ᱛᱮᱫᱚ ᱢᱚᱨᱚᱱ ᱥᱮᱡ ᱩᱱᱤ ᱛᱩᱞᱩᱡ ᱵᱚᱱ ᱛᱚᱯᱟ ᱞᱮᱱᱟ, ᱡᱮᱢᱚᱱ ᱪᱮᱫ ᱞᱮᱠᱟ ᱢᱟᱹᱥᱤ ᱫᱚ ᱵᱟᱵᱟ ᱨᱮᱭᱟᱜ ᱴᱚᱱᱚᱠ ᱛᱮ ᱜᱚᱡ ᱠᱚ ᱠᱷᱚᱱᱮ ᱵᱮᱨᱮᱫ ᱚᱪᱚᱭᱮᱱ, ᱚᱱᱠᱟᱜᱮ ᱟᱵᱚ ᱦᱚᱸ ᱡᱤᱭᱚᱱ ᱨᱮᱭᱟᱜ ᱱᱟᱣᱟ ᱛᱮ ᱨᱮᱵᱚᱱ ᱛᱟᱲᱟᱢᱟ᱾ ᱦᱮᱸ᱾ ᱟᱨ ᱢᱤᱫᱴᱤᱡ ᱯᱚᱫ ᱯᱟᱲᱦᱟᱣ ᱢᱮ, ᱯᱨᱚᱛᱷᱚᱢ ᱠᱚᱨᱤᱱᱛᱷᱤ 5 ᱨᱮᱱᱟᱜ 17᱾ ᱯᱨᱚᱛᱷᱚᱢ ᱠᱚᱨᱤᱱᱛᱷᱤ, ᱥᱚᱨᱤ, 15 ᱨᱮᱱᱟᱜ 17᱾ ᱯᱨᱚᱛᱷᱚᱢ ᱠᱚᱨᱤᱱᱛᱷᱤ 15 ᱨᱮᱱᱟᱜ 17᱾ ᱯᱨᱚᱛᱷᱚᱢ ᱠᱚᱨᱤᱱᱛᱷᱤ 15 ᱨᱮᱱᱟᱜ 17᱾ ᱟᱨ ᱢᱟᱹᱥᱤ ᱵᱟᱭ ᱡᱤᱣᱮᱫ ᱵᱮᱨᱮᱫ ᱚᱪᱚᱜ ᱠᱟᱱ ᱠᱷᱟᱱ, ᱦᱮᱸ, ᱟᱨ ᱢᱟᱹᱥᱤ ᱵᱟᱭ ᱡᱤᱣᱮᱫ ᱵᱮᱨᱮᱫ ᱦᱚᱪᱚᱜ ᱠᱟᱱ ᱠᱷᱟᱱ, ᱮᱸᱰᱮᱠᱷᱟᱱ ᱟᱯᱮᱭᱟᱜ ᱵᱤᱥᱣᱟᱥ ᱫᱚ ᱱᱟᱦᱟᱜ ᱜᱮᱭᱟ᱾ ᱮᱱᱠᱷᱟᱱ ᱟᱯᱮᱭᱟᱜ ᱵᱤᱥᱣᱟᱥ ᱫᱚ ᱱᱟᱦᱟᱜ ᱜᱮᱭᱟ᱾ ᱟᱨ ᱱᱤᱛ ᱦᱟᱹᱵᱤᱡ ᱟᱯᱮᱭᱟᱜ ᱠᱟᱹᱭ ᱨᱮᱜᱮ ᱢᱮᱱᱟᱜ ᱯᱮᱭᱟ᱾ ᱟᱨ ᱱᱤᱛᱚᱜ ᱦᱟᱹᱵᱤᱡ ᱟᱯᱮᱭᱟᱜ ᱪᱮᱫ ᱨᱮ ᱢᱮᱱᱟᱜ ᱯᱮᱭᱟ? ᱠᱟᱹᱭ ᱨᱮᱜᱮ᱾ ᱠᱟᱹᱭ ᱨᱮ ᱢᱮᱱᱟᱜ ᱯᱮᱭᱟ᱾ ᱡᱩᱫᱤ ᱭᱤᱥᱩ ᱢᱟᱹᱥᱤ ᱜᱚᱡ ᱠᱷᱚᱱᱟᱜ ᱵᱟᱭ ᱡᱤᱣᱤᱫ ᱵᱮᱨᱮᱫ ᱟᱠᱟᱱ ᱠᱷᱟᱱ, ᱛᱟᱦᱞᱮ ᱱᱤᱛᱚᱜ ᱦᱟᱹᱵᱤᱡ ᱵᱟᱨᱭᱟ ᱠᱟᱛᱷᱟ, ᱟᱯᱮᱭᱟᱜ ᱵᱤᱥᱣᱟᱹᱥ ᱫᱚ ᱱᱟᱦᱟᱜ ᱜᱮᱭᱟ, ᱢᱚᱛᱞᱚᱵ ᱟᱹᱣᱲᱤᱱᱟᱜ ᱠᱟᱱᱟ, ᱵᱮᱠᱟᱨ ᱜᱮ ᱛᱟᱯᱮᱭᱟ, ᱠᱷᱟᱹᱞᱤᱱᱟᱜ ᱠᱟᱱᱟ᱾ ᱫᱚᱥᱟᱨᱟᱜ ᱠᱟᱱᱟ, ᱱᱤᱛᱚᱜ ᱦᱟᱹᱵᱤᱡ ᱟᱯᱮ ᱫᱚ ᱠᱟᱹᱭ ᱨᱮᱜᱮ ᱢᱮᱱᱟᱜ ᱯᱮᱭᱟ, ᱡᱩᱫᱤ ᱭᱤᱥᱩ ᱢᱟᱹᱥᱤ ᱵᱟᱭ ᱡᱤᱣᱤᱫ ᱵᱮᱨᱮᱫ ᱟᱠᱟᱱ ᱠᱷᱟᱱ᱾ ᱟᱫᱚ ᱤᱛᱤᱦᱟᱥ ᱮ ᱢᱮᱱᱮᱜᱼᱟ, ᱡᱟᱦᱟᱸ ᱨᱳᱢᱤ ᱨᱮᱵᱚᱱ ᱯᱟᱲᱦᱟᱣ ᱠᱟᱜᱼᱟ, ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱪᱤᱠᱟᱣ ᱠᱟᱱᱟ? ᱡᱤᱣᱤᱫ ᱵᱮᱨᱮᱫ ᱟᱠᱟᱱᱟ᱾ ᱚᱱᱟᱛᱮ ᱱᱚᱣᱟ ᱠᱟᱛᱷᱟ ᱯᱨᱚᱢᱟᱱᱚᱜ ᱠᱟᱱᱟ ᱡᱮ ᱟᱵᱚ ᱠᱟᱹᱭ ᱠᱷᱚᱱᱟᱜ ᱵᱟᱧᱪᱟᱣ ᱵᱚᱱ ᱧᱟᱢ ᱟᱠᱟᱫᱟ᱾ ᱵᱩᱡᱷᱟᱹᱣ ᱠᱮᱫᱟ ᱯᱮ? ᱳᱠᱮ, ᱞᱟᱦᱟ ᱥᱮᱫ ᱵᱚᱱ ᱧᱮᱞ ᱞᱮᱠᱷᱟᱱ ᱭᱤᱥᱩ ᱢᱟᱹᱥᱤᱭᱟᱜ ᱡᱤᱣᱤᱫ ᱵᱮᱨᱮᱫ ᱵᱟᱭᱵᱮᱞ ᱨᱮᱱᱟᱜ ᱠᱟᱛᱷᱟᱭ ᱯᱨᱚᱢᱟᱱ ᱮᱫᱟ᱾ ᱦᱤᱱᱫᱤ ᱛᱮ ᱚᱞ ᱟᱠᱟᱱᱟ, मसीह का जी उठना पवित्र शास्त्र की सत्यता को प्रमाण करता है। ᱭᱟᱱᱤ ᱭᱤᱥᱩ ᱢᱟᱹᱥᱤ ᱵᱟᱵᱚᱫ ᱨᱮ ᱭᱤᱥᱩ ᱢᱟᱹᱥᱤ ᱡᱟᱱᱟᱢᱚᱜ ᱠᱷᱚᱱᱟᱜ 600 ᱵᱚᱪᱷᱚᱨ ᱢᱟᱲᱟᱝ ᱠᱷᱚᱱ ᱚᱞ ᱟᱠᱟᱱᱟ᱾ ᱵᱩᱡᱷᱟᱹᱣ ᱠᱮᱜᱼᱟ ᱯᱮ ᱛᱚ? ᱟᱫᱚ ᱭᱤᱥᱩ ᱢᱟᱹᱥᱤ ᱮ ᱡᱤᱣᱤᱫ ᱵᱮᱨᱮᱫ ᱮᱱᱛᱮ ᱥᱮ ᱡᱤᱣᱤᱫ ᱵᱮᱨᱮᱫ ᱟᱠᱟᱱ ᱛᱮ, ᱡᱟᱦᱟᱸ ᱵᱟᱭᱵᱮᱞ ᱨᱮ ᱩᱱᱤ ᱞᱟᱦᱟᱨᱮ ᱚᱞ ᱟᱠᱟᱱᱟ 600 ᱵᱚᱪᱷᱚᱨ ᱢᱟᱲᱟᱝ ᱠᱷᱚᱱᱟᱜ ᱩᱱᱤ ᱛᱟᱦᱮᱱ ᱦᱟᱹᱵᱤᱡ, ᱛᱟᱦᱞᱮ ᱚᱱᱟ ᱠᱟᱛᱷᱟ ᱪᱤᱠᱟᱹᱜ ᱠᱟᱱᱟ? ᱯᱩᱨᱩᱯᱚᱜ ᱠᱟᱱᱟ᱾ ᱵᱩᱡᱷᱟᱹᱣ ᱦᱚᱪᱚ ᱫᱟᱲᱮᱭᱟᱯᱮ ᱠᱟᱹᱱᱟᱹᱧ? ᱢᱟᱱᱮ ᱤᱧ ᱟᱢ ᱵᱟᱵᱚᱫ ᱡᱟᱦᱟᱸ ᱠᱷᱚᱱᱟᱜ ᱚᱞ, ᱟᱫᱚ ᱡᱟᱦᱟᱸ ᱞᱮᱠᱟ ᱚᱞ ᱟᱠᱟᱱᱟ, ᱡᱩᱫᱤ ᱚᱱᱠᱟ ᱜᱮ ᱦᱩᱭᱮᱱᱟ, ᱛᱟᱦᱞᱮ ᱡᱟᱦᱟᱸ ᱚᱞ ᱟᱠᱟᱱᱟ ᱥᱟᱹᱨᱤᱭᱮᱱᱟ, ᱥᱮ ᱵᱟᱝ? ᱟᱫᱚ ᱭᱤᱥᱩ ᱢᱟᱹᱥᱤᱭᱟᱜ ᱡᱤᱣᱤᱫ ᱵᱟᱭᱵᱮᱞ ᱨᱮᱱᱟᱜ ᱠᱟᱛᱷᱟ ᱩᱴᱤ ᱩᱴᱤ ᱥᱟᱹᱨᱤᱱᱟᱜ ᱢᱮᱱ ᱠᱟᱛᱮ ᱮ ᱯᱨᱚᱢᱟᱱ ᱮᱫᱟ᱾ ᱵᱩᱡᱷᱟᱹᱣ ᱠᱮᱫᱟ ᱯᱮ? ᱚᱱᱟ ᱵᱟᱭᱵᱮᱞ ᱠᱷᱚᱱᱟᱜ ᱚᱱᱟ ᱨᱮᱱᱟᱜ ᱯᱨᱚᱢᱟᱱ ᱵᱚᱱ ᱧᱮᱞ ᱫᱟᱲᱮ ᱠᱮᱭᱟ ᱵᱷᱚᱡᱚᱱ 16 ᱨᱮᱱᱟᱜ 10᱾ ᱟᱭᱢᱟ ᱢᱮᱱᱟᱜᱼᱟ᱾ ᱵᱷᱚᱡᱚᱱ 16:10᱾ ᱵᱷᱚᱡᱚᱱ ᱥᱚᱝᱦᱤᱛᱟ 16:10᱾ ᱦᱮᱸ᱾ ᱮᱱᱛᱮ ᱯᱟᱛᱟᱞᱯᱩᱨᱤ ᱞᱟᱹᱜᱤᱫ ᱵᱟᱢ ᱵᱟᱹᱜᱤ ᱜᱤᱰᱤᱭᱟᱹᱫᱤᱧᱟ᱾ ᱦᱮᱸ, ᱮᱱᱛᱮ ᱯᱟᱛᱟᱞᱯᱩᱨᱤ ᱞᱟᱹᱜᱤᱫ ᱵᱟᱢ ᱵᱟᱹᱜᱤ ᱜᱤᱰᱤᱭᱟᱹᱫᱤᱧᱟ᱾ ᱟᱨ ᱟᱢ ᱨᱮᱱ ᱵᱷᱚᱠᱛᱚ ᱫᱚ ᱠᱷᱩᱫ ᱵᱟᱢ ᱧᱮᱞ ᱦᱚᱪᱚ ᱞᱮᱱᱟ ᱞᱮᱭᱟ᱾ ᱦᱮᱸ? ᱮᱱᱛᱮ ᱯᱟᱛᱟᱞᱯᱩᱨᱤ ᱞᱟᱹᱜᱤᱫ ᱵᱟᱢ ᱵᱟᱹᱜᱤ ᱜᱤᱰᱤᱭᱮᱱᱟ᱾ ᱦᱮᱸ᱾ ᱟᱨ ᱟᱢᱨᱮᱱ ᱵᱷᱚᱠᱛᱚ ᱫᱚ ᱠᱷᱩᱫ ᱵᱟᱢ ᱧᱮᱞ ᱦᱚᱪᱚᱭᱮᱱᱟ᱾ ᱠᱩᱸᱰ ᱵᱟᱢ ᱧᱮᱞ ᱦᱚᱪᱚᱭᱮᱭᱟ᱾ ᱮᱴᱟᱜ ᱵᱷᱟᱥᱟ ᱛᱮ? ᱩᱲᱤᱭᱟ ᱛᱮ ᱨᱮᱦᱚᱸ᱾ ତୁମେ ସଦାପ୍ରଭୁ ମୋର ଆତ୍ମାକୁ ମୃତ୍ୟୁ ସ୍ଥାନରେ ପରିତ୍ୟାଗ କରିବ ନାହିଁ। ହଁ। ତୁମେ ଆପଣା ପବିତ୍ରକୁ ବୃକ୍ଷ ହେବାକୁ ଦେବ ନାହିଁ। ᱦᱮᱸ᱾ ᱥᱟᱱᱛᱟᱲ ᱦᱚᱸ, ᱥᱚᱨᱤ, ᱦᱤᱱᱫᱤ ᱛᱮᱦᱚᱸ ᱱᱚᱝᱠᱟ ᱚᱞ ᱠᱟᱱᱟ, क्योंकि तू मेरे प्राण को अधोलोक में ना छोड़ेगा, ना अपने पवित्र भक्त को सड़ने देगा। ᱱᱚᱣᱟ ᱫᱚ ᱥᱮᱨᱮᱧ ᱯᱩᱛᱷᱤ ᱨᱮ ᱭᱤᱥᱩ ᱢᱟᱹᱥᱤ ᱡᱟᱱᱟᱢᱚᱜ ᱠᱷᱚᱱᱟᱜ 600 ᱵᱚᱪᱷᱚᱨ ᱞᱟᱦᱟᱨᱮ ᱚᱞ ᱟᱠᱟᱱᱟ᱾ ᱠᱟᱛᱷᱟ ᱠᱟᱱᱟ ᱛᱚ? ᱟᱫᱚ ᱭᱤᱥᱩ ᱢᱟᱹᱥᱤᱭᱮ ᱡᱤᱣᱤᱫ ᱵᱮᱨᱮᱫᱚᱜ ᱠᱟᱱᱟ, ᱚᱱᱟᱛᱮ ᱱᱚᱣᱟ ᱡᱟᱦᱟᱸ 600 ᱟᱹᱣᱨᱤ ᱡᱟᱱᱟᱢᱚᱜ ᱨᱮᱜᱮ ᱚᱞ ᱟᱠᱟᱱᱟ ᱟᱨ ᱚᱱᱠᱟ ᱦᱩᱭᱩᱜ ᱠᱟᱱᱟ, ᱚᱱᱟᱛᱮ ᱱᱚᱣᱟ ᱠᱟᱛᱷᱟ ᱯᱨᱚᱢᱟᱱᱚᱜ ᱠᱟᱱᱟ ᱡᱮ ᱭᱤᱥᱩ ᱢᱟᱹᱥᱤ, ᱢᱚᱛᱞᱚᱵ ᱠᱭᱟ, ᱵᱟᱭᱵᱮᱞ ᱨᱮᱱᱟᱜ ᱠᱟᱛᱷᱟ ᱫᱚ ᱥᱟᱹᱨᱤᱱᱟᱜ ᱠᱟᱱᱟ᱾ ᱵᱩᱡᱷᱟᱹᱣ ᱦᱚᱪᱚ ᱫᱟᱲᱮᱭᱟᱯᱮ ᱠᱟᱹᱱᱟᱹᱧ? ᱦᱟᱱᱟ ᱢᱮᱞᱟ ᱨᱮᱱ ᱦᱚᱲ ᱯᱮ ᱵᱩᱡᱷᱟᱹᱣᱮᱫ ᱠᱟᱱᱟ ᱥᱮ ᱯᱮ ᱫᱩᱫᱲᱩᱢ ᱠᱟᱱᱟ? ᱟᱹᱰᱤ ᱡᱷᱟᱹᱞ ᱨᱮ ᱢᱮᱱᱟᱜ ᱯᱮᱭᱟ, ᱮᱴᱟᱜ ᱟᱹᱛᱩ ᱨᱮ ᱞᱮᱠᱟ᱾ ᱴᱷᱤᱠ ᱜᱮᱭᱟ ᱛᱚ? ᱵᱩᱡᱷᱟᱹᱣᱮᱫ ᱠᱟᱱᱟ ᱯᱮ ᱛᱚ? ᱦᱮᱸ᱾ ᱛᱚ ᱟᱭᱢᱟ ᱥᱮᱨᱮᱧ ᱠᱚ ᱢᱮᱱᱟᱜᱼᱟ ᱥᱮ, ᱢᱚᱛᱞᱚᱵ ᱜᱩᱡᱩᱜ ᱥᱩᱸᱜᱟᱹᱭ ᱨᱟᱹᱯᱩᱫ ᱠᱮᱫᱟ, ᱜᱩᱡᱩᱜ ᱵᱟᱭ ᱟᱴᱠᱟᱣ ᱫᱟᱲᱮᱭᱟᱫᱮᱭᱟ, ᱜᱩᱡᱩᱜ ᱵᱟᱭ ᱛᱚᱞ ᱫᱟᱲᱮᱭᱟᱫᱮᱭᱟ᱾ ᱢᱟᱱᱮ ᱜᱩᱡᱩᱜ ᱫᱟᱲᱮ, ᱜᱩᱡᱩᱜ ᱥᱩᱸᱜᱟᱹ ᱨᱟᱹᱯᱩᱫ ᱠᱟᱛᱮ ᱡᱤᱥᱩ ᱢᱟᱹᱥᱤᱭᱮ ᱡᱤᱣᱤᱫ ᱵᱮᱨᱮᱫ ᱮᱱᱟ᱾ ᱟᱭᱢᱟ ᱚᱱᱠᱟᱱ ᱥᱮᱨᱮᱧ ᱠᱚ ᱢᱮᱱᱟᱜᱼᱟ ᱥᱮ᱾ ᱢᱟᱹᱱᱢᱤᱭᱟᱜ ᱡᱚᱛᱚ ᱠᱷᱚᱱᱟᱜ ᱵᱚᱛᱚᱨ ᱫᱚ ᱪᱮᱫ ᱠᱟᱱᱟ? ᱜᱩᱡᱩᱜ ᱜᱮ ᱥᱮ᱾ ᱢᱟᱹᱱᱢᱤ ᱢᱩᱪᱟᱹᱫ ᱢᱮ, ᱪᱟᱵᱟ ᱢᱮ ᱨᱮᱱᱟᱜ ᱡᱚᱛᱚ ᱠᱷᱚᱱᱟᱜ ᱢᱟᱨᱟᱝ ᱫᱟᱲᱮ ᱫᱚ ᱪᱮᱫ ᱠᱟᱱᱟ? ᱜᱩᱡᱩᱜ ᱠᱟᱱᱟ᱾ ᱟᱜᱟᱨ ᱡᱚᱛᱚ ᱠᱷᱚᱱᱟᱜ ᱵᱚᱛᱚᱨᱟᱱᱟᱜ ᱜᱩᱡᱩᱜ, ᱡᱚᱛᱚ ᱠᱷᱚᱱᱟᱜ ᱢᱟᱨᱟᱝ ᱫᱟᱲᱮ ᱜᱩᱡᱩᱜ ᱜᱮ ᱡᱩᱫᱤ ᱭᱤᱥᱩ ᱢᱟᱹᱥᱤᱭᱮ ᱨᱟᱹᱯᱩᱫ ᱠᱮᱫᱟ, ᱛᱟᱦᱞᱮ ᱟᱢ ᱟᱨ ᱤᱧᱟᱜ ᱪᱮᱫ ᱨᱮᱱᱟᱜ ᱵᱚᱛᱚᱨ ᱢᱮᱱᱟᱜᱼᱟ? ᱵᱟᱹᱱᱩᱜ, ᱜᱩᱡᱩᱜ ᱨᱮᱭᱟᱜ᱾ ᱪᱮᱫ ᱮ ᱟᱴᱠᱟᱣ ᱞᱟᱝᱟ? ᱵᱩᱡᱷᱟᱹᱣᱮᱫ ᱠᱟᱱᱟ ᱯᱮ ᱛᱚ? ᱜᱩᱡᱩᱜ ᱨᱮᱱᱟᱜ ᱡᱟᱦᱟᱸ ᱵᱚᱛᱚᱨ ᱛᱟᱦᱮᱸ ᱠᱟᱱᱟ, ᱜᱩᱡᱩᱜ ᱨᱮᱱᱟᱜ ᱡᱟᱦᱟᱸ ᱫᱟᱲᱮ ᱛᱟᱦᱮᱸ ᱠᱟᱱᱟ, ᱚᱱᱟᱜᱮ ᱡᱤᱥᱩ ᱢᱟᱹᱥᱤᱭᱮ ᱪᱮᱠᱟ ᱠᱮᱫᱟ? ᱨᱟᱹᱯᱩᱫ ᱠᱮᱫᱟ᱾ ᱟᱨ ᱚᱱᱟᱛᱮ ᱛᱮᱦᱮᱧ ᱱᱤᱰᱚᱨ ᱠᱟᱛᱮ, ᱵᱷᱚᱨᱚᱥᱟ ᱠᱟᱛᱮ ᱚᱱᱟ ᱦᱚᱨ ᱛᱮᱵᱚᱱ ᱛᱟᱲᱟᱢ ᱮᱫᱟ᱾ ᱛᱮᱦᱮᱧ ᱫᱷᱟᱹᱨᱛᱤ ᱨᱮᱱ ᱦᱚᱲ ᱱᱚᱣᱟ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟᱛᱮ ᱠᱷᱨᱤᱥᱪᱟᱱ ᱦᱚᱲ ᱥᱟᱛᱟᱣ ᱠᱟᱛᱮ, ᱭᱟ ᱟᱭᱢᱟ ᱡᱟᱭᱜᱟ ᱨᱮ ᱜᱚᱡ ᱦᱚᱸᱠᱚ ᱜᱚᱡᱮᱫ ᱠᱚᱣᱟ᱾ ᱟᱨ ᱱᱚᱣᱟ ᱦᱩᱫᱤᱥ ᱮᱫᱟ ᱡᱮ ᱥᱟᱛᱟᱣ ᱞᱮᱠᱚ ᱠᱷᱟᱱ, ᱜᱚᱡ ᱞᱮᱠᱚ ᱠᱷᱟᱱ ᱵᱚᱛᱚᱨ ᱛᱮᱠᱚ ᱵᱟᱹᱜᱤᱱᱟ᱾ ᱱᱚᱣᱟ ᱵᱟᱠᱚ ᱵᱩᱡᱽ ᱠᱟᱱᱟ ᱡᱮ ᱜᱩᱡᱩᱜ ᱢᱟ ᱢᱩᱪᱟᱹᱫ ᱢᱟ ᱠᱟᱱ᱾ ᱩᱱᱠᱩ ᱫᱚᱠᱚ ᱞᱟᱹᱭᱫᱟ, "ᱦᱚᱲᱢᱚᱢ ᱜᱚᱡ ᱛᱤᱧᱟ, ᱜᱚᱡ ᱛᱤᱧ, ᱮᱱᱛᱮ ᱤᱧ ᱢᱟ ᱪᱤᱠᱟ ᱫᱟᱲᱮᱭᱟᱹᱧ ᱠᱟᱱᱟ?" ᱡᱤᱥᱩ ᱢᱟᱹᱥᱤ ᱢᱮᱱ ᱠᱟᱜᱼᱟ, ᱩᱱᱤ ᱴᱷᱮᱱ, ᱩᱱᱤ ᱵᱚᱛᱚᱨᱟᱭ ᱡᱟᱦᱟᱸᱭ ᱟᱯᱮᱭᱟᱜ ᱡᱤᱣᱤ ᱟᱨ ᱟᱛᱢᱟ ᱱᱚᱥᱴᱚ ᱫᱟᱲᱮᱭᱟᱜᱼᱟ᱾ ᱩᱱᱤ ᱫᱚ ᱟᱞᱚᱯᱮ ᱵᱚᱛᱚᱨᱟᱭᱟ, ᱡᱟᱦᱟᱸᱭ ᱠᱮᱵᱚᱞ ᱦᱚᱲᱢᱚᱭᱮ ᱱᱚᱥᱴᱚᱭᱟ᱾ ᱟᱫᱚ ᱚᱱᱟᱛᱮ ᱱᱚᱣᱟ ᱨᱟᱡᱽ ᱮᱴᱟᱜ ᱡᱟᱦᱟᱸᱭ ᱵᱟᱭᱵᱮᱞ ᱵᱟᱠᱚ ᱯᱟᱲᱦᱟᱣ ᱠᱟᱫᱟ, ᱵᱟᱠᱚ ᱵᱟᱰᱟᱭᱟ, ᱩᱱᱠᱩ ᱫᱚ ᱵᱩᱡᱷᱟᱹᱣ ᱵᱟᱠᱚ ᱧᱟᱢ ᱫᱟᱲᱮᱭᱟᱜ ᱠᱟᱱᱟ ᱟᱹᱠᱷᱤᱨ ᱦᱚᱲ ᱪᱮᱫᱟᱜ ᱡᱤᱥᱩ ᱢᱟᱹᱥᱤ ᱞᱟᱹᱜᱤᱫ ᱡᱤᱣᱤ ᱠᱚ ᱟᱞᱟᱭᱮᱫᱟ᱾ ᱟᱫᱚ ᱚᱱᱟ ᱛᱮᱜᱮ ᱱᱤᱭᱟᱹ ᱠᱚ ᱫᱤᱱ ᱦᱚᱲ ᱠᱚ ᱢᱮᱱ ᱮᱫᱟ ᱡᱮ ᱦᱚᱲ ᱪᱮᱫ ᱠᱚ ᱠᱷᱨᱤᱥᱴᱟᱱᱚᱜ ᱠᱟᱱᱟ, ᱯᱩᱭᱥᱟᱹ ᱠᱚ ᱧᱟᱢ ᱮᱫᱟ᱾ ᱠᱟᱛᱷᱟ ᱠᱟᱱᱟ ᱛᱚ ᱨᱮ, ᱭᱟ ᱯᱩᱭᱥᱟᱹ ᱠᱚ ᱧᱟᱢᱟ ᱠᱷᱨᱤᱥᱴᱟᱱ ᱞᱮᱱᱠᱷᱟᱱ, ᱵᱤᱥᱣᱟᱹᱥ ᱞᱮᱱᱠᱷᱟᱱ ᱯᱩᱭᱥᱟᱹ ᱧᱟᱢᱚᱜ ᱠᱟᱱᱟ, ᱵᱟᱠᱷᱟᱱ ᱪᱮᱫᱟᱜ ᱠᱚᱥᱴᱚᱜᱼᱟ ᱯᱷᱨᱤ ᱛᱮᱫᱚ? ᱱᱮᱛᱟᱨ ᱫᱚ ᱚᱱᱟ ᱴᱟᱠᱟ ᱯᱚᱭᱥᱟ ᱫᱚ ᱵᱟᱝ ᱠᱟᱱᱟ᱾ ᱮᱱᱛᱮ ᱢᱟᱹᱱᱢᱤᱭᱟᱜ ᱡᱤᱵᱚᱱ ᱨᱮ ᱡᱚᱛᱚ ᱠᱷᱚᱱᱟᱜ ᱵᱚᱛᱚᱨᱟᱜ ᱠᱟᱱᱟ, ᱚᱱᱟᱜᱮ ᱭᱤᱥᱩ ᱢᱟᱹᱥᱤ ᱚᱱᱟ ᱵᱚᱛᱚᱨ ᱫᱟᱲᱮ, ᱥᱩᱸᱜᱟᱹ, ᱜᱩᱡᱩᱜ ᱥᱩᱸᱜᱟᱹ ᱪᱤᱠᱟ ᱴᱮᱸᱜᱚᱡ ᱠᱮᱫᱟᱭ᱾ ᱟᱜᱟᱨ ᱢᱟᱱ ᱫᱚ, ᱠᱤᱫᱤᱧ ᱵᱚᱛᱚᱨᱟᱭᱟ ᱥᱮ ᱵᱟᱝ? ᱵᱚᱛᱚᱨᱟᱭ ᱜᱮᱭᱟᱢ ᱛᱚ? ᱮᱱᱛᱮ ᱰᱟᱴᱚᱢ ᱢᱮᱱᱟᱜ ᱛᱟᱭᱟ ᱟᱨ ᱛᱟᱭᱚᱢ ᱥᱮᱫ ᱨᱮ ᱚᱱᱟ ᱥᱩᱸᱜᱟᱹ ᱦᱚᱸ ᱢᱮᱱᱟᱜ ᱛᱟᱭᱟ᱾ ᱟᱜᱟᱨ ᱢᱟᱱ ᱞᱚ ᱩᱱᱤᱭᱟᱜ ᱥᱩᱸᱜᱟᱹ ᱦᱚᱸᱢ ᱨᱟᱹᱯᱩᱫ ᱠᱟᱜ ᱛᱟᱭᱟ, ᱰᱟᱴᱚᱢ ᱦᱚᱸᱢ ᱨᱟᱹᱯᱩᱫ ᱠᱟᱜ ᱛᱟᱭᱟ, ᱛᱟᱦᱞᱮᱢ ᱵᱚᱛᱚᱨᱟᱭᱟ? ᱪᱤᱠᱟ ᱦᱚᱸ ᱵᱟᱭ ᱪᱤᱠᱟ ᱫᱟᱲᱮᱭᱟᱢᱟ᱾ ᱠᱟᱛᱷᱟ ᱠᱟᱱᱟ ᱛᱚ? ᱟᱫᱚ ᱚᱱᱮ ᱚᱱᱠᱟᱱ ᱠᱟᱛᱷᱟ ᱠᱟᱱᱟ᱾ ᱟᱫᱚ ᱡᱤᱥᱩ ᱢᱟᱹᱥᱤ ᱥᱟᱭᱛᱟᱱᱟᱜ ᱵᱟᱹᱭᱨᱤᱭᱟᱜ ᱡᱟᱦᱟᱸ ᱥᱩᱸᱜᱟᱹ ᱛᱟᱦᱮᱸ ᱠᱟᱱᱟ, ᱰᱟᱴᱚᱢ ᱛᱟᱦᱮᱸ ᱠᱟᱱᱟ, ᱡᱚᱛᱚ ᱠᱷᱚᱱᱟᱜ ᱞᱟᱹᱴᱩ ᱜᱩᱡᱩᱜ ᱥᱩᱸᱜᱟᱹ, ᱚᱱᱟ ᱜᱮ ᱨᱟᱹᱯᱩᱫ ᱟᱠᱟᱫ᱾ ᱟᱫᱚ ᱚᱱᱟᱛᱮ ᱪᱮᱫ ᱵᱚᱛᱚᱨ ᱦᱚᱸ ᱵᱟᱹᱱᱩᱜᱼᱟ᱾ ᱪᱮᱫ ᱨᱮᱱᱟᱜ ᱮᱢ ᱵᱚᱛᱚᱨᱚᱜᱼᱟ? ᱮᱱᱛᱮ ᱜᱩᱡᱩᱜ ᱥᱩᱸᱜᱟᱹᱭ ᱨᱟᱹᱯᱩᱫ ᱟᱠᱟᱫ᱾ ᱡᱩᱫᱤ ᱫᱚᱥᱟᱨ ᱫᱚᱥᱟᱨ ᱯᱚᱫ ᱵᱚᱱ ᱯᱟᱲᱦᱟᱜᱼᱟ, ᱞᱩᱠᱟ 24 ᱨᱮᱱᱟᱜ, ᱞᱩᱠᱟ 24 ᱧᱮᱞ ᱢᱮ, 44 ᱠᱷᱚᱱᱟᱜ 47᱾ ᱞᱩᱠᱟ 24, 44 ᱠᱷᱚᱱᱟᱜ 47᱾ ᱟᱨᱮ ᱢᱮᱛᱟ ᱠᱚᱣᱟ, ᱦᱮᱸ? ᱦᱟᱯᱮ, ᱦᱟᱯᱮ, ᱫᱚᱦᱲᱟ, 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 ᱢᱟᱥᱮ, ᱫᱚᱦᱲᱟ᱾ ᱟᱨᱮ ᱢᱮᱛᱟ ᱠᱚᱣᱟ, ᱟᱨᱮ ᱢᱮᱛᱟ ᱠᱚᱣᱟ, ᱱᱚᱜᱼᱚᱭ ᱱᱚᱣᱟ ᱠᱚᱜᱮ ᱤᱧᱟᱜ ᱠᱟᱛᱷᱟ ᱠᱚ, ᱚᱱᱮ ᱟᱯᱮ ᱛᱩᱞᱩᱡ ᱤᱧ ᱛᱟᱦᱮᱸ ᱠᱟᱱ ᱨᱤᱧ ᱜᱟᱞᱢᱟᱨᱟᱣᱟᱫ ᱯᱮ᱾ ᱦᱮᱸ᱾ ᱮᱱ ᱠᱟᱛᱷᱟᱭ, ᱢᱚᱥᱮ ᱨᱮᱭᱟᱜ ᱟᱹᱱ ᱨᱮ ᱟᱨ ᱱᱟᱹᱵᱤ ᱠᱚ ᱨᱮᱭᱟᱜ ᱯᱩᱛᱷᱤ ᱨᱮ ᱟᱨ ᱥᱮᱨᱮᱧ ᱠᱚᱨᱮ ᱤᱧ ᱨᱮᱭᱟᱜ ᱚᱞ ᱟᱠᱟᱱᱟᱜ ᱠᱚᱫᱚ ᱯᱩᱨᱟᱹᱣ ᱜᱮ ᱡᱟᱹᱨᱩᱲᱟ᱾ ᱞᱟᱦᱟ ᱥᱮᱱ᱾ ᱠᱷᱟᱱ ᱜᱮ᱾ 44 ᱮᱢ ᱯᱟᱲᱦᱟᱣ ᱟᱠᱟᱫ ᱛᱚ? ᱟᱨ 47 ᱦᱟᱹᱵᱤᱡ ᱯᱟᱲᱦᱟᱣ᱾ ᱠᱷᱟᱱ ᱜᱮ ᱥᱚᱥᱛᱚᱨ ᱠᱚᱠᱚ ᱵᱩᱡᱷᱟᱹᱣ ᱞᱟᱹᱜᱤᱫ ᱵᱩᱫ ᱮ ᱡᱷᱤᱡ ᱠᱮᱫ ᱛᱟᱠᱚᱣᱟ᱾ ᱟᱨ ᱮ ᱢᱮᱛᱟᱫ ᱠᱚᱣᱟ, ᱱᱚᱝᱠᱟ ᱜᱮ ᱚᱞ ᱟᱠᱟᱱᱟ, ᱢᱟᱹᱥᱤ ᱫᱚ ᱫᱩᱠ ᱮ ᱡᱚᱢᱟ ᱟᱨ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱡᱤᱣᱤᱫ ᱵᱮᱨᱮᱫᱚᱜᱼᱟ᱾ ᱟᱨ ᱩᱱᱤ ᱧᱩᱛᱩᱢ ᱛᱮ ᱥᱟᱱᱟᱢ ᱡᱟᱹᱛ ᱠᱚ ᱴᱷᱮᱱ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱯᱨᱚᱪᱟᱨᱚᱜᱼᱟ, ᱡᱮᱨᱩᱥᱟᱞᱮᱢ ᱠᱷᱚᱱ ᱮᱦᱚᱵ ᱠᱟᱛᱮ᱾ ᱵᱩᱡᱷᱟᱹᱣ ᱠᱮᱫᱟ ᱯᱮ? ᱵᱩᱡᱷᱟᱹᱣ ᱠᱮᱫᱟ ᱯᱮ? ᱫᱚᱦᱲᱟ ᱯᱟᱲᱦᱟᱣ ᱢᱮ᱾ ᱫᱚᱦᱲᱟ ᱫᱷᱮᱭᱟᱱ ᱛᱮ ᱟᱸᱡᱚᱢ ᱯᱮ ᱡᱚᱛᱚ ᱦᱚᱲ᱾ ᱟᱨ ᱮ ᱢᱮᱛᱟᱫ ᱠᱚᱣᱟ, ᱦᱮᱸ᱾ ᱱᱚᱜᱼᱚᱭ ᱱᱚᱣᱟ ᱠᱚᱜᱮ ᱤᱧᱟᱜ ᱠᱟᱛᱷᱟ ᱠᱚ ᱚᱱᱮ ᱟᱯᱮ ᱛᱩᱞᱩᱡ ᱤᱧ ᱛᱟᱦᱮᱸ ᱠᱟᱱ ᱨᱤᱧ ᱜᱟᱞᱢᱟᱨᱟᱣᱟᱫ ᱯᱮ᱾ ᱦᱮᱸ᱾ ᱮᱱ ᱠᱟᱛᱷᱟᱭ, ᱦᱮᱸ᱾ ᱢᱚᱥᱮ ᱨᱮᱭᱟᱜ ᱟᱹᱱ ᱨᱮ ᱟᱨ ᱱᱟᱹᱵᱤ ᱨᱮᱭᱟᱜ ᱯᱩᱛᱷᱤ ᱨᱮ ᱟᱨ ᱥᱮᱨᱮᱧ ᱠᱚᱨᱮ ᱤᱧ ᱨᱮᱭᱟᱜ ᱚᱞ ᱟᱠᱟᱱᱟᱜ ᱠᱚᱫᱚ ᱯᱩᱨᱟᱹᱣ᱾ ᱦᱮᱸ, ᱢᱤᱫ ᱜᱷᱟᱹᱲᱤᱡ᱾ ᱡᱤᱥᱩ ᱢᱟᱹᱥᱤ ᱢᱮᱛᱟᱣ ᱠᱟᱱᱟᱭ, ᱟᱯᱮ ᱥᱟᱞᱟᱜ ᱡᱟᱦᱟᱸ ᱠᱚᱧ ᱜᱟᱞᱢᱟᱨᱟᱣᱟᱫ ᱯᱮᱭᱟ ᱛᱚ, ᱠᱟᱛᱷᱟ ᱠᱟᱱᱟ ᱛᱚ? ᱟᱨ ᱚᱱᱟ ᱜᱟᱞᱢᱟᱨᱟᱣ ᱨᱮᱱᱟᱜ ᱵᱤᱥᱚᱭ ᱪᱮᱫ ᱠᱟᱱᱟ? 45, 46 ᱨᱮ ᱚᱞ ᱟᱠᱟᱱᱟ ᱡᱮ ᱭᱤᱥᱩ ᱢᱟᱹᱥᱤ ᱫᱚ ᱫᱩᱠ ᱠᱚᱥᱴᱚᱭ ᱥᱟᱦᱟᱣᱟ, ᱜᱚᱡᱮᱭᱟᱠᱚ ᱟᱨ ᱯᱮ ᱫᱤᱱ ᱨᱮ ᱡᱤᱣᱤᱫ ᱵᱮᱨᱮᱫᱚᱜᱼᱟᱭ᱾ ᱱᱚᱜᱼᱚᱭ ᱡᱮ ᱱᱚᱣᱟ ᱠᱚᱧ ᱜᱟᱞᱢᱟᱨᱟᱣᱟᱫ ᱯᱮᱭᱟ, ᱱᱟ ᱠᱮᱵᱚᱞ ᱤᱧᱤᱧ ᱜᱟᱞᱢᱟᱨᱟᱣ ᱟᱠᱟᱫ ᱯᱮᱭᱟ, ᱢᱚᱥᱮ ᱱᱟᱹᱵᱤᱭᱟᱜ ᱯᱩᱛᱷᱤ ᱨᱮ, ᱥᱮᱨᱮᱧ ᱯᱩᱛᱷᱤ ᱨᱮ, ᱟᱨᱦᱚᱸ ᱮᱴᱟᱜ ᱱᱟᱹᱵᱤ ᱠᱚᱨᱮ ᱦᱚᱸ ᱱᱚᱣᱟ ᱠᱟᱛᱷᱟ ᱚᱞ ᱟᱠᱟᱱᱟ᱾ ᱤᱧ ᱡᱟᱦᱟᱸᱧ ᱨᱚᱲ ᱟᱠᱟᱫᱼᱟ, ᱚᱱᱟ ᱢᱟᱲᱟᱝ ᱠᱷᱚᱱᱟᱜ ᱜᱮ ᱚᱞ ᱟᱠᱟᱱᱟ᱾ ᱢᱟᱲᱟᱝ ᱠᱷᱚᱱᱟᱜ ᱡᱟᱦᱟᱸ ᱚᱞ ᱟᱠᱟᱱᱟ, ᱚᱱᱟ ᱤᱧ ᱪᱮᱫ ᱤᱧ ᱪᱤᱠᱟ ᱟᱠᱟᱫᱼᱟ, ᱚᱱᱟ ᱤᱧ ᱟᱯᱮ ᱞᱟᱹᱭ ᱦᱚᱸᱧ ᱞᱟᱹᱭᱟᱫ ᱯᱮᱭᱟ᱾ ᱟᱨ ᱚᱱᱟ ᱠᱚᱫᱚ ᱪᱤᱠᱟᱹᱜ ᱠᱟᱱᱟ? ᱯᱩᱨᱟᱹᱜᱼᱟ, ᱞᱟᱹᱭ ᱫᱟᱭ᱾ ᱯᱩᱨᱟᱹᱜ ᱜᱮ ᱡᱟᱹᱨᱩᱲᱟ᱾ ᱯᱩᱨᱟᱹᱜ ᱜᱮ ᱡᱟᱹᱨᱩᱲᱟ ᱚᱱᱟ ᱠᱚᱫᱚ᱾ ᱠᱟᱛᱷᱟ ᱠᱟᱱᱟ ᱛᱚ? ᱯᱩᱨᱤ ᱦᱳᱜᱟ ᱦᱤ, ᱚᱱᱟ ᱠᱚᱫᱚ ᱯᱩᱨᱟᱹᱜᱼᱟ᱾ ᱟᱨ ᱞᱟᱦᱟ ᱥᱮᱫ ᱯᱟᱲᱦᱟᱣ ᱢᱮ, 45᱾ ᱠᱷᱟᱱ ᱜᱮ ᱥᱚᱥᱛᱚᱨ ᱠᱚᱠᱚ ᱵᱩᱡᱷᱟᱹᱣ ᱞᱟᱹᱜᱤᱫ ᱵᱩᱫ ᱮ ᱡᱷᱤᱡ ᱠᱮᱫ ᱛᱟᱠᱚᱣᱟ᱾ ᱦᱮᱸ, ᱥᱟᱥᱛᱨᱚ ᱠᱚ ᱵᱩᱡᱷᱟᱹᱣ, ᱚᱱᱟ ᱞᱟᱹᱜᱤᱫ ᱵᱩᱫ ᱮ ᱡᱷᱤᱡ ᱠᱮᱫ ᱛᱟᱠᱚᱣᱟ, ᱢᱟᱲᱟᱝ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱟᱨ ᱮ ᱢᱮᱛᱟᱫ ᱠᱚᱣᱟ, ᱦᱮᱸ᱾ ᱱᱚᱝᱠᱟ ᱜᱮ ᱚᱞ ᱟᱠᱟᱱᱟ, ᱦᱮᱸ᱾ ᱢᱟᱹᱥᱤ ᱫᱚ ᱫᱩᱠ ᱮ ᱡᱚᱢᱟ, ᱦᱮᱸ᱾ ᱟᱨ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱡᱤᱣᱤᱫ ᱵᱮᱨᱮᱫᱚᱜᱼᱟ᱾ ᱦᱮᱸ, ᱱᱚᱝᱠᱟ ᱚᱞ ᱟᱠᱟᱱᱟ᱾ ᱟᱨ ᱚᱱᱟ ᱢᱚᱱᱮ ᱡᱷᱤᱡ ᱠᱮᱫ ᱛᱟᱠᱚᱣᱟ, ᱵᱩᱫ ᱮ ᱡᱷᱤᱡ ᱠᱮᱫ ᱛᱟᱠᱚᱣᱟ, ᱟᱨ ᱩᱱᱠᱩ ᱚᱱᱟ ᱠᱚ ᱪᱤᱠᱟ ᱠᱮᱫᱟ ᱠᱚ? ᱵᱩᱡᱷᱟᱹᱣ ᱠᱮᱫᱟ ᱠᱚ᱾ 47 ᱯᱚᱫ ᱤᱢᱯᱚᱨᱴᱮᱱᱴ᱾ ᱟᱨ ᱩᱱᱤ ᱧᱩᱛᱩᱢ ᱛᱮ ᱥᱟᱱᱟᱢ ᱡᱟᱹᱛ ᱠᱚ ᱴᱷᱮᱱ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱯᱨᱚᱪᱟᱨᱚᱜᱼᱟ᱾ ᱦᱮᱸ᱾ ᱦᱟᱯᱮ, ᱦᱟᱯᱮ, ᱩᱱᱤ ᱧᱩᱛᱩᱢ ᱛᱮ ᱢᱟᱱᱮ? ᱡᱤᱥᱩ ᱢᱟᱹᱥᱤ ᱧᱩᱛᱩᱢ ᱛᱮ ᱥᱟᱱᱟᱢ ᱡᱟᱹᱛ ᱨᱤᱱ ᱠᱚ ᱴᱷᱮᱱ ᱢᱚᱱ ᱟᱹᱪᱩᱨ ᱨᱮᱭᱟᱜ ᱪᱮᱠᱟᱜᱼᱟ? ᱯᱨᱚᱪᱟᱨᱚᱜᱼᱟ᱾ ᱟᱨ ᱡᱮᱨᱩᱥᱟᱞᱮᱢ ᱠᱷᱚᱱ ᱮᱦᱚᱵ ᱠᱟᱛᱮ᱾ ᱡᱮᱨᱩᱥᱟᱞᱮᱢ ᱠᱷᱚᱱ ᱮᱦᱚᱵ ᱠᱟᱛᱮ᱾ ᱢᱚᱱ ᱟᱹᱪᱩᱨ ᱯᱮ, ᱮᱱᱛᱮ ᱩᱱᱤ ᱜᱮ ᱤᱥᱚᱨ ᱠᱟᱱᱟ᱾ ᱢᱚᱱ ᱟᱹᱪᱩᱨ ᱯᱮ, ᱮᱱᱛᱮ ᱩᱱᱤ ᱜᱮ ᱯᱨᱚᱵᱷᱩ ᱠᱟᱱᱟ᱾ ᱢᱚᱱ ᱟᱹᱪᱩᱨ ᱯᱮ, ᱮᱱᱛᱮ ᱩᱱᱤ ᱜᱮ ᱵᱟᱵᱟᱧᱪᱟᱣᱤᱡ ᱠᱟᱱᱟ᱾ ᱡᱩᱫᱤ ᱭᱤᱥᱩ ᱢᱟᱹᱥᱤ ᱜᱚᱡ ᱠᱚᱨᱮ ᱠᱷᱚᱱᱟᱜ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱛᱮᱦᱮᱧ ᱟᱵᱚ ᱴᱷᱮᱡ ᱱᱚᱣᱟ ᱠᱟᱛᱷᱟ ᱵᱟᱝ ᱦᱮᱡ ᱠᱚᱜᱼᱟ᱾ ᱵᱩᱡᱷᱟᱹᱣᱮᱫᱼᱟ ᱯᱮ ᱥᱮ ᱠᱟᱛᱷᱟ? ᱚᱠᱚᱭ ᱦᱮᱡ ᱠᱚᱜᱼᱟ ᱟᱹᱣᱲᱤᱱᱟᱜ ᱛᱮᱫᱚ? ᱚᱠᱚᱭ ᱞᱟᱹᱞᱟᱹᱭᱟ ᱟᱹᱣᱲᱤᱱᱟᱜ ᱫᱚ? ᱟᱜᱟᱨ ᱱᱚᱣᱟ ᱨᱮ ᱥᱟᱹᱨᱤ ᱵᱟᱝ ᱛᱟᱦᱮᱸ ᱠᱚᱜᱼᱟ, ᱥᱟᱪᱪᱟᱭ ᱵᱟᱝ ᱛᱟᱦᱮᱸ ᱠᱚᱜᱼᱟ, ᱛᱟᱦᱞᱮ ᱟᱢ ᱴᱷᱮᱡ ᱥᱮᱴᱮᱨ ᱠᱚᱜᱼᱟ? ᱠᱟᱹᱵᱷᱤ ᱠᱟᱹᱵᱷᱤᱧ ᱦᱩᱫᱤᱥᱟ, ᱫᱷᱟᱹᱨᱛᱤ ᱨᱮ ᱚᱠᱟ ᱨᱮᱦᱚᱸ ᱚᱱᱠᱟᱱ ᱡᱟᱭᱜᱟ ᱵᱟᱹᱱᱩᱜ ᱟᱱᱟ, ᱡᱟᱦᱟᱸ ᱨᱮ ᱤᱥᱚᱨᱟᱜ ᱠᱟᱛᱷᱟ ᱟᱹᱣᱨᱤ ᱥᱮᱴᱮᱨᱚᱜᱼᱟ᱾ ᱢᱤᱫ ᱦᱚᱲ ᱱᱚᱝᱠᱟᱭ ᱨᱚᱲᱮᱫ ᱠᱟᱱ ᱛᱟᱦᱮᱸ ᱠᱟᱱᱟ, ᱟᱜᱟᱨ ᱫᱩᱥᱨᱟᱹ ᱜᱨᱚᱦᱚ ᱨᱮᱦᱚᱸ ᱢᱟᱱᱣᱟ ᱠᱚ ᱛᱟᱦᱮᱸ ᱠᱚᱜᱼᱟ, ᱛᱟᱦᱞᱮ ᱚᱸᱰᱮ ᱦᱚᱸ ᱤᱥᱚᱨᱟᱜ ᱠᱟᱛᱷᱟ ᱪᱟᱞᱟᱣ ᱠᱚᱜᱼᱟ, ᱚᱸᱰᱮ ᱤᱫᱤ ᱠᱟᱛᱮ ᱦᱚᱸ ᱦᱚᱲ ᱠᱚ ᱥᱮᱴᱮᱨ ᱠᱚᱜᱼᱟ ᱦᱩᱱᱟᱹᱝ᱾ ᱵᱩᱡᱷᱟᱹᱣ ᱠᱟᱱᱟ ᱛᱚ? ᱮᱱᱛᱮ ᱟᱯᱷᱨᱤᱠᱟ ᱨᱮ ᱢᱤᱫᱴᱤᱡ ᱡᱟᱹᱛᱤ ᱠᱚ ᱛᱟᱦᱮᱸ ᱠᱟᱱᱟ, ᱡᱟᱦᱟᱸᱭ ᱦᱚᱲ ᱠᱚ ᱡᱚᱢ ᱠᱚᱣᱟ᱾ ᱮᱴᱟᱜ ᱦᱚᱲ ᱠᱚ ᱧᱮᱞ ᱠᱟᱜ ᱠᱚᱣᱟ, ᱢᱟᱱᱮ ᱠᱚ ᱡᱚᱢ ᱠᱚᱣᱟ᱾ ᱟᱫᱚ ᱚᱸᱰᱮ ᱫᱚ ᱪᱤᱠᱟᱹᱛᱮ ᱤᱥᱚᱨᱟᱜ ᱠᱟᱛᱷᱟ ᱥᱮᱴᱮᱨᱚᱜᱼᱟ? ᱦᱮᱸ, ᱚᱸᱰᱮᱢ ᱥᱮᱴᱮᱨ ᱞᱮᱱᱠᱷᱟᱱ ᱠᱚ ᱡᱚᱢ ᱢᱮᱭᱟ᱾ ᱟᱭᱢᱟ ᱫᱤᱥᱚᱢ ᱠᱷᱚᱱᱟᱜ ᱠᱚ ᱠᱩᱨᱩᱢᱩᱴᱩ ᱠᱮᱫᱟ ᱢᱮᱡᱤᱠᱟᱞ ᱣᱟᱨᱰ, ᱡᱟᱦᱟᱡᱽ ᱛᱮᱠᱚ ᱪᱟᱞᱟᱜᱼᱟ᱾ ᱩᱱᱠᱩ ᱢᱟ ᱚᱞᱚᱜ ᱯᱟᱲᱦᱟᱣ ᱵᱟᱠᱚ ᱵᱟᱰᱟᱭ, ᱡᱮ ᱠᱟᱜᱚᱡᱽ ᱠᱚᱢ ᱧᱩᱨ ᱟᱠᱚᱣᱟ, ᱯᱟᱲᱦᱟᱣ ᱟᱠᱚ᱾ ᱩᱱᱠᱩ ᱢᱟ ᱡᱟᱝᱞᱤ ᱠᱟᱱ ᱠᱚ᱾ ᱠᱟᱛᱷᱟ ᱠᱟᱱᱟ ᱛᱚ, ᱠᱟᱜᱚᱡᱽ ᱠᱚᱢ ᱧᱩᱨ ᱟᱠᱚᱣᱟ, ᱯᱟᱲᱦᱟᱣ ᱟᱠᱚ, ᱚᱱᱟ ᱦᱚᱸ ᱵᱟᱝ ᱜᱟᱱᱚᱜᱼᱟ᱾ ᱟᱫᱚ ᱚᱱᱮ ᱢᱮᱡᱤᱠᱟᱞ ᱣᱟᱨᱰ ᱠᱚ ᱤᱭᱟᱹᱣᱟᱜ ᱠᱚᱣᱟ, ᱵᱟᱭᱵᱮᱞ ᱠᱚ ᱵᱷᱮᱡᱟᱣᱟᱜ ᱠᱚᱣᱟ᱾ ᱚᱱᱟᱢ ᱡᱚᱴᱮᱫ ᱞᱮᱠᱷᱟᱱ ᱜᱮ ᱥᱟᱰᱮ ᱮᱦᱚᱵᱚᱜᱼᱟ᱾ ᱧᱩᱨ ᱵᱟᱲᱟ ᱠᱮᱜᱼᱟ ᱠᱚ, ᱡᱚᱴᱮᱫ ᱟᱠᱚᱣᱟ ᱠᱚ, ᱥᱟᱰᱮ ᱮᱦᱚᱵᱚᱜᱼᱟ᱾ ᱩᱱᱠᱩ ᱚᱱᱟ ᱦᱚᱸ ᱵᱟᱠᱚ ᱜᱟᱱ ᱫᱟᱲᱮᱭᱟᱫᱟ, ᱚᱱᱟ ᱦᱚᱸ ᱵᱟᱠᱚ ᱡᱚᱴᱮᱫᱮᱫ ᱠᱟᱱ ᱛᱟᱦᱮᱸ ᱠᱟᱱᱟ᱾ ᱞᱟᱹᱭ ᱟᱠᱚ, "ᱪᱮᱫ ᱠᱟᱱ ᱪᱚ, ᱵᱚᱢ ᱠᱟᱱᱟ ᱥᱮ ᱪᱮᱫ ᱠᱟᱱᱟ, ᱯᱷᱟᱴᱟᱣ ᱮᱢᱟᱱᱚᱜᱼᱟ", ᱵᱟᱠᱚ ᱡᱚᱴᱮᱫᱚᱜᱼᱟ᱾ ᱛᱟᱦᱞᱮ ᱚᱸᱰᱮ ᱚᱠᱚᱭ ᱪᱟᱞᱟᱜᱼᱟ? ᱚᱸᱰᱮ ᱟᱭᱢᱟ, ᱢᱟᱱᱮ, ᱚᱸᱰᱮ ᱡᱟᱦᱟᱸᱭ ᱜᱮᱠᱚ ᱧᱟᱢᱮᱭᱟ, ᱮᱴᱟᱜ ᱜᱮ ᱡᱚᱢ ᱪᱷᱟᱲᱟ ᱩᱯᱟᱹᱭ ᱜᱮ ᱵᱟᱹᱱᱩᱜᱼᱟ᱾ ᱚᱠᱚᱭ ᱪᱟᱞᱟᱜᱼᱟ? ᱚᱱᱠᱟᱱ ᱡᱟᱭᱜᱟ ᱨᱮ ᱯᱨᱚᱵᱷᱩ ᱟᱡ ᱨᱮᱱ ᱦᱚᱲᱮ ᱵᱷᱮᱡᱟ ᱠᱮᱫ ᱠᱚᱣᱟ᱾ ᱢᱤᱫᱴᱤᱡ ᱯᱟᱥᱴᱚᱨ ᱮ ᱛᱟᱦᱮᱸ ᱠᱟᱱᱟ, ᱯᱨᱚᱵᱷᱩᱭ ᱜᱩᱛᱤ ᱛᱟᱦᱮᱸ ᱠᱟᱱᱟᱭ, ᱡᱟᱦᱟᱸᱭ ᱮᱠᱥᱤᱰᱮᱱᱴ ᱛᱮ ᱢᱤᱫᱴᱤᱡ ᱡᱟᱸᱜᱟ ᱨᱟᱹᱯᱩᱫ ᱟᱠᱟᱱ ᱛᱟᱭ ᱛᱟᱦᱮᱸ᱾ ᱨᱟᱹᱯᱩᱫ ᱢᱚᱛᱞᱚᱵ ᱢᱟᱱᱮ ᱱᱚᱰᱮ ᱠᱷᱚᱱᱟᱜ ᱩᱱᱤᱭᱟᱜ ᱡᱟᱸᱜᱟ ᱫᱚ ᱞᱟᱛᱟᱨ ᱥᱮᱫ ᱫᱚ ᱵᱟᱹᱱᱩᱜ ᱛᱟᱭᱟ᱾ ᱟᱫᱚ ᱚᱱᱟ ᱯᱞᱟᱥᱴᱤᱠ ᱨᱮᱱᱟᱜ ᱟᱨᱴᱤᱯᱷᱤᱥᱤᱭᱟᱞ ᱡᱟᱸᱜᱟ ᱛᱟᱦᱮᱸ ᱠᱟᱱ ᱛᱟᱭᱟ, ᱟᱨᱴᱤᱯᱷᱤᱥᱤᱭᱟᱞ ᱡᱟᱸᱜᱟ ᱛᱟᱦᱮᱸ ᱠᱟᱱᱟ᱾ ᱟᱫᱚᱭ ᱞᱟᱹᱭᱫᱟ, "ᱤᱧᱤᱧ ᱪᱟᱞᱟᱜᱼᱟ᱾" ᱦᱚᱲ ᱟᱹᱰᱤ ᱟᱸᱴ ᱠᱚ ᱢᱟᱱᱟ ᱵᱟᱲᱟ ᱠᱮᱫᱮᱭᱟ᱾ ᱮᱱᱛᱮ ᱚᱱᱟ ᱞᱟᱦᱟ ᱦᱚᱸ ᱟᱭᱢᱟ ᱦᱚᱲ ᱠᱚ ᱪᱟᱞᱟᱣ ᱵᱟᱲᱟ ᱟᱠᱟᱱᱟ, ᱡᱚᱛᱚ ᱦᱚᱲ ᱠᱚ ᱡᱚᱢ ᱦᱚᱪᱚ ᱟᱠᱟᱱᱟ᱾ ᱞᱟᱹᱭᱟ, "ᱤᱧ ᱪᱟᱞᱟᱜ᱾" ᱛᱤᱱ ᱨᱮ ᱱᱩᱭᱮ ᱪᱟᱞᱟᱣ ᱮᱱᱟ, ᱱᱩᱭ ᱠᱚ ᱥᱟᱵ ᱠᱮᱫᱮᱭᱟ᱾ ᱮᱠᱫᱚᱢ ᱵᱷᱤᱱᱴᱤ ᱠᱚ, ᱵᱩᱰᱤᱭᱟᱹ ᱠᱚ ᱡᱚᱛᱚᱣᱟᱜ ᱠᱚ ᱟᱹᱜᱩ ᱠᱮᱫᱟ, ᱥᱟᱥᱟᱝ ᱢᱚᱥᱞᱟ ᱠᱚ, ᱠᱚᱲᱦᱟ ᱠᱚ ᱡᱚᱛᱚᱣᱟᱜ ᱠᱚ ᱟᱹᱜᱩ ᱠᱮᱫᱟ᱾ ᱞᱟᱹᱭᱟ ᱠᱚ, "ᱡᱚᱢᱮᱭᱟᱵᱚᱱ᱾" ᱟᱫᱚ ᱱᱩᱭ ᱢᱮᱛᱟᱣ ᱠᱟᱱᱟᱭ, "ᱤᱧᱟᱹᱜ ᱡᱤᱞ ᱫᱚ ᱵᱟᱝ ᱤᱥᱤᱱᱚᱜᱼᱟ᱾ ᱞᱟᱹᱭᱟ, ᱤᱧ ᱫᱚ ᱵᱷᱮᱜᱟᱨ ᱦᱚᱲ ᱠᱟᱹᱱᱟᱹᱧ", ᱞᱟᱹᱭᱫᱟ, "ᱤᱧᱟᱹᱜ ᱡᱤᱞ ᱡᱚᱢ ᱵᱟᱝ ᱜᱟᱱᱚᱜᱼᱟ᱾" ᱩᱱᱠᱩ ᱵᱟᱠᱚ ᱯᱟᱹᱛᱭᱟᱹᱜ ᱠᱟᱱᱟ᱾ ᱟᱫᱚ ᱞᱟᱹᱭᱟ, "ᱡᱩᱫᱤ ᱵᱟᱯᱮ ᱯᱟᱹᱛᱭᱟᱹᱜ ᱠᱟᱱᱟ, ᱡᱚᱢᱤᱧ ᱯᱮ, ᱢᱮᱱᱠᱷᱟᱱ ᱢᱟᱲᱟᱝ ᱤᱧᱟᱹᱜ ᱡᱟᱸᱜᱟ ᱡᱚᱢ ᱯᱮ᱾" ᱟᱫᱚ ᱚᱱᱟ ᱟᱨᱴᱤᱯᱷᱤᱥᱤᱭᱟᱞ ᱡᱟᱸᱜᱟ ᱛᱟᱦᱮᱸ ᱠᱟᱱ ᱛᱟᱭᱟ, ᱚᱱᱟ ᱨᱟᱲᱟ ᱠᱮᱫᱟ ᱟᱨ ᱚᱱᱟᱭ ᱮᱢᱟᱜ ᱠᱚᱣᱟ ᱡᱟᱸᱜᱟ᱾ ᱢᱟᱜ ᱠᱮᱜᱼᱟ ᱠᱚ, ᱥᱟᱢᱟᱜ ᱠᱮᱜᱼᱟ ᱠᱚ, ᱢᱟᱭᱟᱢ ᱦᱚᱸ ᱵᱟᱝ ᱚᱰᱚᱠᱚᱜ ᱠᱟᱱ, ᱪᱮᱫ ᱦᱚᱸ ᱵᱟᱝ᱾ ᱮᱱᱦᱚᱸ ᱠᱚ ᱩᱛᱩ ᱠᱮᱜᱼᱟ ᱠᱚ, ᱨᱟᱯᱟᱜ ᱠᱮᱜᱼᱟ ᱠᱚ, ᱡᱚᱛᱚ ᱨᱚᱠᱚᱢ ᱠᱮᱜᱼᱟ ᱠᱚ, ᱚᱱᱟ ᱡᱚᱢ ᱜᱮ ᱵᱟᱝ ᱜᱟᱱᱚᱜ ᱠᱟᱱᱟ᱾ ᱮᱱᱛᱮ ᱚᱱᱟ ᱢᱟ ᱡᱤᱞ ᱢᱟ ᱵᱟᱝ ᱠᱟᱱᱟ, ᱟᱨᱴᱤᱯᱷᱤᱥᱤᱭᱟᱞ ᱡᱟᱸᱜᱟ ᱠᱟᱱᱟ᱾ ᱟᱫᱚ ᱠᱚ ᱞᱟᱹᱭᱟ, "ᱦᱮᱸ, ᱟᱢ ᱡᱚᱢ, ᱱᱩᱭ ᱡᱚᱢ ᱫᱚ ᱵᱟᱝ ᱜᱟᱱᱚᱜᱼᱟ᱾" ᱟᱫᱚ ᱚᱱᱮ ᱡᱟᱸᱜᱟ ᱫᱚᱭ ᱮᱢᱟᱜ ᱠᱚᱣᱟ, ᱟᱫᱚ ᱴᱷᱩᱱᱴᱟᱹ ᱛᱮᱜᱮ ᱛᱟᱦᱮᱸᱭᱮᱱᱟ᱾ ᱟᱨ ᱩᱱᱠᱩ ᱭᱤᱥᱩ ᱢᱟᱹᱥᱤᱭᱟᱜ ᱠᱟᱛᱷᱟᱭ ᱞᱟᱹᱭᱟᱫ ᱠᱚᱣᱟ᱾ ᱟᱨ ᱩᱱᱠᱩ ᱟᱯᱷᱨᱤᱠᱟᱱ ᱦᱚᱲ ᱱᱤᱛᱚᱜ ᱠᱚ ᱯᱟᱹᱛᱭᱟᱹᱣ ᱮᱱᱛᱮ ᱞᱟᱹᱴᱩ ᱞᱟᱹᱴᱩ ᱥᱟᱦᱟᱨ ᱨᱮ ᱢᱮᱱᱟᱜ ᱠᱚᱣᱟ, ᱞᱟᱹᱴᱩ ᱞᱟᱹᱴᱩ ᱠᱟᱹᱢᱤ ᱨᱮ ᱢᱮᱱᱟᱜ ᱠᱚᱣᱟ᱾ ᱟᱨ ᱯᱨᱚᱵᱷᱩ ᱠᱚ ᱵᱟᱰᱟᱭ ᱠᱮᱫᱮᱭᱟ, ᱠᱤᱪᱨᱤᱡ ᱦᱚᱨᱚᱜ ᱠᱚ ᱮᱦᱚᱵ ᱠᱮᱫᱟ, ᱦᱚᱲ ᱡᱚᱢ ᱵᱟᱹᱜᱤ ᱠᱚ ᱵᱟᱹᱜᱤ ᱠᱮᱫᱟ, ᱢᱚᱛᱞᱚᱵ ᱥᱚᱵᱷᱭᱚᱛᱟ ᱥᱚᱢᱟᱡᱽ ᱨᱮᱠᱚ ᱦᱮᱡ ᱮᱱᱟ᱾ ᱟᱫᱚ ᱵᱟᱭᱵᱮᱞ ᱨᱮ ᱡᱟᱦᱟᱸ ᱚᱞ ᱟᱠᱟᱱᱟ ᱡᱮ ᱤᱧᱟᱹᱜ ᱠᱟᱛᱷᱟ ᱡᱚᱛᱚ ᱡᱟᱹᱛ ᱨᱤᱱ ᱴᱷᱮᱱ ᱯᱨᱚᱪᱟᱨᱚᱜᱼᱟ᱾ ᱡᱩᱫᱤ ᱭᱤᱥᱩ ᱢᱟᱹᱥᱤ ᱵᱟᱭ ᱡᱤᱣᱤᱫ ᱵᱮᱨᱮᱫ ᱠᱚᱜᱼᱟ, ᱛᱟᱦᱚᱞᱮ ᱟᱵᱚ ᱴᱷᱮᱱ ᱵᱟᱝ ᱦᱮᱡ ᱠᱚᱜᱼᱟ᱾ ᱠᱟᱹᱵᱷᱤ ᱠᱟᱹᱵᱷᱤ ᱚᱱᱠᱟᱱ ᱡᱟᱭᱜᱟᱧ ᱪᱟᱞᱟᱣ ᱵᱟᱲᱟ ᱟᱠᱟᱱᱟ, ᱢᱚᱱᱮ ᱠᱟᱜ ᱢᱮ ᱟᱞᱮ ᱡᱟᱦᱟᱸ ᱮᱞᱟᱠᱟ ᱨᱮ ᱢᱮᱱᱟᱜ ᱞᱮᱭᱟ, ᱚᱱᱛᱮ ᱠᱷᱚᱱᱟᱜ ᱵᱷᱚᱢᱨᱟᱰᱤ ᱢᱤᱫᱴᱮᱡ ᱟᱹᱛᱩ ᱢᱮᱱᱟᱜᱼᱟ, ᱮᱠᱫᱚᱢ ᱵᱩᱨᱩ ᱵᱷᱤᱛᱤᱨ ᱨᱮ᱾ ᱟᱨᱦᱚᱸ ᱚᱱᱠᱟᱱ ᱠᱤᱪᱷᱩ ᱜᱟᱱ ᱟᱭᱢᱟ ᱟᱹᱛᱩ ᱢᱮᱱᱟᱜᱼᱟ, ᱮᱠᱫᱚᱢ ᱵᱩᱨᱩ ᱵᱷᱤᱛᱤᱨ ᱨᱮ᱾ ᱟᱨ ᱛᱮᱦᱮᱧ ᱠᱷᱚᱱᱟᱜ 200 ᱵᱚᱪᱷᱚᱨ, ᱢᱟᱱᱮ ᱥᱚᱱ 1800 ᱠᱚᱨᱮ ᱚᱸᱰᱮ ᱭᱤᱥᱩ ᱢᱟᱹᱥᱤᱭᱟᱜ ᱠᱟᱛᱷᱟ ᱦᱮᱡ ᱟᱠᱟᱱᱟ᱾ ᱚᱠᱚᱭ ᱠᱚ ᱦᱮᱡ ᱟᱠᱟᱱ ᱛᱟᱦᱮᱸ ᱠᱟᱱᱟ? ᱤᱝᱨᱮᱡᱽ ᱠᱚ᱾ ᱤᱝᱨᱮᱡᱽ ᱠᱚ ᱩᱱ ᱫᱚ ᱩᱰᱟᱹ ᱡᱟᱦᱟᱡᱽ ᱵᱟᱝ ᱛᱟᱦᱮᱸ ᱠᱟᱱᱟ, ᱫᱟᱜ ᱡᱟᱦᱟᱡᱽ ᱛᱮ ᱢᱤᱫ ᱥᱮᱱᱚᱜ ᱨᱮᱜᱮ ᱢᱤᱫ ᱵᱚᱪᱷᱚᱨ ᱞᱟᱜᱟᱜ ᱛᱟᱢᱟ, ᱦᱤᱡᱩᱜ ᱨᱮ ᱢᱤᱫ ᱵᱚᱪᱷᱚᱨ᱾ ᱚᱱᱠᱟᱱ ᱭᱟᱛᱨᱟ ᱛᱟᱭ ᱠᱟᱛᱮ ᱪᱟᱞᱟᱣ ᱠᱟᱛᱮ ᱤᱥᱚᱨᱟᱜ ᱠᱟᱛᱷᱟ ᱠᱚ ᱯᱨᱚᱪᱟᱨ ᱮᱫᱟ᱾ ᱥᱮ ᱟᱵᱚ ᱵᱷᱟᱨᱚᱛ ᱫᱤᱥᱚᱢ ᱨᱮ ᱡᱤᱥᱩ ᱢᱟᱹᱥᱤ ᱪᱮᱞᱟ ᱛᱷᱚᱢᱟᱭ ᱦᱮᱡ ᱞᱮᱱᱟ᱾ ᱟᱫᱚ ᱭᱤᱥᱩ ᱢᱟᱹᱥᱤ ᱡᱩᱫᱤ ᱜᱚᱡ ᱠᱷᱚᱱᱟᱜ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱚᱠᱚᱭ ᱦᱚᱸ ᱱᱚᱣᱟ ᱠᱟᱛᱷᱟ ᱫᱚ ᱵᱟᱠᱚ ᱟᱹᱜᱩ ᱠᱮᱭᱟ᱾ ᱵᱟᱠᱚ ᱤᱫᱤ ᱠᱮᱭᱟ, ᱟᱨ ᱛᱮᱦᱮᱧ ᱟᱵᱚ ᱴᱷᱮᱱ ᱥᱮᱴᱮᱨ ᱠᱚᱜᱼᱟ᱾ ᱟᱵᱚ ᱦᱚᱸ ᱛᱮᱦᱮᱧ ᱦᱚᱸ ᱧᱩ ᱟᱨ ᱮᱢᱟᱱ ᱨᱮᱱᱟᱜ ᱵᱟᱹᱲᱤᱡ ᱨᱮᱵᱚᱱ ᱡᱚᱵᱮ᱾ ᱩᱱᱤ ᱭᱤᱥᱩ ᱢᱟᱹᱥᱤ ᱜᱚᱡ ᱠᱷᱚᱱᱟᱜ ᱮ ᱵᱮᱨᱮᱫ ᱟᱠᱟᱱᱟ, ᱚᱱᱟ ᱠᱟᱛᱷᱟ ᱟᱵᱚ ᱴᱷᱮᱱ ᱥᱮᱴᱮᱨ ᱟᱠᱟᱱᱟ᱾ ᱞᱟᱦᱟ ᱥᱮᱫ ᱟᱨ ᱢᱤᱫᱴᱤᱡ ᱯᱚᱫ ᱯᱟᱲᱦᱟᱣ ᱨᱮᱱᱟᱜ ᱜᱮ, ᱛᱟᱦᱞᱮᱧ ᱢᱮᱱᱟ ᱯᱨᱮᱨᱤᱛ 2 ᱚᱫᱷᱭᱟᱭ 31 ᱯᱚᱫ, ᱯᱨᱮᱨᱤᱛ 2 ᱚᱫᱷᱭᱟᱭ 31 ᱯᱚᱫ᱾ ᱯᱨᱮᱨᱤᱛ 2 ᱚᱫᱷᱭᱟᱭ 31 ᱯᱚᱫ᱾ ᱩᱱᱤ ᱫᱚ ᱧᱮᱞ ᱞᱟᱦᱟ ᱠᱟᱛᱮ ᱢᱟᱹᱥᱤᱭᱟᱜ ᱡᱤᱣᱮᱫ ᱵᱮᱨᱮᱫᱚᱜ ᱨᱮᱭᱟᱝ ᱜᱮ ᱨᱚᱲ ᱞᱮᱫᱼᱟ, ᱵᱟᱝᱢᱟ ᱯᱟᱛᱟᱞᱯᱩᱨᱤ ᱞᱟᱹᱜᱤᱫ ᱦᱚᱸ ᱵᱟᱭ ᱟᱞᱟᱭ ᱜᱤᱰᱤ ᱦᱚᱪᱚ ᱞᱮᱱᱟ ᱟᱨ ᱩᱱᱤᱭᱟᱜ ᱡᱤᱞ ᱦᱚᱸ ᱥᱮᱭᱟ ᱵᱟᱭ ᱧᱮᱞᱟ᱾ ᱦᱩᱭᱱᱟ? 2 ᱚᱫᱷᱭᱟᱭ 31 ᱯᱚᱫ᱾ ᱴᱷᱤᱠ ᱜᱮᱭᱟ ᱛᱚ? ᱦᱳᱭ᱾ ᱦᱮᱸ, ᱤᱧ ᱦᱤᱱᱫᱤ ᱛᱤᱧ ᱯᱟᱲᱦᱟᱣᱮᱫ ᱠᱟᱱᱟ᱾ उसने होने वाला बात को पहले ही से देखकर मसीह के जी उठने के विषय में भविष्यवाणी की कि ना तो उसका प्राण अधोलोक में छोड़ा गया और ना उसकी देह सड़ने पाया। यानी ᱱᱟᱵᱤ ᱠᱚ ᱫᱟᱣᱩᱫ ᱮ ᱱᱟᱵᱤ ᱟᱠᱟᱫ ᱛᱟᱦᱮᱸ ᱠᱟᱱᱟ᱾ ᱟᱨ ᱢᱟᱲᱟᱝ ᱠᱷᱚᱱᱟᱜ ᱜᱮ ᱱᱚᱣᱟ ᱠᱟᱛᱷᱟᱭ ᱧᱮᱞ ᱟᱠᱟᱫ ᱞᱮᱠᱟᱭ ᱱᱟᱵᱤ ᱟᱠᱟᱫ ᱡᱮ ᱩᱱᱤᱭᱟᱜ ᱦᱚᱲᱢᱚ ᱫᱚ ᱵᱟᱝ ᱥᱮᱭᱟᱜᱼᱟ, ᱭᱟ ᱩᱱᱤ ᱫᱚ ᱛᱚᱯᱟ ᱨᱮᱫᱚ ᱵᱟᱭ ᱛᱟᱦᱮᱱᱟ, ᱛᱚᱯᱟ ᱠᱷᱚᱱᱟᱜ ᱫᱚᱭ ᱨᱟᱠᱟᱵᱼᱟ᱾ ᱱᱚᱣᱟ ᱠᱟᱛᱷᱟ ᱡᱤᱥᱩ ᱢᱟᱹᱥᱤ ᱡᱟᱱᱟᱢ ᱞᱟᱦᱟᱨᱮ ᱫᱟᱣᱩᱫ 600 ᱵᱚᱪᱷᱚᱨ ᱢᱟᱲᱟᱝ ᱨᱮ ᱱᱟᱵᱤ ᱟᱠᱟᱫᱼᱟᱭ᱾ ᱟᱨ ᱚᱱᱟ ᱠᱚ ᱪᱤᱠᱟᱹᱜ ᱠᱟᱱᱟ? ᱯᱩᱨᱟᱹᱜ ᱠᱟᱱᱟ᱾ ᱵᱩᱡᱷᱟᱹᱣ ᱠᱮᱫᱟ ᱯᱮ? ᱭᱟᱱᱤ ᱭᱤᱥᱩ ᱢᱟᱹᱥᱤᱭᱟᱜ ᱡᱤᱣᱤᱫ ᱵᱮᱨᱮᱫ ᱵᱟᱭᱵᱮᱞ ᱨᱮᱱᱟᱜ ᱠᱟᱛᱷᱟᱭ ᱪᱤᱠᱟᱹᱭᱟ? ᱯᱩᱨᱟᱹᱣᱟ᱾ ᱚᱱᱟᱛᱤᱧ ᱢᱮᱱᱟ, ᱤᱧᱟᱹᱜ ᱵᱤᱥᱣᱟᱹᱥ ᱢᱮᱱᱟᱜ ᱛᱤᱧᱟ ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱟᱠᱟᱱᱟ᱾ ᱚᱱᱟᱛᱮ ᱱᱚᱣᱟ ᱨᱮ ᱚᱞ ᱟᱠᱟᱱ ᱠᱟᱛᱷᱟ ᱨᱤᱧ ᱯᱟᱹᱛᱭᱟᱹᱜ ᱠᱟᱱᱟ᱾ ᱟᱜᱟᱨ ᱭᱤᱥᱩ ᱢᱟᱹᱥᱤ ᱜᱚᱡ ᱠᱚᱨᱮ ᱠᱷᱚᱱᱟᱜ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱱᱚᱣᱟ ᱨᱮ ᱚᱞ ᱟᱠᱟᱱ ᱠᱟᱛᱷᱟ ᱨᱮ ᱵᱟᱹᱧ ᱯᱟᱹᱛᱭᱟᱹᱣ ᱠᱚᱜᱼᱟ᱾ ᱟᱨ ᱚᱱᱟᱛᱮ ᱤᱧ ᱫᱚ ᱠᱮᱵᱚᱞ ᱱᱤᱭᱟᱹ ᱨᱮᱜᱤᱧ ᱯᱟᱹᱛᱭᱟᱹᱜᱼᱟ, ᱱᱚᱣᱟ ᱮᱴᱟᱜᱟᱜ ᱨᱮᱫᱚ ᱯᱟᱹᱛᱭᱟᱹᱣ ᱫᱚ ᱵᱟᱹᱱᱩᱜ ᱛᱤᱧᱟᱹ᱾ ᱢᱚᱛᱞᱚᱵ ᱱᱚᱣᱟ ᱯᱟᱹᱛᱭᱟᱹᱣ ᱡᱩᱫᱟᱹ ᱟᱨ ᱮᱴᱟᱜᱟᱜ ᱯᱟᱹᱛᱭᱟᱹᱣ ᱡᱩᱫᱟᱹ, ᱠᱟᱛᱷᱟ ᱠᱟᱱᱟ ᱛᱚ? ᱠᱟᱛᱷᱟ ᱵᱩᱡᱷᱟᱹᱜ ᱠᱟᱱᱟ? ᱦᱟᱹᱱᱤ ᱱᱟᱹᱭ ᱟᱭ, ᱱᱟᱹᱭ ᱱᱟᱹᱭ ᱫᱟᱭ, ᱦᱟᱹᱱᱤ ᱫᱚ ᱟᱹᱰᱤ ᱢᱟᱨᱟᱝ ᱦᱚᱲ ᱠᱟᱱᱟᱭ, ᱟᱹᱰᱤ ᱟᱹᱰᱤ ᱞᱟᱹᱴᱩ ᱦᱚᱲ ᱠᱟᱱᱟᱭ, ᱩᱱᱤ ᱫᱚᱭ ᱞᱟᱹᱭ ᱫᱟ ᱜᱚᱡ ᱠᱟᱛᱮ ᱯᱮ ᱫᱤᱱᱮ ᱛᱟᱦᱮᱸ ᱠᱟᱱᱟ, ᱤᱱᱟᱹ ᱯᱚᱨᱮ ᱡᱤᱣᱤᱫ ᱵᱮᱨᱮᱫ ᱟᱠᱟᱱᱟᱭ, ᱚᱱᱠᱟ ᱦᱚᱸ ᱜᱚᱦᱟ ᱠᱚ ᱮᱢ ᱟᱠᱟᱫᱼᱟ ᱥᱮ ᱦᱚᱲ? ᱦᱳᱭ᱾ ᱟᱫᱚ ᱮᱱᱦᱚᱸ ᱤᱧ ᱫᱚ ᱵᱟᱹᱧ ᱯᱟᱹᱛᱭᱟᱹᱜᱼᱟ᱾ ᱱᱚᱣᱟ ᱥᱟᱞᱟᱜ ᱡᱩᱫᱤ ᱵᱟᱝ ᱯᱚᱴᱟᱜᱼᱟ, ᱵᱟᱹᱧ ᱯᱟᱹᱛᱭᱟᱹᱜᱼᱟ᱾ ᱱᱚᱣᱟ ᱥᱟᱞᱟᱜ ᱡᱟᱦᱟᱸ ᱯᱚᱴᱟᱜᱼᱟ, ᱱᱚᱣᱟ ᱠᱟᱱᱟ ᱡᱟᱦᱟᱸ, ᱱᱚᱣᱟ ᱞᱮᱠᱟ, ᱚᱱᱟᱨᱤᱧ ᱯᱟᱹᱛᱭᱟᱹᱣ ᱫᱟᱲᱮᱭᱟᱜᱼᱟ, ᱥᱮ ᱵᱟᱝ? ᱟᱫᱚ ᱞᱟᱹᱭᱫᱟᱭ ᱡᱮ ᱭᱤᱥᱩ ᱢᱟᱹᱥᱤᱭᱟᱜ ᱡᱤᱣᱤᱫ ᱵᱮᱨᱮᱫ ᱱᱚᱣᱟ ᱵᱟᱭᱵᱮᱞ ᱨᱮᱱᱟᱜ ᱡᱚᱛᱚ ᱠᱟᱛᱷᱟᱭ ᱪᱤᱠᱟᱹᱭᱮᱫᱟ? ᱯᱩᱨᱟᱹᱣ ᱮᱫᱟ᱾ ᱵᱩᱡᱷᱟᱹᱣ ᱠᱮᱫᱟ ᱯᱮ? ᱟᱪᱪᱷᱟ, ᱯᱩᱱᱟᱜ ᱯᱚᱭᱮᱱᱴ ᱫᱚ ᱱᱚᱣᱟᱧ ᱨᱚᱲᱮᱫ ᱠᱟᱱ ᱛᱟᱦᱮᱸ ᱠᱟᱱᱟ, ᱭᱤᱥᱩ ᱢᱟᱹᱥᱤᱭᱟᱜ ᱡᱤᱣᱤᱫ ᱵᱮᱨᱮᱫ ᱫᱩᱥᱴᱚ ᱠᱚᱣᱟᱜ ᱫᱚᱱᱰ ᱱᱤᱥᱪᱚᱭ ᱦᱩᱭᱩᱜᱼᱟ ᱢᱮᱱ ᱠᱟᱛᱮ ᱞᱟᱹᱭᱮᱫ ᱠᱟᱱᱟ᱾ ᱵᱩᱡᱷᱟᱹᱣ ᱠᱮᱫᱟ ᱯᱮ? ᱥᱚᱵᱫᱚ ᱦᱤᱱᱫᱤ ᱠᱟ, यीशु मसीह जीना दुष्टों का दंड निश्चय करता है। ᱟᱜᱟᱨ ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱟᱠᱟᱱᱟ, ᱚᱱᱟᱛᱮ ᱫᱩᱥᱴ ᱡᱟᱦᱟᱸᱭ ᱭᱤᱥᱩ ᱨᱮ ᱵᱟᱭ ᱯᱟᱹᱛᱭᱟᱹᱣ ᱠᱟᱱ, ᱩᱱᱤᱭᱟᱜ ᱥᱟᱹᱡᱟᱹᱭ ᱫᱚ ᱢᱤᱫ ᱜᱮᱭᱟ᱾ ᱱᱚᱣᱟ ᱟᱞᱚᱵᱚᱱ ᱢᱚᱱᱮ ᱢᱟ, ᱯᱟᱹᱛᱭᱟᱹᱜ ᱨᱮᱦᱚᱸᱧ ᱴᱷᱤᱠ ᱜᱮᱭᱟ, ᱵᱟᱹᱧ ᱯᱟᱹᱛᱭᱟᱹᱜ ᱨᱮᱦᱚᱸ ᱴᱷᱤᱠ ᱜᱮᱭᱟ᱾ ᱯᱟᱹᱛᱭᱟᱹᱜ ᱠᱷᱟᱱ ᱢᱟ ᱵᱟᱧᱪᱟᱣᱮᱢ ᱧᱟᱢᱟ, ᱵᱟᱢ ᱯᱟᱹᱛᱭᱟᱹᱜ ᱠᱷᱟᱱ ᱥᱟᱹᱡᱟᱹᱭᱮᱢ ᱧᱟᱢᱟ᱾ ᱱᱤᱭᱩᱴᱨᱟᱞ ᱜᱤᱭᱟᱨ ᱨᱮᱫᱚ ᱵᱟᱢ ᱛᱟᱦᱮᱱᱟ, ᱦᱟᱱᱛᱮ ᱦᱚᱸ ᱵᱟᱝ ᱱᱟᱛᱮ ᱦᱚᱸ ᱵᱟᱝ, ᱚᱱᱠᱟ ᱫᱚ ᱵᱟᱝ ᱜᱟᱱᱚᱜᱼᱟ᱾ ᱟᱜᱟᱨᱮᱢ ᱯᱟᱹᱛᱭᱟᱹᱜ ᱠᱟᱱᱟ, ᱵᱟᱧᱪᱟᱣᱮᱢ ᱧᱟᱢᱟ᱾ ᱯᱟᱹᱛᱭᱟᱹᱣ ᱵᱟᱹᱱᱩᱜ ᱛᱟᱢᱟ, ᱛᱟᱦᱞᱮ ᱪᱮᱫ ᱮᱢ ᱧᱟᱢᱟ? ᱥᱟᱹᱡᱟᱹᱭᱮᱢ ᱧᱟᱢᱟ, ᱚᱱᱟ ᱱᱤᱥᱪᱤᱛ ᱜᱮᱭᱟ᱾ ᱟᱨ ᱵᱟᱭᱵᱮᱞ ᱠᱷᱚᱱᱟᱜ ᱚᱱᱟ ᱞᱟᱹᱜᱤᱫ ᱛᱮ ᱢᱤᱫᱴᱤᱡ ᱵᱟᱨᱭᱟ ᱯᱚᱫ ᱵᱚᱱ ᱧᱮᱞᱟ᱾ ᱟᱨ ᱡᱚᱛᱚ ᱠᱷᱚᱱᱟᱜ ᱞᱟᱦᱟᱨᱮ ᱯᱨᱮᱨᱤᱛ 17 ᱨᱮᱱᱟᱜ 30-31 ᱯᱚᱫ ᱧᱮᱞ ᱯᱮ᱾ ᱯᱨᱮᱨᱤᱛ 17, 30-31 ᱯᱚᱫ᱾ ᱚᱱᱟᱛᱮ ᱤᱥᱚᱨ ᱫᱚ ᱵᱤᱱ ᱵᱟᱲᱟᱭᱟᱜ ᱨᱮᱭᱟᱜ ᱚᱠᱛᱮ ᱠᱚᱭ ᱧᱮᱞ ᱜᱚᱫ ᱠᱮᱫ ᱛᱮ ᱱᱤᱛᱚᱜ ᱫᱚ ᱢᱟᱱᱣᱟ ᱠᱚᱭ ᱦᱩᱠᱩᱢᱟᱠᱚ ᱠᱟᱱᱟ᱾ ᱥᱟᱱᱟᱢ ᱴᱟᱺᱰᱤ ᱨᱮ ᱥᱛᱚᱵ ᱦᱚᱲ ᱠᱚ ᱢᱚᱱ ᱠᱚ ᱟᱹᱪᱩᱨ ᱛᱟᱠᱚᱣᱟ ᱢᱮᱱᱛᱮ᱾ ᱮᱱᱛᱮ ᱢᱤᱫᱴᱮᱡ ᱫᱤᱱᱮ ᱱᱮᱰᱟ ᱟᱠᱟᱫᱟ, ᱚᱱᱮ ᱩᱱᱨᱮ ᱫᱷᱟᱹᱨᱛᱤ ᱨᱮᱱ ᱠᱚ ᱫᱷᱚᱨᱚᱢ ᱛᱮ ᱵᱤᱪᱟᱹᱨ ᱠᱚᱣᱟ᱾ ᱟᱨ ᱢᱤᱫ ᱦᱚᱲ ᱦᱚᱛᱮᱛᱮ ᱚᱱᱮ ᱩᱱᱤᱭᱮ ᱴᱟᱨᱦᱟᱣ ᱠᱟᱫᱮ, ᱚᱱᱮ ᱚᱱᱟ ᱨᱮᱭᱟᱜ ᱜᱮ ᱥᱟᱱᱟᱢ ᱦᱚᱲᱮ ᱠᱷᱟᱹᱴᱤ ᱟᱠᱟᱫ ᱠᱚ ᱜᱚᱡ ᱠᱚ ᱠᱷᱚᱱ ᱩᱱᱤᱭᱮ ᱡᱤᱣᱮᱫ ᱵᱮᱨᱮᱫ ᱠᱟᱫᱮ ᱛᱮ᱾ ᱱᱚᱰᱮ ᱚᱞ ᱟᱠᱟᱱᱟ ᱦᱤᱱᱫᱤ ᱛᱮ, ᱡᱟᱦᱟᱸ ᱥᱟᱱᱛᱟᱲ ᱛᱮ ᱡᱟᱦᱟᱸᱭ ᱡᱩᱫᱤ ᱫᱚᱦᱲᱟ ᱟᱨᱚ ᱯᱩᱥᱴᱟᱹᱣ ᱛᱮᱵᱚᱱ ᱯᱟᱲᱦᱟᱣᱟ, ᱴᱷᱤᱠ ᱜᱮᱭᱟ᱾ ᱚᱞ ᱟᱠᱟᱱᱟ, इसीलिए परमेश्वर अज्ञानता के समयों पर ध्यान नहीं दिया, पर अब हर जगह सब मनुष्य को मन फिराव की आज्ञा देता है। ᱵᱩᱡᱷᱟᱹᱣ ᱠᱮᱜᱼᱟ ᱯᱮ? ᱯᱚᱨᱢᱮᱥᱣᱚᱨ, ᱤᱥᱥᱚᱨ ᱵᱟᱵᱟ, ᱵᱟᱝ ᱵᱟᱰᱟᱭ, ᱵᱟᱝ ᱟᱸᱡᱚᱢᱟᱜ ᱠᱟᱛᱷᱟ ᱨᱮᱫᱚ ᱵᱟᱭ ᱥᱟᱵ ᱮᱫᱟ᱾ ᱠᱟᱛᱷᱟ ᱠᱟᱱᱟ ᱛᱚ? ᱟᱢ ᱡᱮᱢᱚᱱ ᱦᱚᱞᱟ ᱵᱚᱱ ᱜᱟᱞᱢᱟᱨᱟᱜ, ᱢᱟᱦᱫᱮᱨ ᱦᱤᱞᱳᱜ ᱵᱚᱱ ᱜᱟᱞᱢᱟᱨᱟᱜ ᱠᱟᱱ ᱛᱟᱦᱮᱸ ᱠᱟᱱᱟ, ᱮ ᱵᱟᱵᱟ, ᱱᱩᱠᱩ ᱫᱚ ᱤᱠᱟᱹ ᱠᱟᱠᱚ ᱢᱮ, ᱮᱱᱛᱮᱱ ᱵᱟᱠᱚ ᱵᱟᱰᱟᱭᱟ ᱪᱮᱫ ᱠᱚ ᱪᱮᱠᱟᱭᱮᱫᱟ᱾ ᱵᱟᱝ ᱵᱟᱰᱟᱭ ᱠᱟᱛᱷᱟ ᱫᱚ ᱯᱨᱚᱵᱷᱩᱭ ᱤᱠᱟᱹᱭᱟ, ᱥᱮ ᱵᱟᱝ? ᱟᱫᱚ ᱱᱚᱰᱮ 30 ᱯᱚᱫ ᱨᱮ ᱚᱞ ᱠᱟᱱᱟ, इसीलिए परमेश्वर अज्ञानता के समयों पर ध्यान नहीं दिया। ᱛᱤᱱᱨᱮ ᱟᱵᱚ ᱴᱷᱮᱱ ᱚᱱᱟ ᱜᱮᱭᱟᱱ, ᱚᱱᱟ ᱵᱟᱰᱟᱭ, ᱚᱱᱟ ᱵᱩᱡᱽ ᱵᱟᱝ ᱛᱟᱦᱮᱸ ᱠᱟᱱᱟ, ᱟᱨ ᱢᱤᱫᱴᱤᱡ ᱯᱟᱯ ᱨᱮ, ᱵᱟᱹᱲᱤᱡ ᱨᱮᱵᱚᱱ ᱡᱤᱭᱚᱱ ᱠᱮᱫᱟ, ᱚᱱᱟ ᱫᱚ ᱤᱥᱥᱚᱨ ᱵᱟᱵᱟ ᱵᱟᱭ ᱫᱷᱮᱭᱟᱱ ᱫᱟ, ᱵᱟᱭ ᱫᱷᱮᱭᱟᱱ ᱢᱚᱛᱞᱚᱵ ᱜᱩᱨᱩᱛᱛᱚ ᱵᱟᱭ ᱮᱢᱟᱣᱟᱫᱟ, ᱭᱟ ᱚᱱᱟ ᱨᱮᱱᱟᱜ ᱥᱟᱹᱡᱟᱹᱭ ᱫᱚ ᱵᱟᱭ ᱮᱢᱟᱣᱟᱵᱚᱱ ᱠᱟᱱᱟ᱾ ᱞᱟᱦᱟ ᱥᱮᱫ ᱚᱞ ᱠᱟᱱᱟ, पर अब हर जगह सब मनुष्यों को मन फिराव की आज्ञा देता है। ᱱᱤᱛᱚᱜ ᱫᱚ ᱥᱟᱱᱟᱢ ᱡᱟᱭᱜᱟ ᱨᱮ ᱥᱟᱱᱟᱢ ᱢᱟᱱᱣᱟ ᱠᱚ ᱢᱚᱱᱮ ᱟᱹᱪᱩᱨ ᱨᱮᱭᱟᱜ ᱪᱮᱫ ᱮᱢᱟᱣᱟᱠᱚ ᱠᱟᱱᱟ? ᱦᱩᱠᱩᱢᱮ ᱮᱢᱟᱣᱟᱠᱚ ᱠᱟᱱᱟ᱾ 31 ᱯᱚᱫ, क्योंकि उसने एक दिन ठहराया है, ᱢᱤᱫ ᱫᱤᱱ ᱚᱱᱟ ᱵᱤᱪᱟᱹᱨ ᱫᱤᱱ ᱱᱤᱴ ᱟᱠᱟᱱᱟ᱾ ᱦᱮᱸ? जिसमें वो उस मनुष्य के द्वारा धर्म से जगत का न्याय करेगा, जिससे उसने ठहराया है, और उसे मरे हुओं में से जिलाकर ये बात सब पर प्रमाणित कर दी है। ᱭᱟᱱᱤ 30 ᱯᱚᱫ ᱨᱮ ᱚᱞ ᱟᱠᱟᱱᱟ, ᱫᱮᱠᱷᱚ, ᱫᱚᱦᱲᱟᱧ ᱯᱟᱲᱦᱟᱣ ᱮᱫᱟ᱾ ᱟᱪᱪᱷᱟ, ᱥᱟᱱᱛᱟᱲ ᱛᱮ ᱡᱟᱦᱟᱸᱭ ᱥᱟᱯᱷᱟ ᱧᱚᱜ ᱯᱟᱲᱦᱟᱣ ᱛᱟᱵᱚᱱ ᱯᱮᱥᱮ, 31 ᱯᱚᱫ᱾ ᱵᱟᱹᱧ ᱵᱟᱰᱟᱭᱟ ᱪᱮᱫ ᱞᱮᱠᱟ, ᱢᱟᱥᱮ᱾ ᱮᱱᱛᱮ ᱢᱤᱫᱴᱤᱡ ᱫᱤᱱᱮ ᱱᱮᱰᱟ ᱠᱟᱫᱟ᱾ ᱦᱮᱸ, ᱮᱱᱛᱮ ᱢᱤᱫᱴᱤᱡ ᱫᱤᱱ ᱱᱟᱦᱟᱜ ᱮ ᱱᱮᱰᱟᱣ ᱠᱟᱜᱼᱟ᱾ ᱚᱱᱮ ᱩᱱᱨᱮ ᱫᱷᱟᱹᱨᱛᱤ ᱨᱮᱱ ᱠᱚ ᱫᱷᱚᱨᱚᱢ ᱛᱮ ᱵᱤᱪᱟᱹᱨ ᱠᱚ᱾ ᱦᱮᱸ, ᱢᱤᱫᱴᱤᱡ ᱫᱤᱱ ᱮ ᱱᱮᱰᱟᱣ ᱠᱟᱜᱼᱟ᱾ ᱪᱮᱫ ᱞᱟᱹᱜᱤᱫ ᱛᱮ? ᱚᱱᱮ ᱩᱱᱨᱮ ᱫᱷᱟᱹᱨᱛᱤ ᱨᱮᱱ ᱱᱟᱦᱟᱜ ᱫᱷᱚᱨᱚᱢ ᱛᱮᱭᱮ ᱵᱤᱪᱟᱹᱨ ᱠᱚᱣᱟ᱾ ᱢᱤᱫ ᱦᱚᱲ ᱦᱚᱛᱮᱛᱮ ᱚᱱᱮ ᱩᱱᱤ ᱴᱟᱨᱦᱟᱣ ᱠᱟᱫᱮ᱾ ᱚᱱᱮ ᱢᱤᱫ ᱦᱚᱲ ᱦᱚᱛᱮᱛᱮ ᱱᱟᱦᱟᱜ ᱫᱷᱚᱨᱚᱢ ᱛᱮᱭᱮ ᱵᱤᱪᱟᱹᱨ ᱠᱚᱣᱟ, ᱡᱟᱦᱟᱸᱭ ᱩᱱᱤᱭᱮ ᱴᱟᱨᱦᱟᱣ ᱠᱟᱫᱮ᱾ ᱚᱱᱮ ᱚᱱᱟ ᱨᱮᱭᱟᱜ ᱜᱮ ᱥᱟᱱᱟᱢ ᱦᱚᱲᱮ ᱠᱷᱟᱹᱴᱤ ᱟᱠᱟᱣᱟᱫ ᱠᱚ᱾ ᱟᱨ ᱚᱱᱟ ᱨᱮᱱᱟᱜ ᱥᱟᱱᱟᱢ ᱦᱚᱲᱮ ᱪᱤᱠᱟᱹᱣ ᱟᱠᱟᱫ ᱠᱚᱣᱟ? ᱠᱷᱟᱹᱴᱤ ᱟᱠᱟᱫ ᱠᱚᱣᱟᱭ᱾ ᱠᱷᱟᱹᱴᱤ ᱟᱠᱟᱫ ᱠᱚᱣᱟᱭ, ᱱᱤᱴ ᱟᱠᱟᱫ ᱠᱚᱣᱟᱭ᱾ ᱜᱚᱡ ᱠᱚ ᱠᱷᱚᱱ ᱩᱱᱤᱭᱮ ᱡᱤᱣᱤᱫ ᱵᱮᱨᱮᱫ ᱠᱮᱫᱮ ᱛᱮ᱾ ᱜᱚᱡ ᱠᱚ ᱠᱷᱚᱱ ᱩᱱᱤ ᱡᱤᱣᱤᱫ ᱵᱮᱨᱮᱫ ᱠᱮᱫᱮ ᱛᱮ᱾ ᱫᱷᱚᱨᱚᱢ ᱛᱮ ᱵᱤᱪᱟᱹᱨ ᱠᱚᱣᱟ, ᱢᱤᱫ ᱦᱚᱲᱮ ᱱᱤᱴ ᱟᱠᱟᱫᱮᱭᱟ, ᱜᱚᱡ ᱠᱷᱚᱱᱟᱜ ᱮ ᱡᱤᱣᱤᱫ ᱵᱮᱨᱮᱫ ᱟᱠᱟᱫᱮᱭᱟ᱾ ᱚᱠᱚᱭ ᱠᱟᱱᱟᱭ ᱩᱱᱤ ᱫᱚ? ᱡᱤᱥᱩ ᱢᱟᱹᱥᱤ᱾ ᱡᱤᱥᱩ ᱢᱟᱹᱥᱤ᱾ ᱱᱮᱛᱟᱨ ᱵᱩᱡᱷᱟᱹᱜ ᱠᱟᱱᱟ ᱛᱚ? ᱭᱟᱱᱤ ᱭᱤᱥᱩ ᱢᱟᱹᱥᱤ ᱦᱚᱛᱮ ᱛᱮ ᱢᱤᱫ ᱫᱤᱱ ᱦᱤᱞᱳᱜ ᱡᱚᱛᱚ ᱦᱚᱲᱟᱜ ᱪᱮᱫ ᱦᱩᱭᱩᱜᱼᱟ? ᱵᱤᱪᱟᱹᱨ ᱦᱩᱭᱩᱜᱼᱟ᱾ ᱯᱩᱨᱟᱹ ᱢᱟᱱᱟ ᱥᱮ ᱯᱩᱨᱟᱹ ᱜᱮ? ᱦᱮᱸ᱾ ᱭᱟᱱᱤ ᱭᱤᱥᱩ ᱢᱟᱹᱥᱤ ᱤᱥᱚᱨ ᱞᱟᱦᱟ ᱠᱷᱚᱱᱟᱜ ᱮ ᱱᱤᱴ ᱟᱠᱟᱫᱮᱭᱟ, ᱜᱚᱡ ᱠᱷᱚᱱᱟᱜ ᱮ ᱵᱟᱧᱪᱟᱣ ᱟᱠᱟᱫᱮᱭᱟ, ᱟᱨ ᱥᱟᱱᱟᱢ ᱦᱚᱲ ᱢᱚᱱᱮ ᱟᱹᱪᱩᱨ ᱨᱮᱱᱟᱜ ᱟᱫᱮᱥ ᱥᱮ ᱦᱩᱠᱩᱢ ᱮ ᱮᱢ ᱠᱟᱜ ᱠᱚᱣᱟ᱾ ᱟᱨ ᱢᱤᱫ ᱫᱤᱱ ᱦᱤᱞᱳᱜ ᱭᱤᱥᱩ ᱢᱟᱹᱥᱤ ᱦᱚᱛᱮ ᱛᱮ ᱪᱮᱠᱟ ᱵᱚᱱᱟᱭ? ᱵᱤᱪᱟᱹᱨ ᱵᱚᱱᱟᱭ᱾ ᱚᱠᱚᱭ ᱦᱚᱸ ᱵᱟᱵᱚᱱ ᱢᱮᱱ ᱫᱟᱲᱮ ᱠᱮᱭᱟ, "ᱤᱧ ᱫᱚ ᱵᱟᱹᱧ ᱵᱟᱰᱟᱭᱟ, ᱤᱧ ᱫᱚ ᱵᱟᱹᱧ ᱟᱸᱡᱚᱢ ᱟᱠᱟᱫ᱾" ᱮᱱᱛᱮ ᱟᱵᱚ ᱵᱚᱱ ᱟᱸᱡᱚᱢ ᱟᱠᱟᱫ ᱫᱚ ᱵᱷᱟᱹᱭ, ᱵᱟᱰᱟᱭ ᱟᱠᱟᱫ ᱵᱚᱱ᱾ ᱡᱩᱫᱤ ᱡᱟᱦᱟᱸᱭ ᱢᱮᱱᱟ, ᱮᱲᱮ ᱠᱟᱛᱷᱟ ᱵᱟᱝ ᱪᱟᱞᱟᱜᱼᱟ ᱩᱱᱤ ᱴᱷᱮᱡ ᱫᱚ ᱥᱮ᱾ ᱮᱲᱮ ᱵᱟᱢ ᱞᱟᱹᱭ ᱫᱟᱲᱮ ᱠᱮᱭᱟ ᱮᱲᱮ ᱠᱟᱛᱷᱟ᱾ ᱮᱱᱛᱮ ᱡᱚᱛᱚ ᱚᱱᱮ ᱱᱮᱛᱟᱨ ᱰᱤᱡᱤᱴᱟᱞ ᱨᱮ ᱪᱮᱫ ᱞᱮᱠᱟ ᱚᱱᱮ ᱚᱰᱚᱠᱚᱜ ᱠᱟᱱ ᱡᱚᱛᱚᱣᱟᱜ ᱥᱠᱨᱤᱱ ᱨᱮ, ᱚᱱᱠᱟ ᱟᱢᱟᱜ ᱡᱤᱭᱚᱱ ᱚᱰᱚᱠᱚᱜᱼᱟ᱾ ᱟᱢᱮᱢ ᱟᱸᱡᱚᱢ ᱟᱠᱟᱫᱼᱟ, ᱢᱚᱱᱮ ᱵᱟᱢ ᱟᱹᱪᱩᱨ ᱟᱠᱟᱫᱼᱟ, ᱚᱱᱟ ᱱᱤᱴ ᱟᱠᱟᱱᱟ᱾ ᱩᱱᱤ ᱱᱟᱦᱟᱜ ᱮ ᱵᱤᱪᱟᱹᱨ ᱢᱮᱭᱟ᱾ ᱮᱱᱛᱮ ᱩᱱᱤ ᱫᱚ ᱵᱤᱪᱟᱹᱨ ᱠᱚ ᱞᱟᱹᱜᱤᱫ ᱮ ᱱᱤᱴ ᱟᱠᱟᱫ ᱵᱚᱱᱟ᱾ ᱟᱫᱚ ᱚᱱᱟᱛᱮ ᱱᱚᱣᱟ ᱯᱚᱫ ᱚᱱᱩᱥᱟᱨ ᱛᱮᱧ ᱢᱮᱱᱟ, ᱡᱮᱦᱮᱛᱩ ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱟᱠᱟᱱ ᱛᱮ ᱱᱤᱴ ᱮᱱᱟ, ᱡᱮ ᱵᱟᱝ ᱯᱟᱹᱛᱭᱟᱹᱜ ᱠᱚ ᱢᱤᱫ ᱫᱤᱱ ᱦᱤᱞᱳᱜ ᱩᱱᱤᱭᱟᱜ ᱛᱤ ᱛᱮ ᱵᱤᱪᱟᱹᱨ ᱨᱮ ᱥᱟᱢᱟᱝ ᱦᱩᱭᱩᱜ ᱛᱟᱵᱚᱱᱟ᱾ ᱵᱟᱵᱚᱱ ᱢᱮᱱ ᱫᱟᱲᱮ ᱠᱮᱭᱟ, "ᱳ, ᱤᱧ ᱫᱩᱧ ᱢᱚᱱᱮᱭᱮᱫ ᱛᱟᱦᱮᱸ ᱠᱟᱱᱟ ᱯᱟᱥᱴᱚᱨ ᱱᱚᱣᱟ ᱫᱚ ᱮᱭᱥᱤ ᱞᱟᱹᱭᱮᱫ ᱛᱟᱦᱮᱸ ᱠᱟᱱᱟ, ᱵᱟᱭᱵᱮᱞ ᱨᱮ ᱚᱞ ᱠᱟᱱᱟ, ᱤᱧ ᱫᱚ ᱱᱚᱣᱟ ᱫᱷᱚᱨᱚᱢ ᱛᱮ ᱛᱟᱲᱟᱢ ᱜᱤᱧ ᱛᱟᱲᱟᱢ ᱧᱚᱜ ᱟᱠᱟᱫ ᱛᱤᱧᱟ, ᱵᱤᱥᱣᱟᱥ ᱠᱚᱫᱚ ᱵᱟᱹᱱᱩᱜ ᱛᱤᱧᱟ", ᱥᱮ ᱪᱮᱫ? ᱦᱮᱸ, ᱤᱧ ᱫᱚ ᱯᱟᱸᱡᱟ ᱛᱮᱧ ᱯᱟᱸᱡᱟ ᱧᱚᱜ ᱟᱠᱟᱫ ᱯᱮᱭᱟ, ᱯᱟᱸᱡᱟ ᱧᱚᱜ ᱟᱠᱟᱫ ᱠᱚ ᱛᱟᱦᱮᱸ ᱠᱟᱱᱟ, ᱚᱱᱠᱟ ᱦᱚᱸ ᱢᱮᱱᱟᱜ ᱵᱚᱱᱟ ᱥᱮ? ᱦᱮᱸ, ᱟᱹᱰᱤ ᱱᱚᱣᱟ ᱨᱮ ᱟᱹᱰᱤ ᱵᱚᱸᱜᱟ ᱵᱩᱨᱩ ᱠᱚ ᱪᱮᱫ ᱠᱚᱪᱚ ᱦᱟᱱᱟ ᱡᱷᱟᱢᱮᱞᱟ ᱱᱟᱣᱟ ᱡᱷᱟᱢᱮᱞᱟ, ᱟᱫᱚ ᱚᱱᱟ ᱡᱷᱟᱢᱮᱞᱟ ᱠᱚᱨᱮ ᱠᱷᱚᱱᱟᱜ ᱵᱟᱧᱪᱟᱣ ᱠᱟᱛᱮ ᱥᱮᱨᱟ ᱪᱟᱣᱞᱮ ᱵᱩᱥᱟᱹᱜ ᱥᱤᱢ ᱵᱟᱧᱪᱟᱜ ᱞᱟᱹᱜᱤᱫ ᱛᱮ ᱤᱧ ᱫᱚ ᱱᱚᱣᱟ ᱛᱤᱧ ᱯᱟᱸᱡᱟ ᱧᱚᱜ ᱟᱠᱟᱫ ᱠᱚ ᱛᱟᱦᱮᱸ ᱠᱟᱱᱟ, ᱚᱱᱠᱟ ᱞᱟᱹᱭ ᱠᱟᱛᱮ ᱫᱚ ᱵᱟᱧᱪᱟᱣ ᱫᱚ ᱵᱟᱝ ᱜᱟᱱᱚᱜᱼᱟ, ᱥᱮ ᱵᱟᱝ? ᱟᱨᱮ, ᱟᱢ ᱢᱟ ᱡᱚᱛᱚᱣᱟᱜ ᱮᱢ ᱵᱟᱰᱟᱭ, ᱡᱚᱛᱚᱣᱟᱜ ᱮᱢ ᱟᱸᱡᱚᱢ ᱠᱟᱜ, ᱵᱩᱡᱷᱟᱹᱣ ᱠᱟᱱᱟ ᱯᱮ ᱛᱚ? ᱯᱟᱸᱡᱟ ᱧᱚᱜ ᱫᱚ ᱵᱟᱝ ᱜᱟᱱᱚᱜᱼᱟ ᱱᱚᱣᱟ ᱫᱚ᱾ ᱟᱜᱟᱨ ᱵᱤᱥᱣᱟᱥ ᱵᱟᱹᱱᱩᱜ ᱛᱟᱢᱟ, ᱛᱟᱦᱚᱞᱮ ᱠᱷᱟᱱ ᱢᱤᱫ ᱫᱤᱱ ᱦᱤᱞᱳᱜ ᱩᱱᱤᱭᱮ ᱪᱮᱠᱟ ᱢᱮᱭᱟ? ᱵᱤᱪᱟᱹᱨ ᱢᱮᱭᱟ, ᱥᱟᱹᱡᱟᱹᱭ ᱢᱮᱭᱟ᱾ ᱥᱟᱹᱡᱟᱹᱭ ᱫᱚ ᱱᱤᱴ ᱜᱮᱭᱟ᱾ ᱟᱨ ᱢᱩᱪᱟᱹᱫ ᱨᱮ ᱱᱚᱣᱟ ᱠᱟᱛᱷᱟ ᱨᱚᱲ ᱠᱟᱛᱮ ᱢᱩᱪᱟᱹᱫ ᱥᱮᱫ ᱤᱧ ᱪᱟᱞᱟᱜ ᱛᱟᱵᱚᱱᱟ, ᱡᱮ ᱭᱤᱥᱩ ᱢᱟᱹᱥᱤᱭᱟᱜ ᱡᱤᱣᱤᱫ ᱵᱮᱨᱮᱫ, ᱟᱵᱚ ᱡᱮ ᱡᱟᱦᱟᱸ ᱥᱮᱨᱢᱟ ᱟᱸᱥ ᱢᱮᱱᱟᱜ ᱛᱟᱵᱚᱱᱟ, ᱚᱱᱟ ᱫᱚ ᱱᱤᱥᱪᱚᱭ ᱜᱮᱭᱟ᱾ ᱟᱨ ᱯᱨᱚᱛᱷᱚᱢ ᱯᱤᱛᱚᱨ 1 ᱚᱫᱷᱭᱟᱭ 3 ᱠᱷᱚᱱᱟᱜ 5 ᱯᱚᱫ᱾ ᱯᱨᱚᱛᱷᱚᱢ ᱯᱤᱛᱚᱨ 1 ᱚᱫᱷᱭᱟᱭ 3 ᱠᱷᱚᱱᱟᱜ 5 ᱯᱚᱫ᱾ ᱯᱨᱚᱛᱷᱚᱢ ᱯᱤᱛᱚᱨ 1 ᱚᱫᱷᱭᱟᱭ 3 ᱠᱷᱚᱱᱟᱜ 5᱾ ᱤᱥᱚᱨ ᱟᱵᱚᱨᱮᱱ ᱯᱨᱚᱵᱷᱩ ᱡᱤᱥᱩ ᱢᱟᱹᱥᱤ ᱨᱮᱱ ᱟᱯᱟᱛ ᱜᱮ ᱥᱟᱨᱦᱟᱣ ᱦᱩᱭᱩᱜ ᱛᱟᱭᱢᱟ᱾ ᱩᱱᱤ ᱜᱮ ᱟᱡᱟᱜ ᱢᱟᱲᱟᱝ ᱢᱟᱭᱟ ᱞᱮᱠᱟ ᱢᱤᱫᱴᱮᱡ ᱡᱤᱣᱮᱫ ᱟᱸᱥ ᱞᱟᱹᱜᱤᱫ ᱡᱟᱱᱟᱢ ᱟᱹᱨᱩ ᱠᱮᱫ ᱵᱚᱱᱟ᱾ ᱜᱚᱡ ᱠᱚ ᱠᱷᱚᱱ ᱡᱤᱥᱩ ᱢᱟᱹᱥᱤᱭᱟᱜ ᱡᱤᱣᱮᱫ ᱵᱮᱨᱮᱫᱚᱜ ᱦᱚᱛᱮᱛᱮ ᱢᱤᱫᱴᱮᱱ ᱵᱤᱱ ᱢᱟᱨᱟᱜ ᱟᱨ ᱵᱤᱱ ᱢᱟᱞᱪᱷᱟᱹᱜ ᱟᱨ ᱵᱤᱱ ᱜᱚᱥᱚᱜ ᱟᱹᱭᱫᱟᱹᱨᱤ ᱞᱟᱹᱜᱤᱫ, ᱚᱠᱟᱴᱟᱜ ᱥᱮᱨᱢᱟ ᱨᱮ ᱫᱚᱦᱚ ᱟᱠᱟᱱ ᱟᱯᱮ ᱞᱟᱹᱜᱤᱫ ᱜᱮ᱾ ᱳᱠᱮ, ᱤᱧ ᱫᱚ ᱦᱤᱱᱫᱤ ᱛᱤᱧ ᱯᱟᱲᱦᱟᱣᱮᱫ ᱠᱟᱱᱟ ᱟᱨ ᱫᱚᱦᱲᱟ ᱱᱟᱜ ᱥᱟᱱᱛᱟᱲ ᱛᱮ ᱯᱩᱥᱴᱟᱹᱣ ᱧᱚᱜ ᱵᱚᱱ ᱯᱟᱲᱦᱟᱣᱟ᱾ ᱦᱤᱱᱫᱤ ᱛᱮ ᱱᱚᱝᱠᱟ ᱚᱞ ᱟᱠᱟᱱᱟ, ᱞᱟᱹᱭ ᱠᱮᱫᱟᱭ, "हमारे प्रभु यीशु मसीह के परमेश्वर पिता का धन्यवाद हो, जिसने यीशु मसीह के मरे हुओं में से जी उठने के द्वारा अपनी बड़ी दया से हमें जीवित आशा के लिए नया जन्म दिया है।" है ना? ᱞᱟᱹᱭᱫᱟᱭ, "अर्थात एक अविनाशी और निर्मल और अजर मीरास के लिए, जो तुम्हारे लिए स्वर्ग में रखी है, जिनकी रक्षा परमेश्वर की सामर्थ्य से विश्वास के द्वारा उस उद्धार के लिए, जो आने वाले समय में प्रकट होने वाली है, की जाती है।" ᱢᱟ ᱥᱟᱱᱛᱟᱲ ᱛᱮᱦᱚᱸ ᱫᱚᱦᱲᱟ ᱮᱠᱫᱚᱢ ᱥᱟᱯᱷᱟ ᱛᱮ᱾ ᱤᱥᱚᱨ, ᱟᱵᱚᱨᱮᱱ ᱯᱨᱚᱵᱷᱩ ᱡᱤᱥᱩ ᱢᱟᱹᱥᱤ ᱨᱮᱱ ᱟᱯᱟᱛ ᱜᱮ ᱥᱟᱨᱦᱟᱣ ᱦᱩᱭᱩᱜ ᱛᱟᱭᱢᱟ᱾ ᱵᱩᱡᱷᱟᱹᱣ ᱠᱮᱫᱟ ᱯᱮ? ᱤᱥᱚᱨ, ᱟᱵᱚᱨᱮᱱ ᱯᱨᱚᱵᱷᱩ ᱭᱤᱥᱩ ᱢᱟᱹᱥᱤ ᱟᱯᱟᱛᱟᱜ ᱪᱮᱫ ᱦᱩᱭᱩᱜ ᱛᱟᱭᱢᱟ? ᱥᱟᱨᱦᱟᱣ ᱦᱩᱭᱩᱜ ᱛᱟᱭᱢᱟ ᱭᱤᱥᱩ ᱢᱟᱹᱥᱤ ᱦᱚᱛᱮᱛᱮ᱾ ᱵᱟᱵᱟᱣᱟᱜ ᱥᱟᱨᱦᱟᱣ ᱦᱩᱭᱩᱜ ᱢᱟ᱾ ᱞᱟᱦᱟ ᱥᱮᱫ᱾ ᱩᱱᱤᱜᱮ ᱟᱡᱟᱜ ᱢᱟᱨᱟᱝ ᱢᱟᱭᱟ ᱞᱮᱠᱟ ᱢᱤᱫᱴᱤᱡ ᱡᱤᱣᱤᱫ ᱟᱸᱥ ᱞᱟᱹᱜᱤᱫ ᱮ ᱡᱟᱱᱟᱢ ᱟᱹᱨᱩ ᱠᱮᱫ ᱵᱚᱱᱟ᱾ ᱦᱮᱸ, ᱪᱮᱫ ᱞᱟᱹᱜᱤᱫ ᱮ ᱡᱟᱱᱟᱢ ᱟᱹᱨᱩ ᱟᱠᱟᱫ ᱵᱚᱱᱟ, ᱱᱟᱣᱟ ᱡᱚᱱᱚᱢ ᱮ ᱮᱢ ᱟᱠᱟᱫ ᱵᱚᱱᱟ? ᱢᱤᱫᱴᱤᱡ ᱡᱤᱣᱤᱫ ᱟᱸᱥ ᱞᱟᱹᱜᱤᱫ, ᱥᱮ ᱪᱮᱫ? ᱦᱮᱸ᱾ ᱜᱚᱡ ᱠᱚ ᱠᱷᱚᱱ ᱭᱤᱥᱩ ᱢᱟᱹᱥᱤᱭᱟᱜ ᱡᱤᱣᱤᱫ ᱵᱮᱨᱮᱫᱚᱜ ᱦᱚᱛᱮᱛᱮ᱾ ᱟᱨ ᱱᱚᱣᱟ ᱡᱤᱣᱤᱫ ᱟᱸᱥ ᱫᱚ ᱪᱤᱠᱟᱹᱛᱮ ᱯᱨᱚᱢᱟᱱᱚᱜ ᱠᱟᱱᱟ, ᱪᱤᱠᱟᱹᱛᱮ ᱯᱩᱨᱟᱹᱜ ᱠᱟᱱᱟ? ᱮᱱᱛᱮᱱ ᱜᱚᱡ ᱠᱚᱨᱮ ᱠᱷᱚᱱᱟᱜ ᱡᱤᱥᱩ ᱢᱟᱹᱥᱤ ᱮ ᱪᱤᱠᱟᱹᱣ ᱠᱟᱱᱟ? ᱡᱤᱣᱤᱫ ᱵᱮᱨᱮᱫ ᱟᱠᱟᱱ ᱤᱭᱟᱹᱛᱮ᱾ ᱡᱩᱫᱤ ᱭᱤᱥᱩ ᱢᱟᱹᱥᱤ ᱜᱚᱡ ᱠᱚᱨᱮ ᱠᱷᱚᱱᱟᱜ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱟᱵᱚᱣᱟᱜ ᱱᱟᱣᱟ ᱡᱟᱱᱟᱢ ᱵᱟᱝ ᱦᱩᱭ ᱠᱚᱜᱼᱟ᱾ ᱡᱩᱫᱤ ᱜᱚᱡ ᱠᱚᱨᱮ ᱠᱷᱚᱱᱟᱜ ᱭᱤᱥᱩ ᱢᱟᱹᱥᱤ ᱵᱟᱭ ᱡᱤᱣᱤᱫ ᱵᱮᱨᱮᱫ ᱠᱚᱜᱼᱟ, ᱛᱟᱦᱞᱮ ᱟᱵᱚᱣᱟᱜ ᱡᱤᱣᱤᱫ ᱟᱸᱥ ᱵᱟᱝ ᱦᱩᱭ ᱠᱚᱜᱼᱟ᱾ ᱞᱟᱦᱟ ᱥᱮᱱ᱾ ᱢᱤᱫᱴᱤᱡ ᱟᱨ ᱵᱤᱱ ᱢᱟᱹᱞᱪᱷᱟᱹᱣᱟᱜ ᱟᱨ ᱵᱤᱱ ᱜᱚᱥᱚᱜ ᱟᱹᱭᱫᱟᱹᱨᱤ᱾ ᱦᱮᱸ, ᱪᱮᱫ ᱞᱮᱠᱟᱱᱟᱜ ᱠᱟᱱᱟ ᱚᱱᱟ ᱫᱚ? ᱵᱟᱝ ᱢᱟᱨᱟᱜᱼᱟ, ᱵᱟᱝ ᱜᱚᱥᱚᱜᱼᱟ ᱟᱨ ᱵᱟᱝ ᱢᱟᱹᱞᱪᱷᱟᱹᱜᱼᱟ᱾ ᱵᱟᱝ ᱢᱟᱹᱞᱪᱷᱟᱹᱜᱼᱟ᱾ ᱟᱨ ᱚᱠᱟᱴᱟᱜ ᱥᱮᱨᱢᱟ ᱨᱮ ᱫᱚᱦᱚ ᱟᱠᱟᱱ ᱟᱯᱮ ᱞᱟᱹᱜᱤᱫ ᱜᱮ᱾ ᱦᱮᱸ, ᱚᱱᱟ ᱫᱚ ᱟᱵᱚ ᱞᱟᱹᱜᱤᱫ ᱥᱮᱨᱢᱟ ᱨᱮ ᱫᱚᱦᱚ ᱟᱠᱟᱱᱟ ᱚᱱᱠᱟᱱᱟᱜ, ᱡᱟᱦᱟᱸ ᱵᱟᱝ ᱢᱟᱨᱟᱜᱼᱟ, ᱵᱟᱝ ᱜᱚᱥᱚᱜᱼᱟ, ᱵᱟᱝ ᱢᱟᱹᱞᱪᱷᱟᱹᱜᱼᱟ, ᱚᱱᱟ ᱨᱮᱱᱟᱜ ᱟᱸᱥ ᱢᱮᱱᱟᱜ ᱛᱟᱵᱚᱱᱟ, ᱚᱱᱟ ᱞᱟᱹᱜᱤᱫ ᱱᱟᱣᱟ ᱡᱟᱱᱟᱢ ᱵᱚᱱ ᱧᱟᱢ ᱟᱠᱟᱫᱼᱟ, ᱟᱨ ᱚᱱᱟ ᱫᱚ ᱥᱮᱨᱢᱟ ᱨᱮ ᱫᱚᱦᱚ ᱟᱠᱟᱱᱟ᱾ ᱟᱨ ᱟᱯᱮ ᱚᱱᱮ ᱤᱥᱚᱨᱟᱜ ᱫᱟᱲᱮ ᱛᱮ ᱵᱤᱥᱣᱟᱥ ᱛᱮᱯᱮ ᱦᱚᱨᱦᱚ ᱡᱟᱸᱜᱮ ᱚᱪᱚ ᱟᱠᱟᱱ᱾ ᱦᱮᱸ, ᱟᱯᱮ ᱚᱱᱮ ᱤᱥᱚᱨᱟᱜ ᱫᱟᱲᱮ ᱛᱮ ᱟᱨ ᱵᱤᱥᱣᱟᱥ ᱛᱮᱯᱮ ᱦᱚᱨᱦᱚ ᱡᱟᱸᱜᱮ ᱦᱚᱪᱚ ᱟᱠᱟᱱ᱾ ᱢᱤᱫᱴᱤᱡ ᱵᱟᱧᱪᱟᱣ ᱞᱟᱹᱜᱤᱫ᱾ ᱢᱤᱫᱴᱤᱡ ᱪᱮᱫ ᱞᱟᱹᱜᱤᱫ? ᱵᱟᱧᱪᱟᱣ᱾ ᱵᱟᱧᱪᱟᱣ ᱞᱟᱹᱜᱤᱫ᱾ ᱢᱤᱫᱴᱤᱡ, ᱦᱮᱸ, ᱪᱮᱫ? ᱚᱠᱟᱴᱟᱜ ᱛᱮᱭᱟᱨ ᱢᱮᱱᱟᱜ ᱥᱮᱥ ᱚᱠᱛᱮ ᱨᱮ ᱥᱚᱫᱚᱨᱚᱜ ᱞᱟᱹᱜᱤᱫ᱾ ᱦᱮᱸ, ᱚᱠᱟᱴᱟᱜ ᱛᱮᱭᱟᱨ ᱢᱮᱱᱟᱜᱼᱟ ᱥᱮᱥ ᱚᱠᱛᱚ ᱨᱮ ᱪᱤᱠᱟᱹᱜᱼᱟ? ᱥᱚᱫᱚᱨᱚᱜᱼᱟ᱾ ᱭᱟᱱᱤ ᱥᱟᱫᱷᱟᱨᱚᱱ ᱵᱷᱟᱥᱟ ᱛᱤᱧ ᱢᱮᱱᱟ, ᱤᱥᱚᱨ ᱟᱵᱚ ᱞᱟᱹᱜᱤᱫ ᱢᱤᱫᱴᱤᱡ ᱴᱷᱚᱱᱚᱠ, ᱯᱩᱨᱚᱥᱠᱟᱨ, ᱢᱩᱠᱩᱴ ᱮ ᱫᱚᱦᱚ ᱠᱟᱜᱼᱟ, ᱡᱟᱦᱟᱸ ᱵᱟᱝ ᱚᱸᱡᱽᱨᱟᱜᱼᱟ, ᱵᱟᱝ ᱢᱟᱹᱞᱪᱷᱟᱹᱜᱼᱟ, ᱵᱟᱝ ᱢᱮᱴᱟᱜᱼᱟ᱾ ᱟᱨ ᱚᱱᱟ ᱨᱮᱱᱟᱜ ᱟᱸᱥ ᱢᱮᱱᱟᱜ ᱛᱟᱵᱚᱱᱟ᱾ ᱟᱨ ᱚᱱᱟ ᱨᱮᱱᱟᱜ ᱟᱸᱥ ᱢᱮᱱᱟᱜ ᱛᱟᱵᱚᱱᱟ, ᱚᱱᱟᱛᱮ ᱚᱸᱰᱮ ᱵᱚᱱ ᱞᱟᱦᱟ ᱪᱟᱞᱟᱣ ᱫᱟᱲᱮᱭᱟᱜ ᱠᱟᱱᱟ᱾ ᱢᱳᱥᱴ welcome. ᱵᱤᱥᱣᱟᱹᱥ ᱛᱮ ᱯᱨᱚᱵᱷᱩ, ᱡᱟᱦᱟᱸᱭ ᱯᱨᱚᱵᱷᱩ ᱴᱷᱮᱱ ᱫᱟᱲᱮ ᱢᱮᱱᱟᱜᱼᱟ, ᱥᱟᱢᱚᱨᱛᱷ ᱢᱮᱱᱟᱜᱼᱟ, ᱟᱨ ᱩᱱᱤ ᱦᱚᱨᱦᱚᱭᱮᱫ ᱛᱟᱵᱚᱱᱟ, ᱟᱨ ᱟᱵᱚᱣᱟᱜ ᱚᱱᱟ ᱵᱤᱥᱣᱟᱹᱥ ᱢᱮᱱᱟᱜ ᱛᱟᱵᱚᱱᱟ, ᱚᱱᱟᱛᱮ ᱦᱚᱨᱦᱚ ᱫᱟᱲᱮᱭᱟᱜᱼᱟᱭ ᱥᱮ ᱵᱟᱝ, ᱧᱟᱢᱟᱹᱧ ᱥᱮ ᱵᱟᱝ, ᱯᱟᱞᱮᱫ ᱯᱩᱪᱩᱡᱚᱜ ᱟᱹᱧ, ᱯᱟᱞᱮ ᱮ ᱟᱫ ᱛᱤᱧᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱵᱩᱡᱷᱟᱹᱣ ᱠᱮᱜᱼᱟᱢ ᱥᱮ? ᱟᱵᱚᱣᱟᱜ ᱵᱟᱧᱪᱟᱣ ᱭᱤᱥᱩ ᱢᱟᱹᱥᱤ ᱨᱮ ᱥᱩᱨᱚᱠᱪᱷᱤᱛ ᱜᱮᱭᱟ᱾ ᱟᱵᱚᱣᱟᱜ ᱨᱟᱝᱜᱚ, ᱟᱵᱚᱣᱟᱜ ᱭᱤᱥᱩ ᱢᱟᱹᱥᱤ ᱨᱮ ᱥᱩᱨᱚᱠᱪᱷᱤᱛ ᱜᱮᱭᱟ᱾ ᱟᱫᱚᱜ ᱨᱮᱱᱟᱜ ᱠᱳᱱᱳ ᱟᱸᱥ ᱵᱟᱹᱱᱩᱜ ᱟᱱᱟ, ᱡᱩᱫᱤ ᱩᱱᱤ ᱨᱮᱵᱚᱱ ᱵᱤᱥᱣᱟᱹᱥ ᱟᱠᱟᱱ ᱠᱷᱟᱱ᱾ ᱵᱩᱡᱷᱟᱹᱣ ᱠᱮᱫᱟ ᱯᱮ? ᱳᱠᱮ, ᱛᱟᱦᱞᱮ ᱢᱩᱪᱟᱹᱫ ᱠᱟᱛᱷᱟᱧ ᱨᱚᱲᱟ᱾ ᱢᱩᱪᱟᱹᱫ ᱠᱟᱛᱷᱟ ᱫᱚ ᱱᱚᱣᱟ ᱠᱟᱱᱟ, ᱥᱟᱱᱛᱟᱲ ᱛᱤᱧ ᱚᱞ ᱠᱟᱜ, ᱦᱤᱱᱫᱤ ᱛᱤᱧ ᱚᱞ ᱠᱟᱜ ᱛᱟᱦᱮᱸ ᱠᱟᱱᱟ, यीशु का जी उठना सत्य है, इसीलिए हमारा भी सत्य है और ये परमेश्वर के सामर्थ में होगी। ᱡᱤᱥᱩ ᱢᱟᱹᱥᱤᱭᱟᱜ ᱡᱤᱣᱤᱫ ᱵᱮᱨᱮᱫ ᱡᱩᱫᱤ ᱥᱟᱹᱨᱤ ᱜᱮᱭᱟ, ᱛᱟᱦᱞᱮ ᱟᱵᱚᱣᱟᱜ ᱡᱤᱣᱤᱫ ᱵᱮᱨᱮᱫᱚᱜ ᱦᱚᱸ ᱥᱟᱹᱨᱤ ᱜᱮᱭᱟ᱾ ᱟᱨ ᱱᱚᱣᱟ ᱫᱚ ᱤᱥᱚᱨᱟᱜ ᱫᱟᱲᱮ ᱛᱮ ᱦᱩᱭᱩᱜᱼᱟ, ᱟᱵᱚᱣᱟᱜ ᱫᱷᱚᱨᱚᱢ ᱛᱮᱫᱚ ᱵᱟᱝ᱾ ᱵᱩᱡᱷᱟᱹᱣ ᱠᱮᱫᱟ? ᱪᱮᱫ ᱞᱮᱠᱟ ᱤᱥᱚᱨ ᱟᱡᱟᱜ ᱫᱟᱲᱮ ᱛᱮ ᱡᱤᱥᱩ ᱢᱟᱹᱥᱤ ᱜᱚᱡ ᱠᱚᱨᱮ ᱠᱷᱚᱱ ᱡᱤᱣᱤᱫ ᱵᱮᱨᱮᱫ, ᱚᱱᱠᱟ ᱜᱮ ᱩᱱᱤ ᱟᱵᱚᱭ ᱡᱤᱣᱤᱫ ᱵᱮᱨᱮᱫ ᱵᱚᱱᱟ᱾ ᱯᱮᱦᱞᱟ ᱠᱚᱨᱤᱱᱛᱷᱤ 6 ᱨᱮᱱᱟᱜ 14᱾ ᱯᱮᱦᱞᱟ ᱠᱚᱨᱤᱱᱛᱷᱤ 6 ᱨᱮᱱᱟᱜ 14, ᱧᱮᱞ ᱢᱮ᱾ ᱯᱮᱦᱞᱟ ᱠᱚᱨᱤᱱᱛᱷᱤ 6:14᱾ ᱦᱮᱸ, ᱟᱨᱟᱢ ᱛᱮ᱾ ᱟᱨ ᱤᱥᱚᱨ ᱫᱚ, ᱦᱮᱸ, ᱟᱨ ᱤᱥᱚᱨ ᱫᱚ ᱯᱨᱚᱵᱷᱩ ᱦᱚᱸᱭ ᱡᱤᱣᱤᱫ ᱵᱮᱨᱮᱫ ᱠᱮᱫᱮᱭᱟ᱾ ᱯᱨᱚᱵᱷᱩ ᱦᱚᱸᱭ ᱡᱤᱣᱤᱫ ᱵᱮᱨᱮᱫ ᱠᱮᱫᱮᱭᱟ᱾ ᱟᱨ ᱟᱵᱚ ᱦᱚᱸᱭ ᱡᱤᱣᱤᱫ ᱵᱮᱨᱮᱫ ᱚᱰᱚᱠ ᱵᱚᱱᱟ᱾ ᱦᱮᱸ, ᱫᱮᱠᱷᱚ, ᱫᱷᱮᱭᱟᱱ ᱛᱮ ᱟᱸᱡᱚᱢ ᱯᱮ᱾ ᱟᱨ ᱤᱥᱚᱨ ᱫᱚ ᱯᱨᱚᱵᱷᱩ ᱦᱚᱸᱭ ᱪᱤᱠᱟ ᱟᱠᱟᱫᱮᱭᱟ? ᱡᱤᱣᱤᱫ ᱵᱮᱨᱮᱫ ᱟᱠᱟᱫᱮᱭᱟᱭ᱾ ᱟᱨ ᱚᱱᱟᱛᱮ ᱟᱵᱚ ᱦᱚᱸᱭ ᱡᱤᱣᱤᱫ ᱵᱮᱨᱮᱫ ᱚᱰᱚᱠ ᱵᱚᱱᱟ᱾ ᱡᱤᱣᱤᱫ ᱵᱮᱨᱮᱫ ᱚᱰᱚᱠ ᱵᱚᱱᱟ, ᱡᱟᱦᱟᱸ ᱨᱮᱜᱮᱢ ᱛᱟᱦᱮᱱ᱾ ᱛᱮᱦᱮᱧ ᱟᱹᱰᱤ ᱦᱚᱲ ᱵᱚᱱ, ᱱᱚᱣᱟ ᱫᱚ ᱟᱹᱰᱤ ᱢᱟᱨᱟᱝ ᱨᱟᱡᱽ ᱠᱟᱱᱟ᱾ ᱡᱚᱛᱚ ᱦᱚᱲ ᱫᱚ ᱵᱟᱵᱚᱱ ᱛᱚᱯᱟᱜ ᱠᱟᱱᱟ᱾ ᱚᱠᱚᱭ ᱫᱚ ᱢᱟᱱ ᱞᱚ ᱚᱱᱠᱟᱱ ᱡᱟᱭᱜᱟ ᱨᱮ ᱮᱠᱥᱤᱰᱮᱱᱴ ᱮᱱᱟᱭ, ᱴᱨᱮᱱ ᱨᱮ, ᱜᱟᱹᱰᱤ ᱨᱮ, ᱥᱮᱸᱜᱮᱞ ᱫᱷᱚᱨᱟᱣ ᱮᱱᱟ, ᱞᱚ ᱛᱚᱨᱚᱡ ᱮᱱᱟᱭ, ᱵᱟᱭ ᱧᱟᱢ ᱞᱮᱱᱟ᱾ ᱠᱟᱛᱷᱟ ᱠᱟᱱᱟ ᱛᱚ? ᱚᱠᱚᱭ ᱫᱚ ᱫᱟᱜ ᱨᱮ ᱩᱱᱩᱢ ᱮᱱᱟᱭ, ᱵᱚᱦᱮᱞ ᱮᱱᱟᱭ, ᱩᱱᱤᱭᱟᱜ ᱦᱚᱲᱢᱚ ᱵᱟᱝ ᱧᱟᱢ ᱞᱮᱱᱟ᱾ ᱚᱱᱠᱟ ᱢᱮᱱᱟᱜ ᱠᱚᱣᱟ ᱥᱮ ᱫᱷᱟᱹᱨᱛᱤ ᱨᱮ ᱟᱹᱰᱤ ᱦᱚᱲ? ᱦᱮᱸ, ᱚᱱᱠᱟ ᱦᱩᱭ ᱟᱠᱟᱱᱟ ᱟᱹᱰᱤ ᱦᱚᱲ, ᱟᱹᱰᱤ ᱢᱚᱡᱽ ᱢᱚᱡᱽ ᱵᱤᱥᱣᱟᱹᱥᱤ᱾ ᱡᱟᱦᱟᱡᱽ ᱨᱮ ᱮᱠᱥᱤᱰᱮᱱᱴ ᱦᱩᱭᱱᱟ, ᱴᱨᱮᱱ ᱨᱮ ᱮᱠᱥᱤᱰᱮᱱᱴ ᱦᱩᱭᱱᱟ, ᱵᱟᱥ ᱨᱮ ᱮᱠᱥᱤᱰᱮᱱᱴ ᱦᱩᱭᱱᱟ, ᱫᱟᱜ ᱨᱮ ᱮᱠᱥᱤᱰᱮᱱᱴ ᱦᱩᱭᱱᱟ, ᱚᱠᱟ ᱨᱮᱪᱚ ᱵᱚᱱ ᱞᱚ ᱛᱚᱨᱚᱡ ᱮᱱ, ᱪᱮᱫ ᱛᱮᱪᱚ ᱵᱚᱱ ᱪᱤᱠᱟᱹᱭᱮᱱ, ᱵᱟᱵᱚᱱ ᱵᱟᱰᱟᱭᱟ᱾ ᱟᱫᱚ ᱡᱟᱦᱟᱸ ᱨᱮᱜᱮ, ᱡᱟᱦᱟᱸ ᱞᱮᱠᱟ ᱜᱮ, ᱦᱚᱲᱢᱚ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱦᱚᱲᱢᱚ ᱡᱩᱫᱤᱭᱳ ᱢᱮᱴᱟᱣ ᱮᱱᱟ, ᱜᱚᱞᱟᱣ ᱮᱱᱟ, ᱥᱮᱭᱟᱭᱮᱱᱟ, ᱞᱚ ᱮᱱᱟ, ᱛᱚᱨᱚᱡ ᱮᱱᱟ, ᱟᱹᱛᱩᱭᱮᱱᱟ, ᱠᱳᱱᱳ ᱵᱮᱯᱟᱨ ᱵᱟᱝ ᱠᱟᱱᱟ᱾ ᱫᱚᱦᱲᱟ ᱯᱟᱲᱦᱟᱣ ᱢᱮ᱾ ᱟᱨ ᱤᱥᱚᱨ ᱫᱚ ᱯᱨᱚᱵᱷᱩ ᱦᱚᱸᱭ ᱡᱤᱣᱤᱫ ᱵᱮᱨᱮᱫ ᱠᱮᱫᱮᱭᱟ᱾ ᱦᱮᱸ, ᱫᱮᱠᱷᱚ, ᱤᱥᱚᱨ ᱵᱟᱵᱟ ᱭᱤᱥᱩ ᱢᱟᱹᱥᱤ, ᱚᱨᱛᱷᱟᱛ ᱯᱨᱚᱵᱷᱩ ᱭᱤᱥᱩ ᱢᱟᱹᱥᱤ ᱪᱤᱠᱟ ᱟᱠᱟᱫᱮᱭᱟᱭ? ᱡᱤᱣᱤᱫ ᱵᱮᱨᱮᱫ ᱟᱠᱟᱫᱮᱭᱟᱭ᱾ ᱟᱨ ᱟᱵᱚ ᱦᱚᱸᱭ ᱡᱤᱣᱤᱫ ᱵᱮᱨᱮᱫ ᱚᱰᱚᱠ ᱵᱚᱱᱟ᱾ ᱟᱨ ᱟᱵᱚ ᱦᱚᱸᱭ ᱡᱤᱣᱤᱫ ᱵᱮᱨᱮᱫ ᱚᱰᱚᱠ ᱵᱚᱱᱟ᱾ ᱟᱡᱟᱜ ᱫᱟᱲᱮ ᱛᱮ᱾ ᱟᱡᱟᱜ ᱫᱟᱲᱮ᱾ ᱡᱩᱫᱤ ᱩᱱᱤ ᱦᱟᱥᱟ ᱠᱷᱚᱱᱟᱜ ᱢᱤᱫᱴᱤᱡ ᱢᱟᱱᱣᱟᱭ ᱵᱮᱱᱟᱣ ᱫᱟᱲᱮᱭᱟᱜᱼᱟ, ᱡᱩᱫᱤ ᱩᱱᱤ ᱦᱟᱥᱟ ᱨᱤᱱᱤᱡ ᱢᱟᱹᱱᱢᱤ ᱡᱤᱣᱤ ᱮᱢ ᱫᱟᱲᱮᱭᱟᱫᱮᱭᱟ, ᱡᱩᱫᱤ ᱦᱟᱥᱟ ᱡᱤᱞ ᱦᱚᱲᱢᱚ ᱨᱮ ᱢᱟᱭᱟᱢ ᱦᱮᱡ ᱮᱱᱟ, ᱦᱚᱲᱢᱚ ᱦᱮᱡ ᱮᱱᱟ, ᱞᱟᱹᱪᱤᱞᱟ ᱦᱩᱭᱮᱱᱟ, ᱛᱟᱦᱞᱮ ᱩᱱᱤ ᱫᱚ ᱟᱵᱚ ᱦᱚᱸᱭ ᱡᱤᱣᱤᱫ ᱵᱮᱨᱮᱫ ᱵᱚᱱᱟ ᱦᱟᱣᱟ ᱠᱷᱚᱱ ᱨᱮᱦᱚᱸ᱾ ᱡᱟᱹᱨᱩᱲᱤ ᱵᱟᱹᱱᱩᱜ ᱟᱱᱟ ᱟᱢᱟᱜ ᱦᱚᱲᱢᱚ ᱧᱟᱢ ᱦᱩᱭᱩᱜᱼᱟ, ᱡᱟᱹᱨᱩᱲᱤ ᱵᱟᱹᱱᱩᱜ ᱟᱱᱟ ᱟᱢᱟᱜ ᱦᱚᱲᱢᱚ ᱫᱚᱨᱠᱟᱨᱚᱜᱼᱟ᱾ ᱵᱟᱵᱚᱱ ᱵᱟᱰᱟᱭᱟ ᱚᱠᱟ ᱠᱷᱚᱱ, ᱦᱟᱥᱟ ᱠᱷᱚᱱ, ᱦᱚᱭ ᱠᱷᱚᱱ ᱦᱚᱧ ᱞᱟᱹᱭᱟ, ᱭᱟ ᱱᱚᱣᱟ ᱥᱚᱵᱫᱚ ᱤᱧ ᱞᱟᱹᱭᱟ, ᱥᱩᱱᱱᱚ ᱥᱮ ᱵᱷᱤ ᱣᱳ ᱟᱯᱠᱳ ᱡᱤᱞᱟᱭᱮᱜᱟ᱾ ᱥᱩᱱᱱᱚ ᱠᱷᱚᱱᱟᱜ ᱦᱚᱸ, ᱦᱚᱭ ᱠᱷᱚᱱ ᱦᱚᱸ, ᱦᱟᱣᱟ ᱠᱷᱚᱱ ᱦᱚᱸ ᱩᱱᱤ ᱟᱢᱟᱜ ᱢᱤᱫᱴᱤᱡ ᱢᱩᱴᱷᱟᱹᱱᱮ ᱵᱮᱱᱟᱣ ᱛᱟᱢᱟ ᱟᱨ ᱚᱱᱟᱨᱮ ᱡᱤᱣᱤ ᱮᱢ ᱠᱟᱛᱮᱱᱮ ᱡᱤᱣᱤᱫ ᱵᱮᱨᱮᱫ ᱢᱮᱭᱟ ᱟᱡᱟᱜ ᱫᱟᱲᱮ ᱛᱮ᱾ ᱮᱱᱛᱮ ᱞᱟᱦᱟ ᱠᱷᱚᱱ ᱜᱮ ᱚᱞ ᱟᱠᱟᱱᱟ, ᱟᱢ ᱫᱚ ᱦᱟᱥᱟ ᱨᱮ ᱵᱟᱢ ᱢᱤᱞᱟᱹᱜᱼᱟ, ᱟᱢ ᱫᱚ ᱵᱟᱢ ᱥᱮᱭᱟᱜᱼᱟ, ᱟᱢᱟᱜ ᱦᱚᱲᱢᱚ ᱫᱚ ᱵᱟᱝ ᱠᱷᱚᱭᱚᱜᱼᱟ, ᱟᱢᱟᱜ ᱦᱚᱲᱢᱚ ᱫᱚ ᱵᱟᱝ ᱜᱚᱞᱟᱜᱼᱟ᱾ ᱞᱟᱦᱟ ᱥᱮᱫ ᱢᱤᱫᱴᱤᱡ ᱯᱚᱫ ᱯᱟᱲᱦᱟᱣ ᱢᱮ, ᱫᱚᱥᱟᱨ ᱠᱚᱨᱚᱱᱛᱤ 4 ᱨᱮᱱᱟᱜ 14᱾ ᱫᱚᱥᱟᱨ ᱠᱚᱨᱚᱱᱛᱤ 4 ᱨᱮᱱᱟᱜ 14᱾ ᱱᱚᱣᱟ ᱵᱟᱰᱟᱭ ᱠᱟᱛᱮ, ᱦᱮᱸ, ᱱᱚᱣᱟ ᱵᱟᱰᱟᱭ ᱠᱟᱛᱮ, ᱵᱟᱝᱢᱟ ᱯᱨᱚᱵᱷᱩ ᱡᱤᱥᱩ ᱡᱤᱣᱤᱫ ᱵᱮᱨᱮᱫ ᱠᱮᱫᱮᱭᱤᱡ ᱫᱚ, ᱵᱟᱝᱢᱟ ᱯᱨᱚᱵᱷᱩ ᱭᱤᱥᱩ ᱢᱟᱹᱥᱤᱭᱮ ᱡᱤᱣᱤᱫ ᱵᱮᱨᱮᱫ ᱠᱮᱫᱮᱭᱤᱡ ᱫᱚ, ᱟᱞᱮ ᱦᱚᱸ ᱡᱤᱥᱩ ᱥᱟᱶᱛᱮ ᱡᱤᱣᱤᱫ ᱵᱮᱨᱮᱫ ᱞᱮᱭᱟ᱾ ᱟᱞᱮ ᱦᱚᱸ ᱡᱤᱥᱩ ᱥᱟᱶᱛᱮ ᱡᱤᱣᱤᱫ ᱵᱮᱨᱮᱫ ᱞᱮᱭᱟᱭ᱾ ᱟᱨ ᱟᱯᱮ ᱥᱟᱶᱛᱮ ᱟᱡ ᱥᱟᱢᱟᱝ ᱨᱮ ᱛᱤᱸᱜᱩ ᱞᱮᱭᱟ᱾ ᱟᱨ ᱟᱯᱮ ᱥᱟᱶᱛᱮ ᱟᱡ ᱥᱟᱢᱟᱝ ᱨᱮᱭᱮ ᱛᱤᱸᱜᱩ ᱞᱮᱭᱟ᱾ ᱵᱩᱡᱷᱟᱹᱣ ᱠᱮᱫᱟ ᱯᱮ? ᱡᱤᱣᱤᱫ ᱵᱮᱨᱮᱫ ᱞᱮᱭᱟᱭ ᱟᱨ ᱟᱯᱮ ᱥᱟᱶᱛᱮ ᱟᱡ ᱥᱟᱢᱟᱝ ᱨᱮᱭᱮ ᱛᱤᱸᱜᱩ ᱞᱮᱭᱟ᱾ ᱡᱟᱦᱟᱸ ᱨᱮᱜᱮ ᱞᱮ ᱛᱟᱦᱮᱱ, ᱡᱟᱦᱟᱸ ᱞᱮᱠᱟᱱ ᱚᱵᱚᱥᱛᱷᱟ ᱨᱮᱜᱮ ᱞᱮ ᱛᱟᱦᱮᱱ, ᱚᱱᱟᱛᱮ ᱜᱩᱡᱩᱜ ᱥᱚᱸᱜᱮ ᱨᱟᱹᱯᱩᱫ ᱠᱮᱫᱟ, ᱪᱮᱫ ᱨᱮᱱᱟᱜ ᱦᱚᱸ ᱵᱚᱛᱚᱨ ᱵᱟᱹᱱᱩᱜᱼᱟ᱾ ᱫᱟᱞᱤᱧᱟᱢ, ᱜᱩᱡᱤᱧᱟᱢ, ᱪᱮᱠᱟᱭᱟᱢ? ᱢᱤᱫ ᱫᱤᱱ ᱫᱤᱱ ᱦᱤᱡᱩᱜᱼᱟ, ᱩᱱᱤᱭᱮ ᱡᱤᱣᱤᱫ ᱵᱮᱨᱮᱫ ᱢᱮᱭᱟ᱾ ᱢᱤᱫ ᱦᱚᱲ ᱨᱚᱲ ᱟᱠᱟᱫ ᱛᱟᱦᱮᱸ ᱠᱟᱱᱟ, ᱞᱟᱹᱭᱫᱟᱭ, ᱭᱤᱥᱩ ᱢᱟᱹᱥᱤ ᱛᱮ ᱠᱤᱨᱤᱧ ᱟᱠᱟᱱ ᱦᱚᱲ ᱫᱚ, ᱭᱤᱥᱩ ᱢᱟᱹᱥᱤ ᱛᱮ ᱵᱟᱧᱪᱟᱣ ᱟᱠᱟᱱ ᱦᱚᱲ ᱫᱚ ᱞᱟᱹᱭ ᱫᱟᱭ ᱚᱲᱢᱚᱡ ᱞᱮᱠᱟ᱾ ᱟᱫᱚ ᱵᱩᱡᱷᱟᱹᱣ, ᱟᱫᱚᱧ ᱠᱩᱞᱤ ᱠᱟᱱᱟ, ᱚᱠᱟ ᱱᱚᱣᱟ ᱫᱚ ᱪᱮᱫ ᱞᱮᱠᱟ ᱚᱲᱢᱚᱡ ᱞᱮᱠᱟ ᱫᱚ? ᱟᱫᱚᱭ ᱞᱟᱹᱭᱫᱟ, ᱚᱲᱢᱚᱡ ᱛᱤᱱᱟᱹᱜ ᱥᱟᱹᱨᱤᱭᱟ ᱵᱟᱝ ᱥᱟᱹᱨᱤᱭᱟ ᱵᱟᱹᱧ ᱵᱟᱲᱟᱭᱟ᱾ ᱞᱟᱹᱭᱟ, ᱚᱲᱢᱚᱡ ᱵᱷᱤᱛ ᱠᱚᱨᱮ ᱜᱚᱡᱮ ᱢᱮ, ᱚᱱᱟ ᱢᱟᱭᱟᱢ ᱠᱷᱚᱱᱟᱜ ᱜᱮ ᱟᱨᱦᱚᱸ ᱦᱚᱲ ᱠᱚ, ᱚᱲᱢᱚᱡ ᱠᱚ ᱡᱟᱱᱟᱢᱚᱜᱼᱟ, ᱞᱟᱹᱭ ᱫᱟᱭ᱾ ᱟᱫᱚ ᱚᱱᱟᱛᱮ ᱞᱟᱹᱭ ᱫᱟᱭ, ᱭᱤᱥᱩ ᱢᱟᱹᱥᱤ ᱛᱮ, ᱭᱤᱥᱩ ᱢᱟᱹᱥᱤᱭᱟᱜ ᱢᱟᱭᱟᱢ ᱛᱮ ᱠᱤᱨᱤᱧ ᱟᱠᱟᱱ ᱦᱚᱲ ᱫᱚ ᱵᱟᱢ ᱜᱚᱡ ᱢᱮᱴᱟᱣ ᱫᱟᱲᱮᱭᱟᱭᱟ, ᱵᱟᱢ ᱜᱚᱡ ᱪᱟᱵᱟ ᱫᱟᱲᱮᱭᱟᱭᱟ᱾ ᱞᱟᱹᱭᱟ, ᱩᱱᱤᱭᱟᱜ ᱢᱟᱭᱟᱢ ᱡᱟᱦᱟᱸ ᱨᱮ ᱡᱚᱨᱚᱜᱼᱟ, ᱚᱸᱰᱮ ᱠᱷᱚᱱᱟᱜ ᱟᱨᱦᱚᱸ ᱦᱚᱲ ᱠᱚ ᱡᱟᱱᱟᱢᱚᱜᱼᱟ᱾ ᱡᱟᱱᱟᱢ ᱦᱚᱲ ᱢᱚᱛᱞᱚᱵ ᱵᱤᱥᱣᱟᱹᱥᱤ ᱠᱚ ᱡᱟᱱᱟᱢᱚᱜᱼᱟ, ᱥᱟᱸᱜᱮᱜ ᱟᱠᱚ᱾ ᱞᱟᱹᱭᱟ, ᱚᱱᱟᱛᱮ ᱟᱞᱚᱯᱮ ᱪᱮᱥᱴᱟᱭᱟ ᱩᱱᱠᱩ ᱢᱩᱪᱟᱹᱫ ᱠᱚ ᱨᱮᱱᱟᱜ ᱫᱚ, ᱢᱮᱴᱟᱣ ᱠᱚ ᱨᱮᱱᱟᱜ ᱫᱚ᱾ ᱩᱱᱠᱩ ᱫᱚ ᱵᱟᱯᱮ ᱢᱮᱴᱟᱣ ᱫᱟᱲᱮᱭᱟᱠᱚᱣᱟ᱾ ᱩᱱᱠᱩᱣᱟᱜ ᱢᱟᱭᱟᱢ ᱟᱨᱦᱚᱸ ᱦᱚᱲ ᱠᱚ ᱡᱟᱱᱟᱢᱚᱜᱼᱟ᱾ ᱟᱨ ᱢᱤᱫᱴᱤᱡ ᱯᱚᱫ ᱯᱟᱲᱦᱟᱣ ᱢᱮ, ᱨᱳᱢᱤ 8 ᱨᱮᱱᱟᱜ 11᱾ ᱨᱳᱢᱤ 8 ᱨᱮᱱᱟᱜ 11᱾ ᱢᱮᱱᱠᱷᱟᱱ ᱜᱚᱡ ᱠᱚ ᱠᱷᱚᱱ ᱡᱤᱣᱮᱫ ᱵᱮᱨᱮᱫ ᱠᱮᱫᱮᱭᱤᱡ ᱨᱮᱱ ᱡᱤᱣ ᱟᱯᱮ ᱨᱮ ᱵᱮᱨᱮᱞᱚᱜ ᱠᱟᱱ ᱠᱷᱟᱱ, ᱦᱮᱸ᱾ ᱢᱟᱹᱥᱤ ᱡᱤᱥᱩ ᱜᱚᱡ ᱠᱚ ᱠᱷᱚᱱ ᱡᱤᱣᱮᱫ ᱵᱮᱨᱮᱫᱤᱡ ᱫᱚ ᱟᱯᱮᱭᱟᱜ ᱜᱩᱡᱩᱜ ᱟᱜ ᱦᱚᱲᱢᱚ ᱦᱚᱸᱭ ᱡᱤᱣᱮᱫ ᱟᱯᱮᱭᱟ, ᱟᱯᱮ ᱨᱮ ᱵᱮᱨᱮᱞ ᱟᱠᱟᱱ ᱟᱡ ᱨᱮᱱ ᱡᱤᱣ ᱦᱚᱛᱮᱛᱮ᱾ ᱫᱚᱦᱲᱟ ᱯᱟᱲᱦᱟᱣ ᱢᱮ, ᱫᱚᱦᱲᱟ᱾ ᱩᱱᱤ ᱢᱟ, ᱩᱱᱤ, ᱠᱮᱴᱮᱡ ᱧᱚᱜ᱾ ᱢᱮᱱᱠᱷᱟᱱ, ᱟᱸᱡᱚᱢ ᱯᱮ, ᱠᱷᱟᱱ᱾ ᱜᱚᱡ ᱠᱚ ᱡᱤᱥᱩ ᱡᱤᱣᱮᱫ ᱠᱮᱫᱮᱭᱤᱡ ᱨᱤᱱ ᱡᱤᱣᱤ ᱟᱯᱮ ᱨᱮ ᱵᱮᱨᱮᱞ ᱟᱠᱟᱱ ᱠᱷᱟᱱ᱾ ᱦᱮᱸ, ᱠᱷᱟᱱ, ᱦᱮᱸ? ᱜᱚᱡ ᱠᱷᱚᱱ ᱡᱤᱣᱤᱫ ᱵᱮᱨᱮᱫ, ᱫᱚᱦᱲᱟ ᱯᱟᱲᱦᱟᱣ ᱢᱮ ᱥᱮ ᱚᱱᱟ ᱠᱚ᱾ ᱢᱮᱱᱠᱷᱟᱱ, ᱦᱮᱸ᱾ ᱜᱚᱡ ᱠᱚ ᱠᱷᱚᱱ ᱡᱤᱥᱩ ᱡᱤᱣᱤᱫ ᱵᱮᱨᱮᱫ ᱠᱮᱫᱮᱭᱤᱡ ᱨᱤᱱ ᱡᱤᱣᱤ ᱟᱯᱮ ᱨᱮ ᱵᱮᱨᱮᱞ ᱟᱠᱟᱱ ᱠᱷᱟᱱ᱾ ᱦᱮᱸ, ᱜᱚᱡ ᱠᱚ ᱠᱷᱚᱱ ᱡᱤᱥᱩ ᱡᱤᱣᱤᱫ ᱵᱮᱨᱮᱫ ᱠᱮᱫᱮᱭᱤᱡ ᱡᱤᱣᱤ ᱟᱯᱮ ᱨᱮ ᱵᱮᱨᱮᱞ ᱟᱠᱟᱱ ᱠᱷᱟᱱ᱾ ᱵᱩᱡᱷᱟᱹᱣ ᱠᱮᱫᱟ ᱯᱮ ᱥᱚᱵᱫᱚ? ᱭᱟᱱᱤ ᱡᱟᱦᱟᱸ ᱡᱤᱣᱤ ᱛᱮ ᱡᱤᱥᱩᱭ ᱡᱤᱣᱤᱫ ᱵᱮᱨᱮᱫ ᱟᱠᱟᱱᱟ, ᱚᱱᱟ ᱡᱤᱣᱤ ᱡᱩᱫᱤ ᱟᱯᱮ ᱨᱮ ᱢᱮᱱᱟᱜ ᱠᱷᱟᱱ, ᱥᱚᱵ ᱵᱤᱱ ᱵᱩᱡᱷᱟᱹᱣ ᱦᱚᱪᱚ ᱠᱟᱱᱟ? ᱡᱤᱥᱩ ᱫᱚ ᱚᱠᱟ ᱡᱤᱣᱤ ᱛᱮ ᱡᱤᱣᱤᱫ ᱵᱮᱨᱮᱫ ᱟᱠᱟᱱᱟ? ᱮᱱᱟᱝ ᱠᱷᱚᱱᱟᱜ ᱯᱚᱫ ᱵᱚᱱ ᱯᱟᱲᱦᱟᱣ ᱠᱮᱫᱟ, ᱥᱚᱱᱚᱛ ᱡᱤᱣᱤ ᱛᱮ, ᱤᱥᱚᱨᱟᱜ ᱡᱤᱣᱤ ᱛᱮ, ᱯᱚᱵᱤᱛᱨᱚ ᱟᱛᱢᱟ ᱟᱡᱟᱜ ᱫᱟᱲᱮ ᱛᱮ᱾ ᱟᱫᱚ ᱡᱟᱦᱟᱸ ᱫᱟᱲᱮ, ᱡᱟᱦᱟᱸ ᱡᱤᱣᱤ ᱡᱤᱥᱩᱭ ᱡᱤᱣᱤᱫ ᱵᱮᱨᱮᱫ ᱟᱠᱟᱫᱮᱭᱟ, ᱚᱱᱟ ᱡᱤᱣᱤ ᱡᱩᱫᱤ ᱟᱯᱮ ᱨᱮ ᱢᱮᱱᱟᱜ ᱠᱷᱟᱱ, ᱦᱮᱸ᱾ ᱢᱟᱹᱥᱤ ᱡᱤᱥᱩ ᱜᱚᱡ ᱠᱚ ᱠᱷᱚᱱ ᱡᱤᱣᱤᱫ ᱵᱮᱨᱮᱫ ᱠᱮᱫᱮᱭᱤᱡ ᱫᱚ ᱟᱯᱮᱭᱟᱜ ᱜᱩᱡᱩᱜᱟᱜ ᱦᱚᱲᱢᱚ ᱦᱚᱸᱭ ᱡᱤᱣᱤᱫ ᱵᱮᱨᱮᱫ ᱦᱚᱪᱚᱭ ᱛᱟᱯᱮᱭᱟ᱾ ᱦᱮᱸ᱾ ᱪᱟᱵᱟᱭᱮᱱᱟ? ᱟᱯᱮ ᱨᱮ ᱵᱮᱨᱮᱞ ᱟᱠᱟᱱ ᱟᱡ ᱨᱤᱱ ᱡᱤᱣᱤ ᱦᱚᱛᱮᱛᱮ᱾ ᱦᱮᱸ᱾ ᱵᱩᱡᱷᱟᱹᱣ ᱠᱮᱫᱟ ᱯᱮ? ᱟᱨ ᱛᱷᱚᱲᱟ ᱯᱟᱲᱦᱟᱣ ᱢᱮ᱾ ᱚᱱᱟ ᱛᱟᱭᱚᱢ ᱥᱮᱫ᱾ ᱚᱱᱟ ᱠᱷᱟᱱ ᱯᱚᱨᱮ ᱠᱷᱚᱱ᱾ ᱟᱪᱪᱷᱟ, ᱯᱩᱨᱟᱹ ᱜᱮ ᱯᱟᱲᱦᱟᱣ ᱢᱮᱥᱮ᱾ ᱢᱮᱱᱠᱷᱟᱱ, ᱦᱮᱸ᱾ ᱜᱚᱡ ᱠᱚ ᱠᱷᱚᱱ ᱡᱤᱥᱩ ᱡᱤᱣᱤᱫ ᱵᱮᱨᱮᱫ ᱠᱮᱫᱮᱭᱤᱡ ᱨᱤᱱ ᱡᱤᱣᱤ ᱟᱯᱮ ᱨᱮ ᱵᱮᱨᱮᱞ ᱟᱠᱟᱱ ᱠᱷᱟᱱ, ᱦᱮᱸ, ᱵᱩᱡᱷᱟᱹᱣ ᱠᱮᱫᱟ ᱯᱮ ᱤᱱᱟᱹ ᱦᱟᱹᱵᱤᱡ ᱢᱟ? ᱡᱟᱦᱟᱸ ᱡᱤᱣᱤ ᱛᱮ ᱡᱤᱥᱩᱭ ᱡᱤᱣᱤᱫ ᱵᱮᱨᱮᱫ ᱟᱠᱟᱱᱟ, ᱚᱱᱟ ᱡᱤᱣᱤ ᱡᱩᱫᱤ ᱟᱯᱮ ᱨᱮ ᱵᱮᱨᱮᱞ ᱟᱠᱟᱱ, ᱵᱮᱨᱮᱞ ᱟᱠᱟᱱ ᱢᱟᱱᱮ ᱢᱮᱱᱟᱜ ᱠᱷᱟᱱ, ᱦᱮᱸ᱾ ᱢᱟᱹᱥᱤ ᱡᱤᱥᱩ ᱜᱚᱡ ᱠᱚ ᱠᱷᱚᱱ ᱡᱤᱣᱤᱫ ᱵᱮᱨᱮᱫ ᱠᱮᱫᱮᱭᱤᱡ ᱫᱚ ᱟᱯᱮᱭᱟᱜ ᱜᱩᱡᱩᱜᱟᱜ ᱦᱚᱲᱢᱚ ᱦᱚᱸᱭ ᱡᱤᱣᱤᱫ ᱦᱚᱪᱚᱭ ᱛᱟᱯᱮᱭᱟ᱾ ᱦᱮᱸ᱾ ᱚᱱᱟ ᱟᱨ ᱫᱚᱦᱲᱟ ᱯᱟᱲᱦᱟᱣ ᱢᱮᱥᱮ ᱚᱸᱰᱮ᱾ ᱢᱟᱹᱥᱤ ᱡᱤᱥᱩ ᱜᱚᱡ ᱠᱚ ᱠᱷᱚᱱ ᱢᱟᱹᱥᱤ ᱡᱤᱥᱩ ᱜᱚᱡ ᱠᱚ ᱠᱷᱚᱱ ᱡᱤᱣᱤᱫ ᱵᱮᱨᱮᱫ ᱠᱮᱫᱮᱭᱤᱡ ᱫᱚ, ᱡᱤᱣᱤᱫ ᱵᱮᱨᱮᱫ ᱠᱮᱫᱮᱭᱤᱡ ᱫᱚ, ᱢᱤᱫᱴᱤᱡ ᱢᱮᱱᱟᱭᱟ ᱱᱟᱦᱟᱜ, ᱦᱮᱸ, ᱡᱟᱦᱟᱸᱭ ᱡᱤᱥᱩ ᱢᱟᱹᱥᱤ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱠᱮᱫᱮᱭᱟ, ᱦᱮᱸ᱾ ᱟᱯᱮᱭᱟᱜ ᱜᱩᱡᱩᱜᱟᱜ ᱦᱚᱲᱢᱚ ᱦᱚᱸᱭ ᱡᱤᱣᱤᱫ ᱦᱚᱪᱚᱭ ᱛᱟᱯᱮᱭᱟ᱾ ᱭᱟᱱᱤ ᱡᱟᱦᱟᱸᱭ ᱡᱤᱥᱩᱭ ᱡᱤᱣᱤᱫ ᱟᱠᱟᱫᱮᱭᱟ, ᱩᱱᱤᱜᱮ ᱟᱯᱮᱭᱟᱜ ᱜᱚᱡ ᱦᱚᱲᱢᱚ ᱦᱚᱸᱭ ᱪᱤᱠᱟᱭ ᱛᱟᱯᱮᱭᱟ? ᱡᱤᱣᱤᱫ ᱛᱟᱯᱮᱭᱟ᱾ ᱵᱩᱡᱷᱟᱹᱣ? ᱮᱠᱫᱚᱢ ᱠᱟᱛᱷᱟ ᱠᱞᱤᱭᱟᱨ? ᱡᱤᱥᱩ ᱡᱟᱦᱟᱸᱭ ᱡᱤᱣᱤᱫ ᱟᱠᱟᱫᱮᱭᱟ, ᱩᱱᱤᱜᱮ ᱟᱯᱮ ᱦᱚᱸᱭ ᱪᱤᱠᱟ ᱯᱮᱭᱟ? ᱡᱤᱣᱤᱫ ᱯᱮᱭᱟᱭ᱾ ᱪᱮᱫᱟᱜ? ᱟᱯᱮ ᱨᱮ ᱵᱮᱨᱮᱞ ᱟᱠᱟᱱ ᱟᱡ ᱨᱮᱱ ᱡᱤᱣᱤ ᱦᱚᱛᱮᱛᱮ᱾ ᱮᱱᱛᱮᱱ ᱚᱱᱟ ᱡᱤᱣᱤ ᱟᱯᱮ ᱨᱮ ᱢᱮᱱᱟᱜ ᱤᱭᱟᱹᱛᱮ, ᱡᱟᱦᱟᱸ ᱡᱤᱣᱤ ᱛᱮ ᱡᱤᱥᱩᱭ ᱡᱤᱣᱤᱫ ᱟᱠᱟᱱᱟ, ᱡᱩᱫᱤ ᱚᱱᱟ ᱡᱤᱣᱤ ᱟᱯᱮ ᱨᱮ ᱢᱮᱱᱟᱜᱼᱟ, ᱛᱟᱦᱞᱮ ᱟᱯᱮ ᱦᱚᱸᱯᱮ ᱡᱤᱣᱤᱫ ᱵᱮᱨᱮᱫᱟ᱾ ᱵᱩᱡᱷᱟᱹᱣ ᱠᱮᱫᱟ ᱯᱮ ᱛᱚ? ᱡᱚᱛᱚ ᱦᱚᱲ ᱯᱮ ᱠᱞᱤᱭᱟᱨ ᱮᱱᱟ? ᱡᱩᱫᱤ ᱱᱚᱣᱟ ᱠᱟᱛᱷᱟ ᱥᱟᱹᱨᱤᱭᱟ, ᱡᱤᱥᱩᱭ ᱡᱤᱣᱤᱫ ᱵᱮᱨᱮᱫ ᱟᱠᱟᱱᱟ, ᱛᱟᱦᱞᱮ 100% ᱱᱚᱣᱟ ᱦᱚᱸ ᱥᱟᱹᱨᱤᱭᱟ ᱡᱮ ᱟᱵᱚ ᱵᱚᱱ ᱡᱤᱣᱤᱫ ᱵᱮᱨᱮᱫᱚᱜᱼᱟ᱾ ᱟᱨ ᱡᱤᱥᱩᱭ ᱡᱤᱣᱤᱫ ᱵᱮᱨᱮᱫ ᱟᱠᱟᱱᱟ, ᱤᱛᱤᱦᱟᱥ ᱜᱚᱦᱟ ᱢᱮᱱᱟᱭᱟ, ᱤᱛᱤᱦᱟᱥ ᱮ ᱯᱨᱚᱢᱟᱱᱮᱫ ᱠᱟᱱᱟ᱾ ᱥᱚᱢᱚᱭ ᱵᱟᱹᱱᱩᱜ ᱟᱱᱟ, ᱛᱟᱭᱚᱢ ᱛᱮᱯᱮ ᱥᱴᱟᱰᱤ ᱫᱟᱲᱮ ᱠᱮᱭᱟ᱾ ᱥᱮᱨᱢᱟ ᱜᱚᱰᱮᱛ ᱮ ᱢᱮᱱ ᱮᱫᱟ, ᱡᱤᱥᱩ ᱡᱤᱣᱤᱫ ᱵᱮᱨᱮᱫ ᱠᱟᱛᱮ 40 ᱫᱤᱱ ᱦᱟᱹᱵᱤᱡ ᱮ ᱛᱟᱦᱮᱸ ᱠᱟᱱᱟ᱾ ᱢᱚᱨᱤᱭᱚᱢ ᱢᱚᱜᱫᱚᱞᱤᱱᱤ ᱠᱚ ᱧᱮᱞ ᱠᱮᱫᱮᱭᱟ, ᱪᱮᱞᱟ ᱠᱚᱠᱚ ᱧᱮᱞ ᱠᱮᱫᱮᱭᱟ, ᱛᱤ ᱠᱚ ᱫᱚᱦᱚ ᱠᱮᱫᱟ, ᱟᱠᱚ ᱥᱟᱞᱟᱜ ᱮ ᱡᱚᱢ ᱠᱮᱜᱼᱟ, 40 ᱫᱤᱱ ᱦᱟᱹᱵᱤᱡ ᱮ ᱛᱟᱦᱮᱸᱭᱮᱱᱟ᱾ ᱪᱮᱞᱟ ᱠᱚᱭ ᱦᱚᱦᱚ ᱥᱩᱨ ᱠᱮᱫ ᱠᱚᱣᱟ, ᱢᱮᱛᱟᱜ ᱠᱚᱣᱟᱭ, "ᱥᱮᱨᱢᱟ ᱟᱨ ᱚᱫᱷᱤᱠᱟᱨ ᱨᱮᱱᱟᱜ ᱥᱟᱱᱟᱢ ᱮᱠᱛᱤᱭᱟᱹᱨ ᱤᱧ ᱨᱮ ᱢᱮᱱᱟᱜᱼᱟ, ᱭᱟᱱᱤ ᱢᱤᱫ ᱦᱚᱲᱟᱜ ᱠᱟᱛᱷᱟ ᱛᱮᱫᱚ ᱵᱟᱝ, ᱞᱟᱠᱷᱚ ᱯᱨᱚᱢᱟᱱ ᱢᱮᱱᱟᱜᱼᱟ ᱭᱤᱥᱩ ᱢᱟᱹᱥᱤ ᱜᱚᱡ ᱠᱚᱨᱮ ᱠᱷᱚᱱᱟᱜ ᱮ ᱡᱤᱣᱤᱫ ᱵᱮᱨᱮᱫ ᱠᱟᱱᱟ᱾ ᱟᱨ ᱚᱱᱟ ᱠᱷᱚᱱᱟᱜ ᱦᱚᱸ ᱢᱟᱨᱟᱝ ᱯᱨᱚᱢᱟᱱ, ᱮᱱᱛᱮᱱ ᱦᱚᱲ ᱱᱚᱣᱟ ᱵᱟᱠᱚ ᱢᱩᱪᱟᱹᱫ ᱫᱟᱲᱮᱭᱟᱜ ᱠᱟᱱᱟ᱾ ᱟᱜᱟᱨ ᱠᱚ ᱢᱩᱪᱟᱹᱫ ᱠᱮᱭᱟ, ᱛᱟᱦᱚᱞᱮ ᱠᱷᱟᱱ ᱫᱚ ᱩᱱᱟᱹᱜ ᱫᱤᱱ ᱨᱮᱜᱮ ᱢᱩᱪᱟᱹᱫ ᱠᱚᱜᱼᱟ᱾ ᱮᱱᱛᱮ ᱱᱚᱣᱟ ᱫᱚ ᱢᱟᱹᱱᱢᱤᱭᱟᱜ ᱦᱚᱨ ᱵᱟᱝ ᱠᱟᱱᱟ, ᱢᱟᱹᱱᱢᱤᱭᱟᱜ ᱫᱷᱚᱨᱚᱢ ᱵᱟᱝ ᱠᱟᱱᱟ, ᱢᱟᱹᱱᱢᱤᱭᱟᱜ ᱵᱮᱱᱟᱣ ᱫᱷᱚᱨᱚᱢ ᱵᱟᱝ ᱠᱟᱱᱟ᱾ ᱱᱚᱣᱟ ᱫᱚ ᱡᱟᱦᱟᱸᱭ ᱢᱟᱹᱱᱢᱤ ᱟᱡ ᱟᱡᱟᱜ ᱥᱩᱵᱤᱫᱷᱟ ᱞᱮᱠᱟ ᱵᱮᱱᱟᱣ ᱟᱠᱟᱫ ᱚᱱᱠᱟ ᱫᱚ ᱵᱟᱝ᱾ ᱦᱮᱸ, ᱱᱚᱣᱟ ᱠᱷᱚᱱᱟᱜ ᱦᱚᱸ ᱦᱚᱲ ᱛᱟᱠ ᱛᱟᱠ ᱨᱮ ᱛᱷᱚᱲᱟ ᱟᱠᱚᱣᱟᱜ ᱠᱟᱹᱡ ᱠᱚ ᱵᱮᱱᱟᱣᱮᱫ ᱛᱟᱠᱚᱣᱟ, ᱱᱚᱣᱟ ᱠᱷᱚᱱ ᱜᱮ ᱱᱟᱦᱟᱜ ᱠᱚ ᱵᱮᱱᱟᱣᱮᱫᱟ᱾ ᱟᱫᱚ ᱚᱱᱟ ᱫᱚ ᱪᱟᱵᱟᱜ ᱠᱟᱱᱟ, ᱪᱟᱵᱟ ᱫᱚ, ᱥᱮ ᱪᱮᱫ? ᱡᱟᱦᱟᱸ ᱱᱚᱣᱟ ᱚᱱᱩᱥᱟᱨ ᱛᱮ ᱠᱟᱱᱟ, ᱚᱱᱟ ᱫᱚ ᱛᱤᱥ ᱦᱚᱸ ᱵᱟᱝ ᱪᱟᱵᱟᱜᱼᱟ᱾ ᱵᱩᱡᱷᱟᱹᱣᱮᱫ ᱠᱟᱱᱟ ᱯᱮ ᱛᱚ? ᱟᱨ ᱵᱟᱹᱠᱤ ᱮᱴᱟᱜᱟᱜ ᱢᱟ ᱪᱟᱵᱟᱜᱼᱟ ᱡᱚᱛᱚ᱾ ᱡᱟᱦᱟᱸ ᱛᱤᱱᱟᱹᱜ ᱜᱮ ᱢᱮᱱᱟᱜ ᱫᱷᱟᱹᱨᱛᱤ ᱨᱮ, ᱭᱟ ᱥᱚᱢᱚᱭ ᱥᱟᱶᱛᱮ, ᱡᱩᱜᱽ ᱥᱟᱶᱛᱮ ᱵᱚᱫᱚᱞᱚᱜ ᱠᱟᱱᱟ ᱫᱷᱚᱨᱚᱢ, ᱥᱮᱵᱟ ᱫᱮᱵᱟ, ᱥᱚᱝᱜᱚᱴᱷᱚᱱ᱾ ᱚᱱᱟ ᱠᱚ ᱦᱟᱯᱲᱟᱢ ᱠᱚ ᱡᱩᱜᱽ ᱨᱮ ᱢᱤᱫᱴᱤᱡ ᱮᱴᱟᱜ ᱞᱮᱠᱟᱱ ᱫᱷᱚᱨᱚᱢ ᱛᱟᱦᱮᱸ ᱠᱟᱱᱟ, ᱛᱮᱦᱮᱧ ᱢᱤᱫᱴᱤᱡ ᱮᱴᱟᱜ ᱞᱮᱠᱟᱱ ᱫᱷᱚᱨᱚᱢ ᱢᱮᱱᱟᱜᱼᱟ, ᱜᱟᱯᱟ ᱢᱤᱫᱴᱤᱡ ᱟᱨᱦᱚᱸ ᱮᱴᱟᱜ ᱞᱮᱠᱟᱱ ᱫᱷᱚᱨᱚᱢ ᱡᱟᱱᱟᱢ᱾ ᱵᱩᱡᱷᱟᱹᱣ ᱠᱟᱱᱟ ᱯᱮ ᱠᱟᱛᱷᱟ? ᱵᱩᱡᱷᱟᱹᱣ ᱠᱟᱱᱟ ᱯᱮ ᱛᱚ? ᱵᱚᱫᱚᱞᱚᱜᱼᱟ᱾ ᱢᱤᱫ ᱥᱚᱢᱚᱭ ᱛᱟᱦᱮᱸ ᱠᱟᱱᱟ ᱵᱚᱸᱜᱟ ᱵᱩᱨᱩ ᱨᱮᱱᱟᱜ ᱛᱟᱹᱨᱤᱠᱟ ᱵᱷᱮᱜᱟᱨ ᱛᱟᱦᱮᱸ ᱠᱟᱱᱟ᱾ ᱱᱤᱛᱚᱜ ᱚᱱᱟ ᱵᱷᱮᱜᱟᱨ ᱮᱱᱟ᱾ ᱱᱤᱛᱚᱜ ᱢᱟᱠᱚ ᱞᱟᱹᱭᱫᱟ ᱦᱟᱺᱰᱤ ᱫᱚ ᱵᱟᱵᱚᱱ ᱵᱚᱸᱜᱟᱭᱟ, ᱫᱟᱜ ᱵᱚᱱ ᱵᱚᱸᱜᱟᱭᱟ᱾ ᱤᱱᱟᱹ ᱯᱚᱨ ᱦᱟᱸᱜ ᱟᱨᱦᱚᱸ ᱠᱚ ᱦᱤᱡᱩᱜᱼᱟ, ᱵᱟᱝ᱾